ᱦᱮᱞᱳ᱾ ᱦᱮᱸ᱾ ᱪᱮᱫ ᱯᱮ ᱪᱤᱠᱟᱹᱭᱮᱫᱟ? ᱚ, ᱟᱹᱞᱤᱧ ᱵᱟᱹᱞᱤᱧ ᱛᱟᱦᱮᱸ ᱠᱟᱱᱟ᱾ ᱱᱤᱛ ᱜᱮ ᱚᱲᱟᱜ ᱞᱤᱧ ᱥᱮᱴᱮᱨ ᱟᱠᱟᱫᱟ ᱟᱨᱠᱤ᱾ ᱚᱠᱟ ᱠᱟᱱᱟ? ᱟᱫᱚ ᱦᱮᱡ ᱠᱟᱛᱮ ᱞᱤᱧ ᱧᱮᱞ ᱮᱫᱟ, ᱜᱟᱹᱰᱤ ᱨᱮ ᱵᱟᱹᱞᱤᱧ ᱟᱸᱡᱚᱢ ᱧᱟᱢ ᱟᱠᱟᱫᱟ, ᱟᱫᱚ ᱢᱤᱥ ᱠᱚᱞ ᱵᱟᱨᱭᱟ ᱞᱤᱧ ᱧᱮᱞ ᱮᱫᱟ ᱵᱚᱞᱚ ᱟᱠᱟᱱᱟ᱾ ᱦᱮᱸ᱾ ᱟᱨ ᱦᱚᱞᱟ ᱞᱤᱧ ᱠᱚᱞ ᱞᱮᱫᱟ, ᱱᱚᱣᱟ ᱱᱟᱢᱵᱟᱨ ᱢᱟᱛᱚ ᱟᱹᱞᱤᱧ ᱫᱚ ᱵᱟᱹᱞᱤᱧ ᱞᱳᱰ ᱟᱠᱟᱫᱟ ᱟᱹᱵᱤᱱᱟᱜ᱾ ᱟᱫᱚ ᱛᱟᱦᱚᱞᱮ ᱠᱩᱢᱟᱹᱝᱟᱜ ᱨᱮ ᱵᱟᱹᱞᱤᱧ ᱞᱟᱜᱟᱣ ᱫᱟᱲᱮᱭᱟᱫᱟ᱾ ᱦᱮᱸ᱾ ᱟᱪᱪᱷᱟ᱾ ᱮᱨᱚᱠᱚᱢ᱾ ᱟᱪᱪᱷᱟ, ᱛᱟᱦᱚᱞᱮ ᱟᱹᱵᱤᱱ ᱪᱮᱫ ᱠᱷᱚᱵᱚᱨ ᱢᱟᱥᱮ ᱞᱟᱹᱭ ᱵᱤᱱ? ᱠᱷᱚᱵᱚᱨ ᱫᱚ ᱦᱩᱭᱩᱜ ᱠᱟᱱᱟ, ᱛᱤᱱᱟᱹᱜ ᱜᱟᱱ ᱵᱚᱛᱚᱞ ᱢᱮᱱᱟᱜᱼᱟ ᱟᱵᱤᱱ ᱴᱷᱮᱱ? ᱦᱮᱸ? ᱛᱤᱱᱟᱹᱜ ᱵᱚᱛᱚᱞ ᱢᱮᱱᱟᱜᱼᱟ? ᱛᱤᱱᱟᱹᱜ ᱵᱳᱛᱚᱞ? ᱦᱮᱸ᱾ ᱦᱮᱸ, ᱵᱳᱛᱚᱞ ᱫᱚ ᱢᱮᱱᱟᱜ ᱜᱮᱭᱟ, ᱢᱤᱫᱴᱟᱝ ᱪᱮᱫ ᱪᱚᱝ ᱠᱚ ᱤᱫᱤ ᱠᱟᱫᱟ᱾ ᱢᱟᱛᱨᱚ ᱛᱤᱱᱟᱹᱜ, 19ᱴᱤ ᱥᱮ ᱛᱤᱱᱟᱹᱜ ᱵᱤᱱ ᱤᱫᱤ ᱞᱮᱫᱟ? 21ᱴᱤ ᱪᱮᱫ ᱪᱚᱝ᱾ ᱚ᱾ ᱦᱳᱭ᱾ ᱟᱫᱚ ᱜᱟᱞᱢᱟᱨᱟᱣ ᱫᱚ ᱦᱩᱭᱩᱜ ᱠᱟᱱᱟ, ᱡᱚᱛᱚ ᱦᱚᱲᱟᱜ ᱞᱤᱧ ᱵᱷᱤᱰᱤᱭᱳᱭᱮᱫᱟ, ᱦᱮᱸ ᱥᱮ? ᱦᱮᱸ᱾ ᱟᱵᱚ ᱱᱚᱣᱟ ᱯᱨᱚᱪᱟᱨ ᱵᱟᱲᱦᱟᱣ ᱞᱟᱹᱜᱤᱫ ᱛᱮ, ᱢᱟᱱᱮ ᱱᱚᱣᱟ ᱫᱚ ᱠᱷᱟᱹᱞᱤ ᱯᱨᱚᱪᱟᱨ ᱞᱟᱹᱜᱤᱫ ᱜᱮ, ᱦᱮᱸ᱾ ᱦᱮᱸ᱾ ᱟᱫᱚ ᱱᱚᱰᱮ ᱡᱟᱦᱟᱸ ᱞᱮᱠᱟ ᱮᱢ ᱦᱩᱭᱩᱜ ᱠᱟᱱᱟ, ᱚᱱᱟ ᱫᱚ ᱚᱱᱟ ᱛᱮᱜᱮ ᱮᱢ ᱦᱩᱭᱩᱜᱼᱟ᱾ ᱟᱫᱚ ᱡᱟᱦᱟᱸ ᱠᱚ ᱦᱚᱭᱛᱳ ᱡᱟᱦᱟᱸ ᱞᱮᱠᱟ ᱥᱟᱵ ᱵᱟᱲᱟ ᱦᱩᱭ ᱞᱮᱱᱟ, ᱦᱮᱸ ᱥᱮ? ᱦᱮᱸ᱾ ᱚᱱᱟ ᱠᱚᱫᱚ ᱦᱟᱸᱜ ᱢᱟᱱᱮ 21ᱴᱤ ᱛᱚ᱾ ᱦᱮᱸ᱾ ᱵᱟᱹᱠᱤ ᱡᱟᱦᱟᱸ ᱵᱩᱲᱤ ᱠᱚ ᱢᱮᱱᱟᱜᱼᱟ, ᱡᱚᱛᱚ ᱛᱚ ᱤᱭᱟᱹ ᱛᱮᱫᱚ ᱫᱚᱢᱮ ᱞᱳ ᱨᱮᱴ ᱛᱮ ᱮᱢᱚᱜ ᱫᱚ ᱥᱚᱢᱵᱷᱚᱵ ᱵᱟᱝ ᱠᱟᱱᱟ ᱛᱚ᱾ ᱦᱮᱸ᱾ ᱦᱮᱸ, ᱟᱫᱚ ᱱᱚᱜᱼᱚ ᱱᱟ ᱫᱚ ᱱᱚᱰᱮ ᱡᱟᱦᱟᱸ ᱞᱮᱠᱟ ᱦᱩᱭᱩᱜ ᱠᱟᱱᱟ, ᱱᱚᱣᱟ ᱫᱚ ᱟᱵᱚ ᱱᱚᱜᱼᱚᱭ ᱥᱟᱱᱛᱟᱲᱟᱜ ᱥᱟᱹᱨᱤ ᱫᱷᱚᱨᱚᱢ ᱯᱨᱚᱪᱟᱨ ᱞᱟᱹᱜᱤᱫ ᱛᱮ᱾ ᱦᱮᱸ᱾ ᱡᱮ ᱟᱵᱮᱱ ᱴᱷᱮᱱ ᱦᱚᱭᱛᱳ ᱩᱱᱟᱹᱜ ᱵᱟᱠᱚ ᱵᱟᱲᱟᱭᱟ, ᱩᱱᱟᱹᱜ ᱵᱟᱠᱚ ᱪᱟᱞᱟᱜ ᱠᱟᱱᱟ᱾ ᱠᱮᱣ ᱵᱟᱲᱟᱭ ᱠᱟᱛᱮᱫ ᱦᱚᱸ ᱥᱟᱹᱨᱤ ᱫᱷᱚᱨᱚᱢ ᱨᱮ ᱥᱟᱱᱛᱟᱲ ᱫᱚ ᱟᱨᱮ ᱢᱮᱱᱫᱟ ᱨᱟᱱ ᱪᱮᱛᱟᱱ ᱨᱮ ᱟᱨ ᱥᱟᱹᱨᱤ ᱫᱷᱚᱨᱚᱢ᱾ ᱦᱮᱸ᱾ ᱚᱱᱠᱟᱭ ᱫᱟᱠᱚ ᱥᱮ? ᱦᱮᱸ᱾ ᱟᱨ ᱠᱤᱪᱷᱩ ᱠᱤᱪᱷᱩ ᱦᱚᱲ ᱫᱚ ᱢᱮᱱ ᱫᱟᱠᱚ ᱵᱚᱸᱜᱟ ᱵᱩᱨᱩ ᱪᱮᱛᱟᱱ ᱨᱮᱦᱚᱸ ᱥᱟᱹᱨᱤ ᱫᱷᱚᱨᱚᱢ᱾ ᱢᱮᱱᱠᱷᱟᱱ ᱟᱵᱚᱣᱟᱜ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱫᱚ ᱥᱟᱹᱨᱤ ᱫᱷᱚᱨᱚᱢ ᱦᱚᱸᱭ ᱧᱮᱞᱟ ᱟᱨ ᱠᱚᱵᱤᱨᱟᱡᱽ ᱦᱚᱸᱭ ᱧᱮᱞᱟ, ᱢᱟᱱᱮ ᱯᱤᱭᱳᱨ ᱥᱟᱱᱛᱟᱲ ᱢᱮᱰᱤᱥᱤᱱ᱾ ᱟᱫᱚ ᱱᱚᱰᱮ ᱟᱵᱚ ᱵᱟᱲᱟᱭ ᱞᱟᱜᱟᱣ ᱵᱚᱱᱟ ᱡᱮ ᱥᱟᱹᱨᱤ ᱫᱷᱚᱨᱚᱢ ᱨᱮᱱᱟᱜ ᱩᱯᱚᱠᱚᱨᱚᱱ ᱫᱚ ᱪᱮᱫ ᱪᱮᱫ ᱠᱟᱱᱟ᱾ ᱱᱚᱜᱼᱚ ᱱᱟ ᱵᱟᱝ ᱵᱟᱲᱟᱭ ᱠᱷᱟᱹᱛᱤᱨ ᱛᱮᱜᱮ ᱱᱚᱣᱟ ᱠᱚ ᱦᱤᱨᱠᱷᱟᱹᱜ ᱠᱟᱱᱟ, ᱟᱹᱲᱤᱥᱟᱜ ᱠᱟᱱᱟ ᱠᱚ, ᱵᱮᱡᱟᱨᱟᱜ ᱠᱟᱱᱟ ᱠᱚ᱾ ᱚᱱᱠᱟ ᱜᱮ᱾ ᱢᱟᱱᱮ ᱱᱚᱜᱼᱚᱭ ᱡᱮᱢᱚᱱ ᱪᱮᱫ, ᱱᱚᱜᱼᱚᱭ ᱡᱮ ᱪᱤᱨᱚᱛᱟ ᱴᱚᱱᱤᱠ ᱨᱮᱱᱟᱜ ᱩᱯᱚᱠᱚᱨᱚᱱ ᱫᱚ ᱪᱮᱫ ᱪᱮᱫ ᱩᱯᱚᱠᱚᱨᱚᱱ ᱛᱮ ᱵᱮᱱᱟᱣ ᱟᱠᱟᱱᱟ᱾ ᱦᱳᱭ᱾ ᱟᱫᱚ ᱚᱱᱟ ᱫᱚ ᱦᱟᱸᱜ ᱡᱚᱛᱚ ᱦᱚᱲ ᱫᱚ ᱵᱟᱵᱚᱱ ᱵᱟᱲᱟᱭ ᱦᱚᱪᱚ ᱠᱟᱜ ᱠᱚᱣᱟ᱾ ᱟᱨ ᱵᱟᱲᱟᱭ ᱞᱮᱠᱷᱟᱱ ᱢᱟ ᱱᱚᱠᱚᱞ ᱛᱮ ᱵᱤᱫᱽᱫᱟᱹ, ᱱᱚᱠᱚᱞ ᱵᱤᱫᱽᱫᱟᱹ ᱨᱮᱱ ᱥᱟᱱᱛᱟᱲ ᱫᱚ ᱰᱷᱮᱨ ᱜᱮ ᱢᱮᱱᱟᱜ ᱵᱚᱱᱟ᱾ ᱦᱮᱸ ᱥᱮ? ᱦᱳᱭ, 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 ᱦᱳᱭ᱾ ᱛᱮᱦᱮᱧ ᱡᱩᱫᱤ ᱯᱚᱥᱪᱤᱢ ᱵᱟᱝᱞᱟ ᱨᱮ ᱯᱨᱚᱛᱷᱚᱢ ᱨᱮᱡᱤᱥᱴᱟᱨ ᱥᱟᱹᱨᱤ ᱫᱷᱚᱨᱚᱢ ᱠᱟᱹᱣᱨᱟᱹᱡ ᱜᱩᱨᱩ ᱴᱷᱟᱹᱠᱩᱨ ᱥᱮᱵᱟᱥᱨᱚᱢᱟᱜ ᱟᱹᱱ ᱟᱹᱨᱤ ᱡᱩᱫᱤ ᱵᱚᱱ ᱵᱟᱛᱟᱣ ᱠᱮᱭᱟ, ᱛᱮᱦᱮᱧ ᱛᱚ ᱥᱟᱹᱨᱤ ᱫᱷᱚᱨᱚᱢ ᱠᱳᱰ ᱜᱮ ᱧᱟᱢ ᱠᱮᱭᱟ᱾ ᱟᱫᱚ ᱛᱟᱦᱚᱞᱮ ᱠᱷᱟᱱ ᱫᱚ ᱦᱟᱸᱜ ᱱᱚᱣᱟ ᱡᱩᱫᱤ ᱱᱤᱛᱚᱜ ᱯᱩᱨᱟᱹ ᱵᱚᱱ ᱮᱢ ᱜᱚᱫᱟ ᱡᱮ ᱥᱟᱹᱨᱤ ᱫᱷᱚᱨᱚᱢ ᱪᱤᱨᱚᱛᱟ ᱴᱚᱱᱤᱠ ᱨᱮᱱᱟᱜ ᱩᱯᱚᱠᱚᱨᱚᱱ ᱫᱚ ᱪᱮᱫ ᱪᱮᱫ? ᱛᱚ ᱢᱤᱫᱴᱤᱡ ᱵᱟᱨᱭᱟ ᱤᱧ ᱞᱟᱹᱭᱫᱟ, ᱢᱮᱱᱫᱟ ᱨᱚᱞ, ᱢᱮᱨᱟᱞ, ᱞᱚᱯᱚᱝ, ᱟᱢᱲᱟ, ᱡᱚᱡᱚ, ᱛᱟᱨᱯᱚᱨᱮ ᱱᱚᱣᱟ ᱦᱩᱭᱩᱜ ᱠᱟᱱᱟ ᱵᱟᱲᱮ ᱵᱟᱦᱟ, ᱵᱟᱲᱮ ᱡᱚ, ᱞᱚᱣᱟ ᱡᱚ, ᱱᱚᱝᱠᱟ 60ᱴᱤ ᱢᱮᱱᱟᱜᱼᱟ, ᱦᱮᱸ ᱥᱮ? ᱦᱮᱸ, ᱡᱟᱭᱦᱳᱠ᱾ ᱦᱮᱸ, ᱟᱫᱚ ᱡᱚᱛᱚ ᱡᱩᱫᱤ ᱦᱟᱸᱜ ᱮᱢ ᱞᱟᱹᱭᱟ ᱵᱮᱱ, ᱛᱟᱦᱚᱞᱮ ᱠᱷᱟᱱ ᱪᱮᱫ ᱠᱚ ᱞᱟᱹᱭᱟ? ᱢᱮᱱᱟ, "ᱱᱚᱜᱼᱚᱭ ᱛᱚᱧ ᱵᱟᱲᱟᱭᱟ, ᱱᱚᱣᱟ ᱠᱚᱢᱟ ᱡᱚᱛᱚᱧ ᱩᱨᱩᱢᱟ", ᱦᱮᱸ ᱥᱮ? ᱦᱳᱭ, ᱦᱮᱸ᱾ ᱢᱤᱫᱴᱤᱡ ᱦᱚᱲᱮ ᱞᱟᱹᱭ ᱞᱮᱫᱟ, ᱢᱮᱱᱫᱟᱭ, "ᱤᱧᱟᱹᱜ ᱦᱚᱲᱢᱚ ᱨᱮ ᱡᱟᱦᱟᱸ ᱛᱤᱱᱟᱹᱜ ᱵᱷᱩᱜᱟᱹᱜ ᱢᱮᱱᱟᱜᱼᱟ ᱦᱚᱲᱢᱚ ᱨᱮ, ᱢᱟᱱᱮ ᱚᱱᱟ ᱩᱵ ᱵᱷᱤᱛᱤᱨ, ᱩᱱᱟᱹᱜ ᱵᱚᱸᱜᱟ ᱢᱮᱱᱟᱜ ᱠᱚᱛᱤᱧᱟ᱾" ᱦᱮᱸ᱾ ᱩᱱᱟᱹᱜ ᱪᱤᱞᱤ ᱢᱮᱱᱟᱜ ᱠᱚᱣᱟ? ᱢᱮᱱᱟᱜ ᱠᱚᱛᱟᱭᱟ᱾ ᱦᱮᱸ? ᱢᱟᱱᱮ ᱦᱚᱲᱢᱚ ᱩᱵ ᱨᱮ, ᱢᱟᱱᱮ ᱦᱚᱲᱢᱚ ᱨᱮ ᱛᱤᱱᱟᱹᱜ ᱜᱟᱱ ᱚᱱᱟ ᱠᱟᱹᱴᱤᱡ ᱠᱟᱹᱴᱤᱡ ᱢᱟᱱᱮ ᱩᱵ ᱵᱷᱩᱜᱟᱹᱜ ᱢᱮᱱᱟᱜ ᱛᱟᱭᱟ᱾ ᱡᱟᱭᱦᱳᱠ᱾ ᱩᱱᱟᱹᱜ ᱵᱚᱸᱜᱟ ᱢᱮᱱᱟᱜ ᱠᱚᱛᱟᱭᱟ᱾ ᱟᱪᱪᱷᱟ, ᱟᱪᱪᱷᱟ, ᱟᱪᱪᱷᱟ᱾ ᱟᱫᱚ ᱩᱱ ᱥᱚᱢᱚᱭ ᱞᱤᱧ ᱢᱮᱛᱟᱫ ᱛᱟᱦᱮᱱᱟ, ᱢᱮᱱᱫᱟ, "ᱟᱢ ᱫᱚ ᱩᱱᱟᱹᱜ ᱵᱚᱸᱜᱟ ᱢᱟᱱᱟᱣ ᱫᱚ ᱵᱟᱹᱧ ᱢᱮᱛᱟᱢ ᱠᱟᱱᱟ, ᱢᱟᱨᱟᱝ ᱵᱩᱨᱩ ᱡᱟᱦᱮᱨ ᱟᱭᱳ ᱱᱤᱠᱤᱱ ᱵᱟᱨᱭᱟ ᱢᱟᱱᱟᱣ ᱠᱤᱱ ᱢᱮᱥᱮ, ᱵᱟᱨᱭᱟ ᱵᱷᱩᱜᱟᱹᱜ ᱨᱮᱱ ᱵᱚᱸᱜᱟ, ᱦᱮᱸ? ᱦᱳᱭ, ᱦᱳᱭ᱾ ᱟᱨ ᱟᱢ ᱫᱚ ᱩᱵ ᱯᱤᱪᱷᱟᱹ ᱨᱮ, ᱩᱵ ᱯᱤᱪᱷᱟᱹ ᱵᱚᱸᱜᱟ ᱡᱩᱫᱤᱢ ᱢᱟᱱᱟᱣ ᱠᱚᱣᱟ, ᱛᱟᱦᱚᱞᱮ ᱟᱢ ᱫᱚᱢ ᱛᱤᱸᱜᱤᱱ ᱩᱛᱟᱹᱨᱚᱜᱼᱟ ᱛᱚ, ᱦᱮᱸ?" ᱦᱮᱸ, ᱦᱮᱸ᱾ ᱟᱫᱚ ᱟᱵᱚ ᱫᱚ ᱢᱟᱱᱮ ᱥᱟᱱᱛᱟᱲ ᱫᱚ ᱦᱩᱭᱩᱜ ᱠᱟᱱᱟ ᱱᱚᱠᱚᱞ ᱵᱤᱫᱽᱫᱟᱹ ᱛᱮᱵᱚᱱ ᱯᱟᱨᱚᱫᱚᱨᱥᱤ ᱜᱮᱭᱟ, ᱵᱩᱡᱽ ᱫᱟᱢ? ᱦᱳᱭ, ᱦᱳᱭ, ᱦᱳᱭ᱾ ᱠᱟᱹᱴᱤᱡ ᱡᱩᱫᱤ ᱵᱟᱲᱟᱭ ᱠᱮᱫᱟ, ᱛᱟᱦᱚᱞᱮ ᱩᱱᱤ ᱫᱚᱭ ᱱᱚᱠᱚᱞ ᱠᱮᱫ ᱢᱮᱭᱟ, ᱵᱩᱡᱽ ᱫᱟᱢ? ᱦᱳᱭ᱾ ᱟᱨ ᱱᱚᱠᱚᱞ ᱟᱠᱟᱫ ᱠᱷᱟᱹᱛᱤᱨ ᱛᱮᱜᱮ ᱟᱵᱚ ᱫᱚᱵᱚᱱ, ᱢᱟᱱᱮ ᱪᱮᱫ ᱤᱧ ᱢᱮᱱᱟ, ᱟᱵᱚ ᱦᱚᱸᱵᱚᱱ ᱱᱚᱠᱚᱞ ᱟᱠᱟᱱᱟ, ᱢᱟᱱᱮ ᱮᱲᱮ ᱟᱠᱟᱱᱟ ᱵᱚᱱ᱾ ᱦᱮᱸ᱾ ᱟᱫᱚ ᱚᱱᱠᱟᱜᱮ ᱥᱟᱹᱨᱤ ᱫᱷᱚᱨᱚᱢ ᱨᱮᱱᱟᱜ ᱩᱯᱚᱠᱚᱨᱚᱱ ᱡᱟᱛᱮ ᱠᱚᱨᱮ ᱟᱵᱚ ᱴᱷᱮᱱ ᱯᱟᱥᱱᱟᱜ ᱢᱟ, ᱟᱫᱚ ᱛᱟᱦᱚᱞᱮ ᱚᱱᱟ ᱞᱟᱹᱜᱤᱫ ᱛᱮᱜᱮ ᱱᱚᱜᱼᱚᱭ ᱡᱮ ᱡᱟᱦᱟᱸ ᱥᱟᱹᱨᱤ ᱫᱷᱚᱨᱚᱢ ᱪᱤᱨᱚᱛᱟ ᱴᱚᱱᱤᱠ, ᱱᱚᱣᱟ ᱫᱚ ᱯᱟᱥᱱᱟᱣ ᱞᱟᱹᱜᱤᱫ ᱜᱮ ᱱᱤᱛᱚᱜ ᱫᱚ᱾ ᱦᱮᱸ, ᱟᱫᱚ ᱱᱤᱛᱚᱜ ᱡᱟᱦᱟᱸ ᱠᱚᱯᱮ ᱤᱫᱤ ᱠᱟᱫᱟ, ᱟᱫᱚ ᱟᱯᱮ ᱴᱷᱮᱱ ᱢᱟ ᱡᱚᱛᱚ ᱜᱮ ᱦᱟᱸᱜ ᱠᱷᱟᱛᱟ ᱠᱚᱞᱚᱢ ᱫᱚ ᱢᱮᱱᱟᱜ ᱜᱮᱭᱟ᱾ ᱟᱫᱚ ᱚᱱᱟ ᱫᱚ ᱱᱤᱛᱚᱜ ᱫᱚ ᱚᱱᱩᱫᱟᱱ ᱞᱮᱠᱟ ᱛᱮᱜᱮ ᱵᱚᱱ ᱮᱢᱟ᱾ ᱵᱟᱹᱠᱤ ᱡᱟᱦᱟᱸ ᱠᱚ ᱢᱮᱱᱟᱜᱼᱟ, ᱢᱟᱱᱮ ᱯᱨᱚᱪᱩᱨ ᱛᱚ ᱨᱟᱱ ᱢᱮᱱᱟᱜᱼᱟ ᱥᱮ, ᱟᱨ ᱚᱠᱟ ᱨᱟᱱ ᱦᱚᱸᱛᱚ ᱠᱚᱢ ᱯᱚᱭᱥᱟ ᱛᱮ ᱵᱟᱝ ᱦᱩᱭᱩᱜ ᱠᱟᱱᱟ᱾ ᱵᱟᱝ, ᱵᱟᱝ᱾ ᱦᱮᱸ, ᱮᱞᱟᱪ ᱡᱩᱫᱤ ᱵᱮᱱ ᱦᱟᱛᱟᱣᱟ, ᱮᱞᱟᱪ ᱟᱵᱮᱱ 10 ᱜᱨᱟᱢ, 25 ᱜᱨᱟᱢ ᱦᱟᱛᱟᱣ ᱞᱮᱜᱟᱭ ᱵᱮᱱ ᱥᱮ, ᱛᱤᱱᱟᱹᱜ ᱴᱟᱠᱟ ᱠᱤᱞᱳ ᱯᱟᱲᱟᱜ ᱠᱟᱱᱟ? ᱫᱟᱢᱟᱱ ᱜᱮᱭᱟ᱾ ᱯᱨᱚᱪᱩᱨ ᱫᱟᱢ᱾ ᱛᱟᱦᱞᱮ ᱱᱚᱣᱟ ᱫᱚ ᱡᱮᱦᱮᱛᱩ ᱠᱳᱱᱳ ᱯᱤᱭᱳ ᱵᱚᱰᱤᱭᱟᱜ ᱥᱟᱱᱛᱟᱞ ᱢᱮᱰᱤᱥᱤᱱ, ᱥᱟᱹᱨᱤ ᱫᱷᱚᱨᱚᱢ ᱪᱤᱨᱚᱛᱟᱞ ᱴᱷᱮᱱ ᱯᱤᱭᱳ ᱵᱚᱰᱤ ᱥᱟᱹᱨᱤ, ᱱᱤᱭᱟᱹ ᱫᱚ ᱟᱵᱚ ᱱᱚᱰᱮ ᱡᱟᱦᱟᱸ ᱮᱱᱛᱮ ᱮᱢ ᱦᱩᱭᱩᱜ ᱠᱟᱱᱟ, ᱡᱟᱛᱮ ᱠᱚᱨᱮ ᱟᱯᱮ ᱴᱷᱮᱱ ᱦᱚᱲ ᱠᱚ ᱥᱮᱴᱮᱨᱚᱜ ᱢᱟ᱾ ᱡᱮᱢᱚᱱ ᱥᱟᱹᱨᱤ ᱫᱷᱚᱨᱚᱢ ᱪᱤᱨᱚᱛᱟ ᱴᱚᱱᱤᱠ ᱟᱹᱰᱤ ᱦᱚᱲ ᱠᱚ ᱢᱮᱱᱫᱟ, ᱪᱮᱫ ᱪᱮᱫ ᱛᱮ ᱵᱮᱱᱟᱜ ᱠᱟᱱᱟ, ᱢᱮᱱᱩᱯᱷᱮᱠᱪᱟᱨ ᱰᱮᱴ ᱛᱤᱱᱟᱹᱜ ᱛᱟᱹᱨᱤᱠᱷ, ᱮᱠᱥᱯᱟᱭᱟᱨᱤ ᱰᱮᱴ ᱛᱤᱱᱟᱹᱜ ᱛᱟᱹᱨᱤᱠᱷ, ᱚᱸᱰᱮ ᱦᱟᱸᱜ ᱧᱮᱞ ᱵᱮᱱ ᱦᱟᱸᱜ, ᱚᱱᱮ ᱚᱱᱟ ᱢᱮᱱᱩᱯᱷᱮᱠᱪᱟᱨ ᱰᱮᱴ ᱮᱢ ᱢᱮᱱᱟᱜᱼᱟ ᱟᱨ ᱮᱠᱥᱯᱟᱭᱟᱨᱤ ᱰᱮᱴ ᱫᱚ ᱦᱟᱸᱜ ᱚᱱᱟ ᱵᱟᱱᱟᱨ ᱜᱮ ᱮᱢ ᱢᱮᱱᱟᱜᱼᱟ, ᱵᱮᱞᱮᱱᱥ ᱫᱚ᱾ ᱟᱫᱚ ᱡᱮᱦᱮᱛᱩ ᱞᱚᱜᱚᱱ ᱜᱮ ᱵᱮᱱᱟᱣ ᱟᱠᱟᱱᱟ, ᱟᱫᱚ ᱥᱮ ᱟᱹᱞᱤᱧ ᱜᱮᱞᱤᱧ ᱚᱞᱟ ᱛᱚ, ᱟᱨ ᱚᱞᱚᱜ ᱠᱚᱲᱟ ᱢᱟ ᱱᱚᱰᱮ ᱢᱟ ᱵᱟᱹᱱᱩᱜ ᱠᱚᱣᱟ᱾ ᱛᱚᱵᱮ ᱱᱚᱰᱮ ᱫᱚ ᱯᱚᱭᱥᱟ ᱦᱟᱛᱟᱣ ᱠᱚᱲᱟ ᱞᱮᱠᱟ ᱫᱚ ᱢᱮᱱᱟᱜ ᱞᱮᱭᱟ, ᱵᱩᱡᱽ ᱫᱟᱢ᱾ ᱯᱚᱭᱥᱟ ᱛᱤᱱᱟᱹᱜ ᱜᱟᱱ ᱧᱩᱨᱩᱜ ᱠᱟᱱᱟ ᱵᱤᱱᱟᱹ ᱠᱟᱹᱢᱤ ᱛᱮ, ᱵᱩᱡᱽ ᱫᱟᱢ᱾ ᱚᱱᱠᱟ ᱞᱮᱠᱟ ᱫᱚ ᱢᱮᱱᱟᱜ ᱞᱮᱭᱟ᱾ ᱟᱫᱚ ᱚᱱᱠᱟ ᱜᱮ ᱥᱟᱹᱨᱤ ᱫᱷᱚᱨᱚᱢ ᱨᱮᱱᱟᱜ ᱩᱯᱚᱠᱚᱨᱚᱱ ᱢᱤᱫᱴᱤᱡ ᱵᱟᱨᱭᱟ ᱞᱤᱧ ᱞᱟᱹᱭ ᱟᱵᱮᱱ ᱠᱟᱱᱟ᱾ ᱯᱨᱚᱛᱷᱚᱢ ᱥᱟᱹᱨᱤ ᱫᱷᱚᱨᱚᱢ ᱨᱮᱱᱟᱜ ᱩᱯᱚᱠᱚᱨᱚᱱ ᱦᱩᱭᱩᱜ ᱠᱟᱱᱟ, ᱡᱮᱢᱚᱱ ᱪᱤᱨᱚᱛᱟ ᱴᱚᱱᱤᱠ ᱩᱯᱚᱠᱚᱨᱚᱱ, ᱪᱤᱨᱚᱛᱟ ᱴᱚᱱᱤᱠ ᱨᱮᱱᱟᱜ ᱩᱯᱚᱠᱚᱨᱚᱱ, ᱥᱟᱹᱨᱤ ᱫᱷᱚᱨᱚᱢ ᱪᱤᱨᱚᱛᱟ ᱴᱚᱱᱤᱠ ᱨᱮᱱᱟᱜ ᱩᱯᱚᱠᱚᱨᱚᱱ ᱢᱤᱫᱴᱤᱡ ᱵᱟᱨᱭᱟ ᱞᱤᱧ ᱞᱟᱹᱭᱟᱫ ᱵᱮᱱᱟ, ᱦᱮᱸ ᱥᱮ? ᱦᱳᱭ, ᱦᱳᱭ᱾ ᱥᱟᱹᱨᱤ ᱫᱷᱚᱨᱚᱢ ᱨᱮᱱᱟᱜ ᱩᱯᱚᱠᱚᱨᱚᱱ ᱦᱩᱭᱩᱜ ᱠᱟᱱᱟ, ᱯᱳᱭᱞᱳ ᱫᱚ ᱦᱩᱭᱩᱜ ᱠᱟᱱᱟ ᱟᱵᱚ ᱫᱚ ᱡᱚᱱᱢᱚ ᱟᱠᱟᱱᱟ ᱵᱚᱱ᱾ ᱢᱟᱱᱮ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱷᱚᱱ ᱵᱚᱱ ᱡᱚᱱᱢᱚ ᱟᱠᱟᱱ ᱦᱚᱛᱮᱡ ᱛᱮ, ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟᱹ, ᱰᱚᱴᱠᱟ, ᱢᱩᱨᱢᱩ, ᱱᱩᱠᱩ ᱡᱮ 12 ᱯᱟᱹᱨᱤᱥ ᱨᱮ, ᱱᱚᱜᱼᱚ ᱱᱟ ᱯᱟᱹᱨᱤᱥ ᱫᱚ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱷᱚᱱ ᱵᱚᱱ ᱡᱚᱱᱢᱚ ᱞᱮᱱ ᱦᱚᱛᱮᱡ ᱛᱮᱜᱮ, ᱥᱟᱱᱛᱟᱲ ᱞᱮᱠᱟᱛᱮ ᱵᱚᱱ ᱡᱚᱱᱢᱚ ᱞᱮᱱ ᱦᱚᱛᱮᱡ ᱛᱮᱜᱮ ᱱᱚᱣᱟ ᱯᱟᱹᱨᱤᱥ ᱫᱚ ᱫᱷᱟᱹᱨᱛᱤ ᱨᱮ ᱚᱠᱚᱭ ᱯᱟᱹᱨᱤᱥ ᱛᱩᱞᱩᱡ ᱦᱚᱸ ᱵᱟᱝ ᱢᱮᱥᱟᱜᱼᱟ᱾ ᱦᱮᱸ ᱥᱮ? ᱱᱚᱣᱟ ᱢᱤᱫ ᱱᱚᱢᱵᱚᱨ ᱨᱮᱱᱟᱜ ᱩᱯᱚᱠᱚᱨᱚᱱ᱾ ᱵᱟᱨ ᱱᱟᱢᱵᱟᱨ ᱦᱩᱭᱩᱜ ᱠᱟᱱᱟ, ᱡᱟᱦᱟᱸ ᱠᱤᱬᱤᱡ ᱠᱚᱬᱚᱡ ᱪᱤᱬᱤᱡ ᱪᱚᱲᱚᱡ ᱟᱲᱟᱝ ᱠᱤᱱ ᱵᱮᱱᱟᱣ ᱠᱟᱫᱟ ᱯᱤᱞᱪᱩ ᱦᱟᱲᱟᱢ ᱯᱤᱞᱪᱩ ᱵᱩᱲᱦᱤ, ᱱᱩᱠᱩ 12 ᱵᱮᱴᱟ 12 ᱵᱩᱴᱤ ᱵᱚᱝᱥᱚᱫᱷᱚᱨ ᱜᱮ ᱟᱵᱚ ᱡᱟᱦᱟᱸ ᱵᱚᱱ ᱨᱚᱯᱚᱲ ᱠᱟᱱᱟ, ᱚᱱᱟ ᱫᱚ ᱥᱟᱱᱛᱟᱲᱤ ᱟᱲᱟᱝ᱾ ᱱᱚᱣᱟ ᱥᱟᱱᱛᱟᱲᱤ ᱟᱲᱟᱝ ᱫᱚ 2003 ᱥᱟᱞ 22 ᱰᱤᱥᱮᱢᱵᱚᱨ ᱟᱵᱚ ᱥᱟᱱᱛᱟᱲ ᱵᱷᱟᱥᱟ ᱫᱚ ᱥᱚᱝᱵᱤᱫᱷᱟᱱ ᱚᱥᱴᱚᱢ ᱛᱚᱯᱚᱥᱤᱞ ᱨᱮ ᱥᱮᱞᱮᱫ ᱟᱠᱟᱱᱟ᱾ ᱛᱟᱦᱞᱮ ᱱᱚᱣᱟ ᱢᱤᱫᱴᱮᱡ ᱩᱯᱚᱠᱚᱨᱚᱱ ᱠᱟᱱᱟ ᱥᱟᱹᱨᱤ ᱫᱷᱚᱨᱚᱢ ᱨᱮᱱᱟᱜ᱾ ᱱᱚᱣᱟ ᱟᱲᱟᱝ ᱫᱚ ᱫᱷᱟᱹᱨᱛᱤ ᱨᱮ ᱚᱠᱚᱭ ᱢᱟᱹᱱᱢᱤ ᱛᱩᱞᱩᱡ ᱦᱚᱸ ᱱᱚᱣᱟ ᱟᱲᱟᱝ ᱵᱟᱝ ᱢᱮᱥᱟᱜᱼᱟ᱾ ᱦᱮᱸ ᱥᱮ? ᱡᱮᱢᱚᱱ ᱪᱮᱬᱮ ᱫᱚ ᱪᱮᱬᱮ ᱜᱮ, ᱢᱟᱨᱟᱜ ᱦᱚᱸᱭ ᱪᱮᱬᱮ ᱠᱟᱱᱟ, ᱠᱟᱹᱦᱩ ᱦᱚᱸᱭ ᱪᱮᱬᱮ ᱠᱟᱱᱟ, ᱢᱮᱱᱠᱷᱟᱱ ᱠᱟᱹᱦᱩ ᱞᱮᱠᱟ ᱫᱚ ᱪᱮ ᱢᱟᱨᱟᱜ ᱵᱟᱭ ᱨᱟᱜ ᱫᱟᱲᱮᱭᱟᱜᱼᱟ, ᱟᱨ ᱢᱟᱨᱟᱜ ᱞᱮᱠᱟ ᱦᱚᱸ ᱠᱟᱹᱦᱩ ᱵᱟᱭ ᱨᱟᱜ ᱫᱟᱲᱮᱭᱟᱜᱼᱟ, ᱠᱤᱱᱛᱩ ᱵᱟᱱᱟᱨ ᱜᱮᱠᱤᱱ ᱪᱮᱬᱮ ᱠᱟᱱᱟ᱾ ᱦᱮᱸ ᱥᱮ? ᱚᱱᱠᱟ ᱜᱮ ᱟᱵᱚ ᱢᱟᱹᱱᱢᱤ ᱫᱚᱵᱚᱱ ᱢᱟᱹᱱᱢᱤ ᱠᱟᱱᱟ, ᱢᱮᱱᱠᱷᱟᱱ ᱡᱚᱛᱚ ᱢᱟᱹᱱᱢᱤ ᱫᱚ ᱥᱟᱱᱛᱟᱲ ᱫᱚᱠᱚ ᱵᱟᱝ ᱠᱟᱱᱟ᱾ ᱟᱫᱚ ᱛᱟᱦᱚᱞᱮ ᱵᱟᱨ ᱱᱚᱢᱵᱚᱨ ᱩᱯᱚᱠᱚᱨᱚᱱ᱾ ᱯᱮ ᱱᱟᱢᱵᱟᱨ ᱩᱯᱚᱠᱚᱨᱚᱱ ᱦᱩᱭᱩᱜ ᱠᱟᱱᱟ ᱱᱚᱜᱼᱚᱭ ᱡᱮ ᱟᱵᱚᱣᱟᱜ ᱥᱟᱝᱥᱠᱨᱤᱛᱤᱠ ᱠᱟᱞᱪᱟᱨ, ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱠᱟᱨᱟᱢ, ᱨᱤᱸᱡᱟᱹ, ᱢᱟᱛᱟᱨ, ᱜᱚᱞᱟᱨᱤ, ᱡᱟᱦᱟᱸ ᱛᱤᱱᱟᱹᱜ ᱮᱱᱮᱡ ᱥᱮᱨᱮᱧ ᱢᱮᱱᱟᱜᱼᱟ, ᱟᱵᱚᱱᱟᱜ ᱥᱟᱱᱛᱟᱲᱤ ᱯᱟᱹᱨᱥᱤ ᱛᱮ, ᱥᱟᱱᱛᱟᱲᱤ ᱵᱷᱟᱥᱟ ᱛᱮ ᱱᱚᱣᱟ ᱮᱢᱚᱱ ᱢᱤᱫᱴᱮᱡ ᱟᱲᱟᱝ, ᱡᱟᱦᱟᱸ ᱟᱲᱟᱝ ᱨᱮᱱᱟᱜ ᱨᱟᱹᱲ, ᱫᱚᱝ ᱢᱮᱱ ᱞᱮᱠᱷᱟᱡ ᱫᱚ ᱥᱟᱱᱛᱟᱲ ᱴᱷᱮᱡ ᱜᱮ ᱫᱚᱝ ᱢᱮᱱᱟᱜᱼᱟ, ᱞᱟᱜᱽᱲᱮ ᱢᱮᱱ ᱞᱮᱠᱷᱟᱡ ᱫᱚ ᱥᱟᱱᱛᱟᱲ ᱴᱷᱮᱡ ᱜᱮ ᱞᱟᱜᱽᱲᱮ ᱥᱚᱵᱫᱚ ᱢᱮᱱᱟᱜᱼᱟ, ᱮᱱᱮᱡ ᱥᱮᱨᱮᱧ ᱢᱮᱱᱟᱜᱼᱟ᱾ ᱱᱚᱣᱟ ᱠᱚᱦᱚᱸ ᱵᱟᱝ ᱢᱮᱥᱟᱜᱼᱟ, 3 ᱱᱟᱢᱵᱟᱨ ᱩᱯᱚᱠᱚᱨᱚᱱ᱾ 4 ᱱᱟᱢᱵᱟᱨ ᱩᱯᱚᱠᱚᱨᱚᱱ ᱫᱚ ᱦᱩᱭᱩᱜ ᱠᱟᱱᱟ, ᱟᱵᱚ ᱫᱚ ᱡᱟᱹᱛᱤ ᱫᱚ ᱥᱟᱱᱛᱟᱲ ᱡᱟᱹᱛᱤ ᱛᱮᱜᱮ ᱵᱚᱱ ᱧᱩᱛᱩᱢ ᱟᱠᱟᱫ ᱵᱚᱱᱟ ᱠᱚ᱾ 5 ᱱᱟᱢᱵᱟᱨ ᱩᱯᱚᱠᱚᱨᱚᱱ ᱫᱚ ᱦᱩᱭᱩᱜ ᱠᱟᱱᱟ ᱥᱟᱹᱨᱤ ᱫᱷᱚᱨᱚᱢ ᱨᱮᱱᱟᱜ, ᱡᱮ ᱟᱵᱚ ᱥᱚᱢᱟᱡᱽ ᱫᱚ ᱥᱟᱱᱛᱟᱲ ᱥᱚᱢᱟᱡᱽ ᱜᱮᱵᱚᱱ ᱧᱩᱛᱩᱢ ᱟᱠᱟᱫᱼᱟ᱾ 6 ᱱᱟᱢᱵᱟᱨ ᱩᱯᱚᱠᱚᱨᱚᱱ ᱦᱩᱭᱩᱜ ᱠᱟᱱᱟ, ᱟᱵᱚ ᱡᱮ ᱱᱚᱜᱼᱚᱭ ᱡᱮ ᱢᱟᱨᱟᱝ ᱵᱩᱨᱩ, ᱡᱟᱦᱮᱨ, ᱢᱚᱬᱮ ᱠᱚ ᱛᱩᱨᱩᱭ ᱠᱟᱛᱮ ᱡᱟᱦᱟᱸ ᱵᱚᱱ ᱵᱚᱸᱜᱟ ᱵᱩᱨᱩᱜ ᱠᱟᱱᱟ ᱥᱟᱢᱟᱡᱤᱠ ᱞᱮᱠᱟᱛᱮ, ᱚᱱᱟ ᱫᱚ, ᱚᱱᱟ ᱫᱷᱚᱨᱚᱢ ᱛᱷᱟᱱ ᱫᱚ ᱡᱟᱦᱮᱨ ᱛᱷᱟᱱ ᱵᱚᱱ ᱢᱮᱛᱟᱜ ᱠᱟᱱᱟ, ᱡᱟᱦᱟᱸ ᱨᱮ ᱮᱨ ᱮᱱᱟ᱾ ᱦᱮᱸ, ᱛᱟᱦᱞᱮ ᱱᱚᱣᱟ ᱡᱟᱦᱮᱨ ᱦᱚᱸ ᱢᱤᱫᱴᱤᱡ ᱥᱟᱹᱨᱤ ᱫᱷᱚᱨᱚᱢ ᱨᱮᱱᱟᱜ ᱩᱯᱚᱠᱚᱨᱚᱱ ᱠᱟᱱᱟ᱾ 7 ᱱᱟᱢᱵᱟᱨ ᱩᱯᱚᱠᱚᱨᱚᱱ ᱦᱩᱭᱩᱜ ᱠᱟᱱᱟ ᱥᱟᱹᱨᱤ ᱫᱷᱚᱨᱚᱢ ᱨᱮᱱᱟᱜ, ᱡᱮ ᱚᱱᱟ ᱡᱟᱦᱮᱨ ᱛᱷᱟᱱ ᱨᱮ ᱡᱟᱦᱟᱸᱭ ᱵᱚᱸᱜᱟ ᱵᱩᱨᱩ ᱵᱚᱱ ᱢᱟᱱᱟᱣᱮᱫ ᱠᱤᱱᱟ, ᱩᱱᱠᱤᱱ ᱫᱚ ᱢᱟᱨᱟᱝ ᱵᱩᱨᱩ, ᱡᱟᱦᱮᱨ, ᱢᱚᱬᱮ ᱠᱚ ᱛᱩᱨᱩᱭ ᱠᱚ᱾ 8 ᱱᱟᱢᱵᱟᱨ ᱩᱯᱚᱠᱚᱨᱚᱱ ᱦᱩᱭᱩᱜ ᱠᱟᱱᱟ, ᱡᱟᱦᱟᱸᱭ ᱢᱟᱨᱟᱝ ᱵᱩᱨᱩ ᱡᱟᱦᱮᱨ ᱵᱚᱸᱜᱟ ᱵᱩᱨᱩ ᱞᱟᱹᱜᱤᱫ ᱛᱮ ᱞᱟᱭᱟ ᱵᱚᱱ ᱫᱚᱦᱚ ᱠᱟᱫᱮᱭᱟ ᱥᱮ ᱱᱟᱭᱠᱮ, ᱩᱱᱤ ᱫᱚ ᱱᱟᱭᱠᱮ ᱵᱚᱱ ᱢᱮᱛᱟᱭ ᱠᱟᱱᱟ᱾ 9 ᱱᱟᱢᱵᱟᱨ ᱩᱯᱚᱠᱚᱨᱚᱱ ᱦᱩᱭᱩᱜ ᱠᱟᱱᱟ, ᱟᱵᱚ ᱥᱟᱹᱨᱤ ᱫᱷᱚᱨᱚᱢ ᱨᱮ ᱡᱮ ᱢᱟᱹᱡᱷᱤ ᱫᱚ, ᱟᱛᱳ ᱨᱮᱱ ᱢᱟᱹᱡᱷᱤ ᱡᱟᱦᱟᱸᱭ ᱵᱚᱱ ᱫᱚᱦᱚ ᱠᱟᱫᱮᱭᱟ, ᱩᱱᱠᱩ 12 ᱠᱷᱚᱸᱰ ᱨᱮᱱ, ᱢᱟᱱᱮ ᱟᱛᱳ ᱜᱩᱱᱤ ᱜᱩᱨᱤᱵ ᱦᱚᱲ ᱠᱚᱣᱟᱜ ᱵᱟᱯᱞᱟ, ᱵᱷᱟᱸᱰᱟᱱ, ᱞᱚᱯᱛᱟ, ᱪᱤᱴᱟᱹ, ᱜᱩᱡᱩᱜ ᱵᱩᱨᱩ, ᱨᱟᱡᱽᱥᱚᱵᱷᱟ, ᱵᱤᱪᱟᱹᱨ ᱟᱪᱟᱨ, ᱱᱩᱠᱩ ᱠᱚ, ᱱᱩᱠᱩ ᱫᱚ ᱢᱟᱱᱮ ᱢᱟᱹᱡᱷᱤ ᱵᱟᱵᱟ ᱨᱮᱱ ᱩᱯᱚᱠᱚᱨᱚᱱ ᱠᱟᱱᱟ ᱠᱚ᱾ ᱡᱮᱢᱚᱱ ᱞᱚᱯᱛᱟ ᱪᱤᱴᱟᱹ ᱨᱮ ᱧᱮᱞ ᱠᱟᱫᱟ ᱜᱩᱡᱩᱜ ᱵᱩᱨᱩ, ᱛᱟᱦᱞᱮ ᱢᱟᱹᱡᱷᱤ ᱵᱟᱵᱟ ᱦᱚᱸ ᱢᱟᱱᱮ ᱥᱟᱹᱨᱤ ᱫᱷᱚᱨᱚᱢ ᱨᱮᱱᱟᱜ ᱩᱯᱚᱠᱚᱨᱚᱱ ᱠᱟᱱᱟ᱾ 10 ᱱᱟᱢᱵᱟᱨ ᱩᱯᱚᱠᱚᱨᱚᱱ ᱦᱩᱭᱩᱜ ᱠᱟᱱᱟ, ᱱᱚᱜᱼᱚᱭ ᱡᱮ, ᱪᱮᱫ ᱤᱧ ᱞᱟᱹᱭᱟ, ᱢᱟᱱᱮ ᱡᱟᱦᱟᱸ ᱟᱹᱨᱤ ᱛᱮᱵᱚᱱ ᱵᱤᱪᱟᱹᱨ ᱮᱫᱟ, ᱵᱤᱪᱟᱹᱨ ᱞᱟᱹᱜᱤᱫ ᱢᱟᱹᱡᱷᱤ ᱵᱮᱵᱚᱥᱛᱷᱟ, ᱡᱮᱱᱚ ᱞᱚ ᱢᱚᱦᱚᱞ, ᱢᱚᱦᱚᱞ, ᱯᱤᱲ, ᱱᱚᱝᱠᱟ ᱠᱚ ᱵᱷᱟᱜᱽ ᱠᱟᱫᱟ ᱠᱚ, ᱱᱚᱝᱠᱟ, ᱱᱚᱣᱟ ᱠᱚᱫᱚ ᱡᱚᱛᱚ ᱟᱵᱚᱣᱟᱜ ᱥᱟᱱᱛᱟᱲᱟᱜ ᱩᱯᱨᱩᱢ ᱠᱟᱱᱟ᱾ ᱱᱚᱣᱟ ᱠᱚ ᱩᱯᱚᱠᱚᱨᱚᱱ ᱠᱟᱱᱟ᱾ 11 ᱱᱟᱢᱵᱟᱨ ᱩᱯᱚᱠᱚᱨᱚᱱ ᱦᱩᱭᱩᱜ ᱠᱟᱱᱟ, ᱟᱵᱚᱣᱟᱜ ᱡᱮ ᱱᱚᱜᱼᱚᱭ ᱡᱮ 1855 ᱥᱟᱞ ᱥᱤᱫᱩ ᱠᱟᱹᱱᱦᱩ ᱱᱮᱛᱨᱤᱛᱵ ᱛᱮ ᱡᱟᱦᱟᱸ ᱦᱩᱞ ᱠᱤᱱ ᱠᱚᱨᱟᱣ ᱞᱮᱫᱟ, ᱚᱱᱟ ᱫᱚ ᱥᱟᱱᱛᱟᱲ ᱦᱩᱞ ᱠᱤᱱ ᱠᱚᱨᱟᱣ ᱞᱮᱫᱟ᱾ ᱮᱵᱚᱝ ᱱᱚᱣᱟ ᱥᱟᱱᱛᱟᱲ ᱦᱩᱞ ᱜᱮ ᱛᱮᱦᱮᱧ ᱫᱚ ᱯᱨᱤᱛᱷᱤᱵᱤ ᱨᱮ ᱧᱩᱛᱩᱢ ᱤᱛᱤᱦᱟᱥ ᱞᱮᱠᱟᱛᱮ ᱢᱮᱱᱟᱜᱼᱟ᱾ 12 ᱱᱟᱢᱵᱟᱨ ᱩᱯᱚᱠᱚᱨᱚᱱ ᱦᱩᱭᱩᱜ ᱠᱟᱱᱟ, ᱟᱵᱚᱣᱟᱜ ᱡᱟᱦᱟᱸ ᱱᱚᱜᱼᱚᱭ ᱡᱮᱢᱚᱱ ᱡᱟᱦᱟᱸ ᱢᱮᱰᱤᱥᱤᱱ ᱵᱚᱱ ᱜᱚᱵᱮᱥᱚᱱᱟᱭᱮᱫᱟ, ᱧᱮᱞ ᱢᱮ, ᱱᱩᱭ ᱫᱚ ᱢᱤᱫᱴᱤᱡ ᱠᱷᱨᱤᱥᱴᱟᱱ ᱦᱚᱲᱮ ᱦᱮᱡ ᱞᱮᱱᱟ, ᱱᱩᱭ ᱯᱤ.ᱳ. ᱵᱳᱰᱤᱝ ᱦᱚᱲ, ᱦᱮᱸ ᱥᱮ? ᱟᱫᱚ ᱱᱩᱭ ᱫᱚ, ᱚᱱᱟ ᱫᱚ ᱯᱤ.ᱳ. ᱵᱳᱰᱤᱝ ᱟᱡ ᱮ ᱚᱞ ᱞᱮᱫ ᱦᱚᱛᱮᱡ ᱛᱮ ᱯᱤ.ᱳ. ᱵᱳᱰᱤᱝ ᱥᱟᱱᱛᱟᱞ ᱢᱮᱰᱤᱥᱤᱱ᱾ ᱢᱮᱱᱠᱷᱟᱱ ᱥᱟᱱᱛᱟᱞ ᱢᱮᱰᱤᱥᱤᱱ ᱢᱤᱫᱴᱮᱱ ᱩᱯᱚᱠᱚᱨᱚᱱ ᱠᱟᱱ ᱛᱟᱵᱚᱱᱟ, ᱡᱮ ᱱᱚᱜᱼᱚᱭ ᱡᱮ ᱥᱟᱱᱛᱟᱲ ᱩᱱᱫᱚ ᱰᱟᱠᱛᱟᱨ ᱵᱟᱠᱚ ᱛᱟᱦᱮᱸ ᱞᱮᱱᱟ, ᱩᱱᱫᱚ ᱱᱚᱣᱟ ᱥᱟᱱᱛᱟᱲ ᱢᱮᱰᱤᱥᱤᱱᱟᱜ ᱡᱟᱦᱟᱸ ᱥᱟᱱᱛᱟᱲ ᱞᱮᱠᱟ ᱠᱟᱛᱮ ᱠᱚ ᱨᱟᱱ ᱨᱮᱦᱮᱫᱚᱜ ᱠᱟᱱ ᱛᱟᱦᱮᱱᱟ, ᱱᱚᱣᱟ ᱫᱚ ᱯᱨᱤᱛᱷᱤᱵᱤ ᱨᱮ ᱚᱠᱚᱭ ᱡᱟᱹᱛᱤ ᱧᱩᱛᱩᱢ ᱛᱮᱦᱚᱸ ᱚᱱᱠᱟ ᱡᱟᱹᱛᱤ ᱧᱩᱛᱩᱢ ᱠᱟᱛᱮ ᱫᱚ ᱢᱮᱰᱤᱥᱤᱱ ᱵᱳᱭ ᱫᱚ ᱵᱟᱠᱚ ᱵᱮᱱᱟᱣ ᱠᱟᱜᱼᱟ᱾ ᱟᱸᱡᱚᱢ ᱠᱟᱫᱟ ᱵᱮᱱ? ᱛᱟᱦᱞᱮ, ᱦᱮᱸ, ᱛᱟᱦᱞᱮ 12-13 ᱱᱟᱢᱵᱟᱨ ᱞᱮᱠᱟ ᱩᱯᱨᱩᱢ ᱦᱩᱭᱩᱜ ᱠᱟᱱᱟ, ᱟᱵᱚ ᱡᱟᱦᱟᱸ ᱱᱚᱜᱼᱚ ᱱᱟ ᱪᱮᱫ ᱠᱚ ᱢᱮᱛᱟᱜ ᱠᱟᱱᱟ, ᱡᱟᱦᱟᱸ ᱡᱮ ᱱᱚᱜᱼᱚᱭ ᱵᱤᱱᱛᱤ ᱛᱮ, ᱢᱟᱱᱮ ᱛᱷᱩᱛᱤᱭ ᱫᱟᱞᱟᱝ, ᱱᱤᱛᱚᱜ ᱟᱞᱟᱝ ᱞᱟᱝ ᱛᱷᱩᱛᱤᱭᱮᱫᱟ, ᱱᱚᱣᱟ ᱫᱚ ᱯᱩᱛᱷᱤ ᱟᱠᱟᱨ ᱛᱮ ᱚᱠᱚᱭ, ᱩᱱᱠᱩ ᱠᱟᱢᱟᱨ ᱢᱟᱫᱮᱱ, ᱛᱩᱲᱠᱩ ᱞᱩᱢᱟᱹᱝ, ᱢᱚᱝᱜᱚᱞ ᱪᱚᱸᱫᱽᱨᱚ ᱥᱚᱨᱮᱱ, ᱛᱟᱨᱯᱚᱨᱮ ᱨᱟᱢᱫᱟᱥ ᱨᱟᱹᱥᱠᱟᱹ ᱴᱩᱰᱩ, ᱩᱱᱤ ᱫᱚ ᱠᱷᱮᱨᱣᱟᱞ ᱵᱚᱝᱥᱚᱭ ᱚᱞ ᱞᱮᱫᱟ᱾ ᱟᱨ ᱱᱚᱰᱮ ᱱᱤᱛᱚᱜ ᱟᱵᱚᱨᱮᱱ ᱱᱤᱛᱚᱜ ᱵᱚᱨᱛᱚᱢᱟᱱ ᱡᱟᱦᱟᱸᱭ ᱥᱟᱹᱨᱤ ᱫᱷᱚᱨᱚᱢ ᱵᱤᱱᱛᱤ ᱜᱩᱨᱩ ᱵᱟᱵᱟ ᱠᱚ ᱢᱮᱛᱟᱭ ᱠᱟᱱᱟ, ᱥᱚᱢᱟᱭ ᱠᱤᱥᱠᱩ ᱜᱩᱨᱩ ᱵᱟᱵᱟ, ᱥᱟᱹᱨᱤ ᱫᱷᱚᱨᱚᱢ ᱡᱚᱢ ᱥᱤᱢ ᱵᱤᱱᱛᱤ, ᱱᱚᱣᱟ ᱠᱚ ᱚᱞ ᱠᱟᱫᱟ ᱠᱚ᱾ 15 ᱱᱟᱢᱵᱟᱨ ᱩᱯᱚᱠᱚᱨᱚᱱ ᱦᱩᱭᱩᱜ ᱠᱟᱱᱟ, ᱟᱵᱚ ᱫᱚ ᱥᱚᱨᱠᱟᱨ ᱫᱚ ᱚᱠᱟ ᱴᱷᱮᱡ ᱫᱚ ᱵᱚᱱᱚᱵᱟᱥᱤ, ᱚᱠᱟ ᱴᱷᱮᱡ ᱫᱚ ᱡᱚᱱᱚᱡᱟᱛᱤ, ᱚᱠᱟ ᱴᱷᱮᱡ ᱫᱚ ᱛᱚᱯᱚᱥᱤᱞᱤ ᱩᱯᱚᱡᱟᱛᱤ, ᱚᱠᱟ ᱴᱷᱮᱡ ᱫᱚ ᱟᱹᱫᱤᱵᱟᱹᱥᱤ, ᱚᱠᱟ ᱨᱮᱫᱚ ᱪᱟ ᱩᱯᱚᱡᱟᱛᱤ, ᱱᱚᱝᱠᱟ ᱠᱚ ᱧᱩᱛᱩᱢ ᱟᱠᱟᱫ ᱵᱚᱱᱟ ᱠᱚ᱾ ᱟᱫᱚ ᱥᱚᱨᱠᱟᱨ ᱟᱡ ᱞᱮᱠᱟ ᱢᱤᱫᱴᱮᱡ ᱜᱳᱥᱴᱷᱤ ᱞᱮᱠᱟᱭ ᱧᱮᱞ ᱠᱮᱫ ᱵᱚᱱᱟ᱾ ᱦᱚᱲ ᱫᱚᱵᱚᱱ ᱦᱚᱲ ᱠᱟᱱᱟ, 720 ᱜᱳᱥᱴᱷᱤ ᱢᱩᱫᱽᱨᱮ ᱟᱵᱚ ᱥᱟᱱᱛᱟᱲ ᱦᱚᱸ ᱢᱤᱫᱴᱤᱡ ᱠᱟᱱᱟ ᱵᱚᱱ᱾ ᱟᱫᱚ ᱱᱩᱠᱩ ᱫᱚ ST ᱧᱩᱛᱩᱢ ᱠᱮᱫ ᱵᱚᱱᱟ, ᱛᱚᱯᱚᱥᱤᱞᱤ ᱩᱯᱚᱡᱟᱛᱤ᱾ ᱟᱫᱚ ᱱᱚᱜᱼᱚ ᱱᱟ ᱠᱚ ᱥᱟᱹᱨᱤ ᱫᱷᱚᱨᱚᱢ ᱨᱮᱱᱟᱜ ᱩᱯᱚᱠᱚᱨᱚᱱ ᱠᱟᱱᱟ᱾ ᱟᱫᱚ ᱱᱚᱜᱼᱚ ᱱᱟ ᱠᱚ ᱵᱟᱝ ᱠᱚ ᱵᱟᱲᱟᱭ ᱦᱚᱛᱮᱡ ᱛᱮᱜᱮ ᱟᱵᱚ ᱫᱚ ᱮᱞᱟᱠᱟ ᱵᱤᱥᱮᱥ ᱨᱮ ᱱᱤᱡᱮ ᱱᱤᱡᱮ, ᱤᱧ ᱦᱚᱸ ᱤᱧ ᱞᱮᱠᱟᱧ ᱥᱟᱹᱨᱤ ᱫᱷᱚᱨᱚᱢ ᱨᱮᱱᱟᱜ, ᱟᱢ ᱦᱚᱸ ᱟᱢ ᱞᱮᱠᱟᱢ ᱥᱟᱹᱨᱤ ᱫᱷᱚᱨᱚᱢ ᱨᱮᱱᱟᱜ, ᱟᱨᱚ ᱦᱚᱲ ᱦᱚᱸ ᱟᱨᱚ ᱞᱮᱠᱟ ᱞᱮᱠᱟ ᱠᱚ ᱥᱟᱹᱨᱤ ᱫᱷᱚᱨᱚᱢᱚᱜ ᱠᱟᱱᱟ ᱠᱚ᱾ ᱡᱟᱨ ᱠᱟᱨᱚᱱ ᱛᱮ ᱟᱵᱚᱣᱟᱜ ᱥᱟᱹᱨᱤ ᱫᱷᱚᱨᱚᱢ ᱛᱮᱦᱮᱧ ᱢᱤᱫᱴᱮᱱ ᱟᱹᱞᱤᱧ ᱟᱲᱟᱜ ᱠᱮᱫᱟ ᱡᱮ ᱥᱤᱫᱩ ᱠᱟᱹᱱᱦᱩ ᱫᱚᱠᱚ ᱡᱚᱱᱚᱡᱟᱛᱤ ᱠᱟᱱᱟ, ᱵᱤᱥᱥᱚ ᱦᱤᱱᱫᱩ ᱯᱚᱨᱤᱥᱚᱫ ᱡᱚᱱᱚᱡᱟᱛᱤ ᱥᱚᱢᱢᱮᱞᱚᱱ, ᱡᱚᱱᱚᱡᱟᱛᱤ ᱫᱷᱚᱨᱢᱚ ᱥᱚᱢᱢᱮᱞᱚᱱ, ᱵᱤᱥᱥᱚ ᱦᱤᱱᱫᱩ ᱯᱚᱨᱤᱥᱚᱫ ᱡᱚᱱᱚᱡᱟᱛᱤ ᱦᱤᱱᱫᱩ ᱫᱷᱚᱨᱢᱚ ᱥᱚᱢᱢᱮᱞᱚᱱ᱾ ᱚᱱᱟ ᱦᱟᱸᱜ ᱞᱤᱧ ᱛᱮᱦᱮᱧ ᱞᱤᱧ ᱟᱲᱟᱜ ᱠᱟᱫᱟ, ᱧᱮᱞ ᱢᱮ᱾ ᱟᱵᱚ, ᱟᱪᱪᱷᱟ᱾ ᱟᱵᱚ ᱫᱚ, ᱟᱪᱪᱷᱟ, ᱱᱚᱜᱼᱚ ᱱᱚᱣᱟ ᱡᱤᱱᱤᱥ ᱦᱤᱱᱫᱩ, ᱟᱵᱚ ᱫᱚ ᱦᱤᱱᱫᱩ ᱫᱚ ᱵᱟᱵᱚᱱ ᱞᱮᱠᱷᱟᱜ ᱠᱟᱱᱟ, ᱟᱵᱚ ᱫᱚ ᱟᱹᱫᱤᱢ ᱟᱹᱫᱤᱵᱟᱹᱥᱤ ᱦᱤᱥᱟᱹᱵ ᱛᱮ ᱡᱟᱦᱟᱸ ᱟᱵᱚᱣᱟᱜ ᱡᱟᱹᱛᱤ, ᱟᱵᱚ ᱫᱚ ᱟᱹᱫᱤᱢ ᱟᱹᱫᱤᱵᱟᱹᱥᱤ ᱜᱮ ᱛᱚ ᱟᱵᱚᱣᱟᱜ ᱤᱛᱤᱦᱟᱥ ᱨᱮᱦᱚᱸ ᱢᱮᱱᱟᱜᱼᱟ, ᱠᱤᱱᱛᱩ ᱱᱤᱛᱚᱜ ᱫᱚ ᱚᱱᱟ ᱫᱚᱠᱚ ᱡᱚᱛᱚ ᱠᱚ ᱫᱟᱯᱟᱞ ᱟᱠᱟᱫ ᱛᱟᱵᱚᱱᱟ᱾ ᱦᱮᱸ᱾ ᱥᱚᱨᱠᱟᱨ ᱥᱮᱫ ᱛᱮ᱾ ᱦᱮᱸ᱾ ᱥᱚᱨᱠᱟᱨ ᱥᱮᱫ ᱛᱮ ᱫᱟᱯᱟᱞ ᱢᱮᱱᱟᱜ ᱛᱟᱵᱚᱱᱟ᱾ ᱱᱤᱛᱚᱜ ᱠᱚ ᱡᱟᱦᱟᱱᱟᱜ ᱨᱮᱠᱚ ᱚᱞ ᱮᱫᱟ ᱠᱤ ᱟᱵᱚᱣᱟᱜ ᱟᱹᱫᱤᱢ ᱟᱹᱫᱤᱵᱟᱹᱥᱤ ᱠᱟᱱᱟ ᱠᱚ ᱥᱟᱱᱛᱟᱲ ᱡᱟᱹᱛᱤ? ᱦᱮᱸ᱾ ᱟᱨ ᱥᱟᱱᱛᱟᱲ ᱫᱚ ᱡᱟᱛᱮ ᱟᱵᱚᱣᱟᱜ ᱱᱚᱣᱟ ᱡᱟᱹᱛᱤ ᱠᱚ ᱢᱩᱪᱷᱟᱹᱣ ᱞᱟᱹᱜᱤᱫ ᱛᱮᱜᱮ ᱥᱚᱨᱠᱟᱨ ᱫᱚᱭ ᱪᱷᱩᱴᱟᱹᱣ ᱟᱠᱟᱱᱟ᱾ ᱦᱮᱸ᱾ ᱱᱤᱛᱚᱜ ᱱᱚᱝᱠᱟᱜ ᱠᱟᱱᱟ, ᱢᱤᱫᱴᱟᱝ ᱥᱠᱩᱞ ᱥᱟᱨᱴᱤᱯᱷᱤᱠᱮᱴ ᱮ ᱮᱢᱟᱭ ᱠᱟᱱᱟ ᱜᱤᱫᱽᱨᱟᱹ, ᱚᱸᱰᱮ ᱩᱱᱤ ᱫᱚ ᱦᱤᱱᱫᱤᱭ ᱚᱞᱮᱫ ᱛᱟᱭᱟ᱾ ᱡᱩᱫᱤ ᱚᱱᱠᱟᱱ ᱜᱤᱫᱽᱨᱟᱹ ᱦᱩᱭᱩᱜᱼᱟ, "ᱥᱟᱨ, ᱪᱮᱫᱟᱜ ᱦᱤᱱᱫᱤ ᱫᱚᱢ ᱚᱞ ᱛᱤᱧᱟ, ᱤᱧ ᱫᱚ ᱥᱟᱱᱛᱟᱲ ᱚᱞ ᱛᱤᱧ ᱢᱮ", ᱵᱨᱮᱠᱮᱴ ᱨᱮᱦᱚᱸ᱾ ᱦᱮᱸ᱾ ᱦᱮᱸ ᱥᱮ? ᱟᱨ ᱚᱠᱚᱭ ᱵᱟᱭ ᱞᱟᱹᱭ ᱫᱟᱲᱮᱭᱟᱜ ᱠᱟᱱᱟ, ᱩᱱᱤ ᱫᱚ ᱩᱱᱤ ᱦᱤᱱᱫᱤ ᱜᱮ ᱛᱟᱦᱮᱸᱭᱮᱱᱟ᱾ ᱦᱮᱸ᱾ ᱟᱪᱪᱷᱟ, ᱢᱤᱫ ᱫᱤᱱ ᱥᱚᱨᱠᱟᱨᱮ ᱱᱚᱝᱠᱟ ᱦᱚᱸᱭ ᱫᱟᱲᱮᱭᱟᱵᱚᱱᱟ᱾ ᱦᱮᱸ᱾ ᱟᱵᱚ ᱥᱚᱨᱠᱟᱨ ᱟᱨᱠᱤ ᱱᱚᱝᱠᱟ ᱦᱚᱸ ᱫᱟᱲᱮᱭᱟᱵᱚᱱᱟ, ᱤᱭᱟᱹ ᱠᱚ ᱟᱵᱚᱣᱟᱜ ᱯᱨᱚᱢᱟᱱ ᱛᱮᱜᱮ ᱩᱱᱤ ᱟᱵᱚᱭ ᱦᱟᱹᱨᱣᱟᱹ ᱵᱚᱱᱟ ᱠᱟᱛᱷᱟ ᱛᱮ ᱡᱮ, ᱮᱭᱟ, ᱦᱚᱸᱜᱼᱚᱭ ᱛᱚ, ᱟᱯᱮ ᱛᱚ ᱱᱚᱜᱼᱚᱭ ᱡᱷᱚᱛᱚ ᱜᱮ ᱦᱤᱱᱫᱤ, ᱱᱚᱜᱼᱚᱭ ᱥᱟᱨᱴᱤᱯᱷᱤᱠᱮᱴ ᱠᱚᱨᱮ, ᱥᱮᱠᱮᱱᱰ ᱥᱟᱨᱴᱤᱯᱷᱤᱠᱮᱴ, ᱦᱮᱸ, ᱱᱚᱣᱟ ᱥᱟᱨᱴᱤᱯᱷᱤᱠᱮᱴ ᱦᱚᱭᱛᱚ ᱱᱚᱝᱠᱟᱭ ᱱᱤᱭᱚᱢᱟ᱾ ᱟᱫᱚ ᱩᱱᱫᱚ ᱱᱚᱜᱼᱚᱭ ᱡᱮ ᱢᱟᱫᱽᱫᱷᱚᱢᱤᱠ ᱥᱮ ᱦᱟᱭᱟᱨ ᱥᱮᱠᱮᱱᱰᱟᱨᱤ ᱯᱟᱥ ᱠᱮᱫᱟ, ᱡᱚᱠᱷᱚᱱ ᱥᱟᱨᱴᱤᱯᱷᱤᱠᱮᱴ ᱮ ᱤᱥᱩ ᱟᱭ ᱠᱟᱱᱟ, ᱩᱱᱜᱮ ᱟᱫᱚ ᱦᱤᱱᱫᱤᱭ ᱚᱞ ᱠᱟᱜ ᱛᱟᱭᱟ᱾ ᱦᱮᱸ, ᱦᱮᱸ᱾ ᱦᱮᱸ ᱥᱮ? ᱛᱟᱦᱚᱞᱮ ᱠᱷᱟᱱ ᱩᱱ ᱫᱚ ᱟᱵᱚ ᱵᱟᱫᱽᱫᱷᱚ ᱟᱵᱚᱱ, ᱦᱳᱭ, ᱛᱟᱦᱚᱞᱮ ᱩᱱ ᱪᱮᱫᱟᱜ ᱵᱟᱢ ᱞᱟᱹᱭ ᱮᱫᱟ ᱤᱧ ᱫᱚ ᱥᱟᱱᱛᱟᱲ ᱠᱟᱹᱱᱟᱹᱧ? ᱦᱮᱸ᱾ ᱱᱚᱜᱼᱚ ᱱᱚᱣᱟ ᱱᱤᱭᱮᱛᱮ ᱢᱤᱫ ᱫᱤᱱ ᱦᱚᱸ ᱱᱚᱝᱠᱟ ᱦᱩᱭᱩᱜᱼᱟ ᱱᱟᱦᱟᱜ, ᱱᱚᱣᱟ ᱟᱵᱚᱣᱟᱜ ᱱᱚᱜᱼᱚᱭ ᱡᱮ ᱟᱵᱚᱣᱟᱜ ᱱᱚᱣᱟ ᱟᱹᱫᱤᱵᱟᱹᱥᱤ ᱤᱭᱟᱹ ᱪᱟᱵᱟᱭᱮᱫ ᱫᱚ ᱥᱟᱱᱛᱟᱲ, ᱦᱮᱸ᱾ ᱪᱤᱱᱦᱟᱹ ᱜᱮ ᱵᱟᱝ ᱛᱟᱦᱮᱱ ᱠᱟᱱ ᱫᱚ ᱟᱭᱟᱜ ᱠᱟᱜᱚᱡᱽ ᱠᱚᱞᱚᱢ ᱨᱮ, ᱡᱮᱢᱚᱱ ᱥᱟᱨᱴᱤᱯᱷᱤᱠᱮᱴ ᱠᱚᱨᱮ᱾ ᱦᱮᱸ᱾ ᱛᱟᱦᱚᱞᱮ ᱚᱸᱰᱮ ᱩᱱ ᱟᱵᱚ ᱵᱟᱫᱽᱫᱷᱚ ᱛᱮ ᱟᱫᱚ ᱪᱮᱫ ᱵᱚᱱ ᱞᱟᱹᱭᱟ? ᱟᱫᱚ ᱦᱳᱭ, ᱚᱞ ᱢᱟᱛᱚ ᱚᱞ ᱟᱠᱟᱫ, ᱩᱱ ᱫᱚ ᱱᱤᱭᱟᱹ ᱞᱮᱠᱟ ᱛᱮᱵᱚᱱ ᱞᱟᱹᱲᱦᱟᱹᱭᱟ ᱡᱮ ᱵᱟᱝ, ᱟᱞᱮ ᱫᱚ ᱟᱹᱫᱤ, ᱚᱱᱟ ᱫᱚ ᱚᱞ ᱫᱟᱲᱮᱭᱟᱜᱼᱟ ᱯᱮ, ᱠᱤᱱᱛᱩ ᱟᱞᱮ ᱫᱚ ᱤᱭᱟᱹ ᱫᱚᱞᱮ ᱵᱟᱝ ᱠᱟᱱᱟ, ᱱᱚᱝᱠᱟ ᱞᱮᱠᱟᱛᱮ ᱢᱤᱫᱴᱟᱝ ᱢᱟᱨᱟᱝ ᱩᱛᱟᱹᱨ ᱤᱭᱟᱹ ᱛᱮᱭᱟᱨ ᱫᱟᱲᱮᱭᱟᱜᱼᱟ᱾ ᱦᱮᱸ᱾ ᱟᱵᱚ ᱫᱤᱥᱚᱢ ᱦᱚᱲ ᱟᱛᱮ ᱱᱚᱝᱠᱟ ᱩᱱᱫᱚ ᱢᱤᱫᱴᱟᱝ ᱥᱚᱨᱠᱟᱨ ᱥᱟᱶ ᱞᱟᱹᱲᱦᱟᱹᱭ ᱦᱩᱭ ᱫᱟᱲᱮᱭᱟᱜᱼᱟ᱾ ᱦᱮᱸ, ᱱᱚᱝᱠᱟ ᱡᱟ ᱱᱤᱛᱚᱜ ᱧᱮᱞᱚᱜ ᱠᱟᱱᱟ ᱯᱚᱨᱤᱥᱛᱷᱤᱛᱤ᱾ ᱟᱫᱚ ᱱᱚᱜᱼᱚ ᱱᱟ ᱜᱮ ᱦᱩᱭᱩᱜ ᱠᱟᱱᱟ, ᱟᱵᱚᱨᱮᱱ ᱢᱟᱹᱡᱷᱤ ᱵᱟᱵᱟ ᱠᱚᱦᱚᱸ ᱛᱚ ᱨᱮᱡᱤᱥᱴᱟᱨ ᱵᱟᱠᱚ ᱢᱮᱱᱴᱮᱱ ᱫᱟ᱾ ᱟᱫᱚ ᱟᱵᱚ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱠᱷᱚᱱ ᱚᱱᱟ ᱨᱮᱡᱤᱥᱴᱟᱨ ᱢᱮᱱᱴᱮᱱ ᱠᱚ ᱞᱟᱹᱜᱤᱫ ᱛᱮ ᱦᱟᱸᱜ, ᱢᱟᱱᱮ ᱢᱤᱫᱴᱤᱡ ᱢᱟᱹᱡᱷᱤ ᱵᱟᱵᱟ ᱧᱮᱞ ᱢᱮ, ᱛᱮᱦᱮᱧ ᱢᱤᱫᱴᱤᱡ ᱞᱤᱧ ᱟᱲᱟᱜ ᱠᱟᱫᱟ ᱚᱱᱟ ᱪᱤᱨᱩᱜᱚᱲᱟ ᱨᱮᱱ, ᱦᱮᱸ ᱥᱮ? ᱦᱮᱸ, ᱦᱮᱸ᱾ ᱩᱱᱤ ᱫᱚ ᱠᱤᱱᱛᱩ ᱚᱞᱚᱜ ᱯᱟᱲᱦᱟᱜ ᱵᱟᱭ ᱵᱟᱲᱟᱭ ᱨᱮᱦᱚᱸ ᱠᱤᱱᱛᱩ ᱮᱦᱚᱵ ᱟᱠᱟᱫᱟᱭ ᱠᱟᱹᱢᱤ, ᱦᱮᱸ ᱥᱮ? ᱟᱪᱪᱷᱟ᱾ ᱜᱟᱯᱟᱭ ᱦᱤᱡᱩᱜ ᱠᱟᱱᱟ ᱦᱟᱸᱜ ᱱᱚᱰᱮ, ᱦᱮᱸ᱾ ᱟᱪᱪᱷᱟ, ᱦᱮᱸ᱾ ᱟᱫᱚ ᱛᱟᱦᱚᱞᱮ ᱚᱱᱛᱮ ᱫᱚ ᱟᱹᱰᱤ ᱜᱟᱱ ᱡᱟᱭᱜᱟ ᱞᱤᱧ ᱫᱟᱬᱟ ᱞᱮᱫᱟ, ᱟᱹᱛᱩ ᱟᱹᱛᱩ ᱯᱨᱟᱭ 100-200 ᱪᱮᱛᱟᱱ ᱦᱚᱲ ᱞᱤᱧ ᱡᱚᱢ ᱦᱚᱪᱚ ᱟᱠᱟᱫ ᱠᱚᱣᱟ᱾ ᱚ ᱦᱚ, ᱦᱟᱱᱟ ᱫᱷᱟᱱ ᱯᱮ ᱩᱰᱩᱠ ᱞᱮᱱ ᱫᱚ ᱚᱱᱟ ᱨᱮ? ᱦᱮᱸ, ᱚᱱᱟ ᱫᱤᱞᱞᱤ ᱪᱟᱞᱟᱜ ᱞᱟᱦᱟ᱾ ᱟᱫᱚ ᱛᱟᱦᱚᱞᱮ ᱫᱚᱢᱮ ᱯᱷᱳᱱ ᱠᱚ ᱯᱷᱳᱱ ᱟᱹᱞᱤᱧ ᱠᱟᱱᱟ, ᱛᱟᱦᱚᱞᱮ ᱡᱟᱹᱯᱤᱫ ᱵᱟᱠᱚ ᱡᱟᱹᱯᱤᱫ ᱦᱚᱪᱚ ᱟᱹᱞᱤᱧ ᱠᱟᱱᱟ, ᱛᱟᱦᱚᱞᱮ ᱩᱱᱤ ᱜᱟᱯᱟ ᱦᱟᱸᱜ ᱨᱟᱱ ᱤᱫᱤ ᱦᱤᱡᱩᱜᱼᱟ᱾ ᱟᱫᱚ ᱱᱤᱛᱚᱜ ᱡᱟᱦᱟᱸ ᱞᱮᱠᱟ ᱚᱱᱟ, ᱱᱚᱜᱼᱚ ᱱᱟ ᱫᱚ, ᱦᱮᱸ, ᱦᱟᱯᱮ, ᱤᱧ ᱨᱚᱯᱚᱲ ᱮᱫᱟ᱾ ᱦᱮᱸ, ᱟᱫᱚ ᱛᱟᱦᱚᱞᱮ ᱱᱚᱜᱼᱚ ᱱᱟ ᱫᱚ ᱚᱱᱩᱫᱟᱱ ᱞᱮᱠᱟ ᱠᱟᱛᱮ ᱮᱵᱚᱝ ᱥᱩᱫᱷᱩ ᱦᱚᱭᱛᱳ ᱵᱮᱵᱽᱥᱟ ᱞᱮᱠᱟ ᱠᱟᱛᱮ ᱵᱚᱱ ᱤᱭᱟᱹ ᱠᱟᱜ, ᱱᱚᱣᱟ ᱫᱚ ᱵᱟᱵᱚᱱ ᱵᱩᱡᱷᱟᱹᱣᱮᱫ ᱠᱚ ᱠᱟᱱᱟ, ᱟᱫᱚ ᱟᱵᱚᱣᱟᱜ ᱫᱚ ᱚᱱᱟ ᱵᱮᱵᱽᱥᱟ ᱠᱚ ᱢᱮᱛᱟᱜ ᱠᱟᱱᱟ, ᱵᱩᱡᱽ ᱫᱟᱵᱮᱱ? ᱦᱮᱸ᱾ ᱟᱫᱚ ᱦᱮᱸ, ᱵᱮᱵᱽᱥᱟ ᱫᱚ ᱢᱤᱫᱴᱤᱡ ᱪᱟᱸᱫᱟ ᱵᱮᱵᱽᱥᱟ ᱠᱟᱱ ᱜᱮᱭᱟ, ᱵᱩᱡᱽ ᱫᱟᱵᱮᱱ? ᱪᱟᱸᱫᱟ ᱵᱮᱵᱽᱥᱟ ᱠᱟᱱ ᱜᱮᱭᱟ᱾ ᱡᱩᱫᱤ ᱡᱟᱦᱟᱱᱟᱜ, ᱦᱮᱸ, ᱪᱟᱸᱫᱟ ᱦᱚᱸ ᱵᱮᱵᱽᱥᱟ ᱠᱟᱱ ᱜᱮᱭᱟ᱾ ᱢᱚᱱᱮ ᱠᱟᱜ ᱵᱮᱱ ᱡᱟᱦᱟᱱᱟᱜ ᱵᱮᱱ ᱠᱟᱹᱢᱤ ᱞᱟᱹᱜᱤᱫᱚᱜ ᱠᱟᱱᱟ᱾ ᱦᱮᱸ, ᱢᱤᱫᱴᱤᱡ ᱡᱟᱭᱜᱟ ᱨᱮᱞᱤᱧ ᱟᱸᱡᱚᱢ ᱮᱫᱟ, ᱵᱟᱝᱢᱟ ᱦᱟᱸᱜ ᱢᱚᱴᱟᱢᱩᱴᱤ 45 ᱯᱚᱨᱤᱵᱟᱨ ᱢᱮᱱᱟᱜ ᱠᱚᱣᱟ, ᱩᱱᱠᱩ ᱫᱚ ᱢᱟᱱᱮ ᱢᱟᱜ ᱢᱚᱬᱮᱭᱮᱱᱟ ᱠᱚ᱾ ᱦᱮᱸ ᱥᱮ? ᱦᱮᱸ᱾ ᱟᱫᱚ ᱢᱟᱜ ᱢᱚᱬᱮᱭᱮᱱ ᱠᱷᱟᱱ 45ᱴᱤ ᱯᱚᱨᱤᱵᱟᱨ 1500 ᱴᱟᱠᱟ ᱠᱟᱛᱮ ᱠᱚ ᱪᱟᱸᱫᱟ ᱠᱮᱫᱟ᱾ ᱦᱮᱸ᱾ ᱟᱫᱚ ᱪᱟᱸᱫᱟ ᱠᱮᱫ ᱠᱷᱟᱱ ᱫᱚ ᱛᱟᱦᱚᱞᱮ ᱚᱱᱟ ᱫᱚ ᱵᱚᱪᱷᱚᱨ ᱫᱤᱱ ᱨᱮ ᱦᱚᱭᱛᱳ 5 ᱵᱚᱪᱷᱚᱨ ᱥᱮ ᱚᱠᱚᱭ ᱫᱚ ᱵᱚᱪᱷᱚᱨ ᱦᱚᱸ, ᱚᱠᱚᱭ ᱫᱚ 3 ᱥᱮᱨᱢᱟ, ᱚᱠᱚᱭ 5 ᱥᱮᱨᱢᱟ ᱯᱚᱨᱮ ᱠᱚ ᱢᱟᱜ ᱢᱚᱬᱮᱜᱼᱟ ᱥᱮ? ᱦᱮᱸ? ᱦᱮᱸ, ᱦᱮᱸ᱾ ᱟᱫᱚ 5 ᱥᱮᱨᱢᱟ ᱯᱚᱨᱮ ᱡᱩᱫᱤ ᱵᱮᱱ ᱢᱟᱜ ᱢᱚᱬᱮᱜᱼᱟ, ᱚᱱᱟ ᱢᱟ ᱥᱟᱹᱨᱤ ᱫᱷᱚᱨᱚᱢ ᱢᱟᱜ ᱢᱚᱬᱮ ᱢᱟ ᱵᱟᱵᱚᱱ ᱚᱞ ᱮᱫᱟ ᱛᱚ, ᱦᱮᱸ ᱥᱮ? ᱚᱱᱟ ᱥᱟᱹᱨᱤ ᱫᱷᱚᱨᱚᱢ ᱢᱟᱜ ᱢᱚᱬᱮ ᱚᱞ ᱨᱮᱦᱚᱸ ᱚᱱᱮᱠᱴᱟ ᱠᱚ ᱵᱩᱡᱽ ᱠᱮᱭᱟ ᱡᱮ ᱫᱚᱢᱮ ᱞᱮ ᱦᱮᱱᱰᱵᱤᱞ ᱠᱮᱫᱟ ᱱᱚᱣᱟ ᱤᱭᱟᱹ ᱠᱷᱚᱱ᱾ ᱟᱫᱚ ᱛᱟᱦᱚᱞᱮ 4 ᱯᱚᱱᱨᱚᱢ 60 ᱟᱨ 5 ᱯᱚᱱᱨᱚᱢ 75, ᱢᱟᱱᱮ 7.5 ᱦᱟᱡᱟᱨ ᱴᱟᱠᱟ ᱩᱱᱠᱩ ᱫᱚ ᱡᱚᱢ ᱠᱮᱫᱟ ᱠᱚ, ᱧᱩ ᱠᱮᱫᱟ ᱠᱚ, ᱢᱟᱜ ᱢᱚᱬᱮᱭᱮᱱᱟ ᱠᱚ᱾ ᱟᱫᱚ ᱚᱱᱟ ᱫᱚ ᱚᱸᱰᱮ ᱵᱟᱠᱚ ᱚᱞ ᱞᱮᱫᱟ ᱡᱮ ᱥᱟᱹᱨᱤ ᱫᱷᱚᱨᱚᱢ ᱢᱟᱜ ᱢᱚᱬᱮ, ᱢᱟᱱᱮ ᱯᱚᱨᱚᱵᱽ ᱥᱮ ᱡᱟᱦᱟᱱᱟᱜ ᱜᱮ ᱟᱨ ᱪᱮᱫ᱾ ᱟᱫᱚ ᱦᱮᱱᱰᱵᱤᱞ ᱠᱚ ᱱᱚᱛᱮ ᱫᱚ ᱢᱟᱜ ᱢᱚᱬᱮᱭᱮᱱᱟ ᱠᱚ, ᱢᱟᱜ ᱢᱚᱬᱮ ᱫᱚ ᱥᱟᱶᱛᱟᱞ ᱫᱮᱨ ᱢᱟᱹᱡᱷᱤ ᱫᱮᱨ ᱠᱤ ᱵᱚᱴᱮ ᱰᱟᱢᱵᱩᱝ ᱰᱟᱢᱵᱩᱝ ᱠᱚᱨᱞᱚ, ᱵᱩᱡᱽ ᱫᱟ? ᱦᱮᱸ᱾ ᱠᱤᱱᱛᱩ ᱟᱵᱚ ᱱᱤᱛᱚᱜ ᱡᱟᱛᱮ ᱠᱚᱨᱮ ᱥᱟᱱᱛᱟᱲ ᱡᱟᱹᱛᱤ ᱪᱮᱛᱟᱱ ᱨᱮ ᱮᱵᱚᱝ ᱥᱟᱱᱛᱟᱲ ᱯᱞᱟᱥ ᱚᱥᱟᱱᱛᱟᱲ ᱠᱚᱦᱚᱸ ᱱᱚᱣᱟ ᱡᱮ, ᱢᱟᱱᱮ, ᱵᱮᱯᱚᱠ ᱡᱚᱱᱚᱥᱚᱝᱡᱳᱜᱽ ᱦᱩᱭᱩᱜ ᱢᱟ, ᱱᱚᱣᱟ ᱠᱟᱨᱚᱱ ᱛᱮ ᱱᱚᱣᱟ ᱥᱟᱹᱨᱤ ᱫᱷᱚᱨᱚᱢ ᱪᱤᱨᱩᱛᱟ ᱴᱚᱱᱤᱠ ᱫᱚ ᱚᱱᱩᱫᱟᱱ ᱞᱮᱠᱟᱜᱮ ᱱᱤᱛᱚᱜ ᱫᱚᱵᱚᱱ ᱮᱢᱟ᱾ ᱵᱟᱹᱠᱤ ᱡᱟᱦᱟᱸ ᱠᱚ ᱵᱚᱲᱤ ᱢᱮᱱᱟᱜᱼᱟ, ᱚᱱᱟ ᱠᱚᱫᱚ ᱚᱱᱠᱟ ᱜᱮ ᱛᱟᱦᱮᱱᱟ᱾ ᱠᱟᱨᱚᱱ ᱦᱩᱭᱩᱜ ᱠᱟᱱᱟ, ᱱᱤᱛᱚᱜ ᱦᱚᱲ ᱵᱟᱝ ᱠᱚ ᱵᱩᱡᱽ ᱫᱟᱲᱮᱭᱟᱜ ᱠᱟᱱᱟ ᱡᱮ ᱱᱚᱣᱟ ᱥᱟᱹᱨᱤ ᱫᱷᱚᱨᱚᱢ ᱠᱟᱹᱵᱨᱟᱹᱭ ᱜᱩᱨᱩ ᱴᱷᱟᱹᱠᱩᱨ ᱥᱟᱦᱮᱵᱽ ᱥᱮᱱᱟᱜ ᱞᱚᱠᱠᱷᱚ ᱟᱨ ᱩᱫᱽᱫᱮᱥᱥᱚ ᱫᱚ ᱪᱮᱫ ᱠᱟᱱᱟ᱾ ᱟᱨ ᱦᱚᱲ ᱡᱟᱦᱟᱸ ᱥᱮᱫ ᱜᱮ ᱡᱟᱦᱟᱸ ᱫᱷᱚᱨᱚᱢ ᱨᱮ ᱡᱚᱢ ᱵᱟᱭ ᱧᱟᱢ ᱮᱫᱟ, ᱨᱳᱡᱽᱜᱟᱨ ᱵᱟᱭ ᱧᱟᱢ ᱮᱫᱟ, ᱚᱸᱰᱮ ᱦᱚᱲ ᱥᱟᱹᱜᱟᱹᱲ ᱥᱟᱹᱜᱟᱹᱲ ᱵᱟᱭ ᱧᱮᱞᱮᱫ ᱠᱚᱣᱟ, ᱚᱸᱰᱮ ᱫᱚ ᱵᱟᱠᱚ ᱪᱟᱞᱟᱜ ᱠᱟᱱᱟ ᱠᱚ᱾ ᱦᱮᱸ, ᱟᱫᱚ ᱛᱮᱦᱮᱧ ᱢᱤᱫᱴᱤᱡ ᱞᱤᱧ ᱟᱸᱡᱚᱢ ᱠᱟᱫᱟ, ᱵᱤᱥᱥᱚ ᱦᱤᱱᱫᱩ ᱯᱚᱨᱤᱥᱚᱫᱽ ᱡᱚᱱᱚᱡᱟᱛᱤ ᱦᱤᱱᱫᱩ ᱫᱷᱚᱨᱢᱚ ᱥᱚᱢᱢᱮᱞᱚᱱ, ᱵᱩᱡᱽ ᱫᱟᱵᱮᱱ? ᱩᱱᱠᱩ ᱚᱱᱟ ᱤᱭᱟᱹ ᱵᱤᱨᱵᱷᱩᱢ ᱥᱮᱫ ᱨᱮ, ᱟᱫᱚ ᱚᱱᱟ ᱛᱮᱦᱮᱧ ᱞᱤᱧ ᱟᱲᱟᱜ ᱠᱟᱫᱟ᱾ ᱦᱮᱸ, ᱟᱫᱚ ᱚᱱᱟ ᱞᱮᱠᱟ ᱠᱟᱛᱮᱫ ᱟᱵᱮᱱ ᱴᱷᱮᱱ ᱦᱚᱸ ᱥᱟᱹᱨᱤ ᱫᱷᱚᱨᱚᱢ ᱵᱤᱱᱯᱩᱨ 2 ᱟᱯᱮ ᱫᱚᱯᱮ ᱯᱟᱲᱟᱜ ᱠᱟᱱᱟ, ᱵᱟᱝ ᱥᱮ? ᱦᱮᱸ, ᱦᱮᱸ᱾ ᱦᱮᱸ, ᱥᱟᱹᱨᱤ ᱫᱷᱚᱨᱚᱢ ᱵᱤᱱᱯᱩᱨ 2 ᱯᱤᱸᱰᱨᱟᱹ ᱪᱚᱞᱚ᱾ ᱚᱱᱟ ᱠᱚᱨᱮ ᱡᱚᱛᱚ ᱱᱚᱣᱟ ᱠᱚ, ᱟᱨ ᱵᱳᱭ ᱱᱮᱵ ᱨᱮᱵᱮᱱ ᱤᱫᱤ ᱠᱟᱫᱟ ᱥᱮ ᱵᱟᱝ? ᱥᱟᱹᱨᱤ ᱫᱷᱚᱨᱚᱢ ᱥᱟᱱᱛᱟᱲ ᱡᱟᱹᱛᱤ ᱠᱚᱣᱟᱜ ᱩᱯᱨᱩᱢ? ᱚᱱᱟ ᱢᱤᱫ ᱫᱷᱟᱣ ᱪᱮᱫ ᱠᱚ, ᱟᱫᱚ ᱩᱱᱟᱹᱜ ᱫᱚ ᱦᱟᱸᱜ ᱟᱫᱚ ᱧᱮᱞ ᱵᱟᱲᱟ ᱞᱮᱫᱟᱞᱤᱧ, ᱟᱫᱚᱞᱤᱧ ᱦᱤᱲᱤᱧ ᱟᱠᱟᱫᱟ ᱛᱚ᱾ ᱚᱱᱟ ᱠᱚᱛᱚᱠ ᱜᱩᱞᱟᱹ ᱵᱤᱱ ᱮᱢᱟᱫ ᱞᱤᱧ ᱛᱟᱦᱮᱸᱜᱼᱟ, ᱮᱢ ᱫᱚ᱾ ᱦᱮᱸ, ᱚᱱᱟ ᱫᱚ ᱱᱤᱭᱟᱹ ᱵᱟᱨᱟᱜ ᱯᱨᱤᱱᱴ ᱠᱟᱱᱟ ᱥᱮ ᱢᱟᱲᱟᱝ ᱥᱮᱱᱟᱜ ᱯᱨᱤᱱᱴ? ᱱᱤᱭᱟᱹ ᱫᱚ ᱵᱟᱝ, ᱦᱟᱱᱮ ᱢᱟᱲᱟᱝ ᱫᱤᱱ ᱠᱟᱞᱚᱢᱟᱜ ᱪᱮᱫ ᱪᱚᱝ᱾ ᱚᱱᱟ ᱫᱚ ᱦᱟᱸᱜ ᱟᱫᱚ ᱵᱤᱱ ᱞᱟᱹᱭᱮᱫ ᱛᱟᱦᱮᱸᱫ, ᱟᱫᱚ ᱢᱤᱫ ᱵᱟᱨ ᱦᱚᱲ ᱞᱤᱧ ᱮᱢᱟᱫ ᱠᱚᱣᱟ, ᱟᱫᱚ ᱠᱚ ᱞᱟᱹᱭᱫᱟ, "ᱦᱳ, ᱱᱚᱣᱟ ᱠᱚ ᱯᱟᱲᱦᱟᱣ ᱠᱟᱛᱮ ᱫᱚ ᱟᱫᱚ ᱪᱮᱫ ᱞᱮ ᱵᱩᱡᱷᱟᱹᱣᱟ, ᱪᱮᱫ ᱞᱮ ᱤᱭᱟᱹᱭᱟ?" ᱱᱚᱜᱼᱚ ᱱᱚᱝᱠᱟ᱾ ᱟᱫᱚ ᱚᱱᱟ ᱚᱱᱠᱟᱱ ᱵᱮᱯᱟᱨ᱾ ᱦᱳᱭ᱾ ᱟᱫᱚ ᱡᱟᱠ, ᱟᱫᱚ ᱱᱤᱭᱟᱹ ᱢᱤᱫᱴᱟᱝ, ᱩᱱᱠᱩ ᱢᱮᱱᱫᱟ, "ᱚᱦ, ᱚᱱᱮ ᱡᱮ ᱪᱮᱫ ᱵᱩᱡᱽ ᱠᱮᱫᱟ, ᱚᱱᱮ ᱡᱮ ᱚᱱᱮ, ᱢᱟᱱᱮ, ᱤᱭᱟᱹ, ᱠᱤᱰᱱᱤ ᱨᱮ ᱮᱯᱷᱮᱠᱴ ᱮᱱ ᱫᱚᱭ, ᱚᱱᱟ ᱥᱟᱹᱨᱤ ᱫᱷᱚᱨᱚᱢ ᱠᱩᱵᱨᱟᱹᱡ ᱛᱮ", ᱦᱮᱸ ᱥᱮ? ᱟᱫᱚ ᱟᱵᱚ ᱫᱚ ᱚᱱᱮ, "ᱚᱦ, ᱱᱚᱣᱟ ᱯᱟᱲᱦᱟᱣ ᱠᱟᱛᱮ ᱪᱮᱫ ᱦᱩᱭᱩᱜᱼᱟ?" ᱦᱮᱸ, ᱟᱫᱚ ᱚᱱᱮ ᱡᱮ ᱵᱩᱡᱽ ᱠᱮᱫᱟ, ᱩᱱᱤ ᱫᱚ ᱢᱤᱫ ᱫᱷᱟᱣ ᱨᱮᱜᱮ ᱟᱸᱜᱟᱥ ᱨᱮ ᱵᱚᱞᱚ ᱟᱫᱮᱭᱟ, ᱟᱫᱚ ᱡᱤᱵᱚᱱ ᱨᱮᱦᱚᱸ ᱵᱟᱭ ᱦᱤᱲᱤᱧᱟ᱾ ᱦᱳᱭ ᱛᱚᱵᱮ᱾ ᱟᱫᱚ ᱛᱟᱦᱞᱮ, ᱦᱮᱸ, ᱟᱫᱚ ᱟᱵᱚ ᱡᱮ ᱱᱚᱜᱼᱚᱭ ᱡᱮᱵᱚᱱ ᱵᱚᱨᱱᱚ ᱯᱚᱨᱤᱪᱚᱭᱮᱫ ᱠᱚᱣᱟ, ᱦᱮᱸ, ᱟᱹᱛᱩ ᱟᱹᱛᱩ ᱱᱚᱜᱼᱚᱭ ᱡᱮ ᱟᱵᱮ ᱨᱟᱱ ᱛᱟᱞᱟᱛᱮ ᱥᱟᱹᱨᱤ ᱫᱷᱚᱨᱚᱢ, ᱚᱦ, ᱱᱚᱣᱟ ᱥᱟᱹᱨᱤ ᱫᱷᱚᱨᱚᱢ ᱪᱤᱨᱚᱛᱟ ᱴᱚᱱᱤᱠ ᱧᱩ ᱠᱟᱛᱮ ᱪᱮᱫ ᱦᱩᱭᱩᱜ ᱛᱤᱧᱟᱹ, ᱠᱚᱛᱚ ᱰᱟᱠᱛᱟᱨ ᱠᱚ ᱚᱰᱚᱠ ᱠᱟᱱᱟ, ᱚᱱᱠᱟ ᱱᱚᱜᱼᱚᱭ ᱡᱮᱠᱚ ᱫᱤᱥᱟᱹᱭᱮᱫ ᱵᱚᱱᱟ, ᱴᱷᱤᱠ ᱟᱪᱷᱮ, ᱫᱚᱢᱮ ᱟᱞᱚ ᱵᱤᱡᱽᱱᱮᱥ ᱦᱚᱪᱚ, ᱫᱚᱢᱮ ᱟᱞᱚ ᱯᱨᱚᱪᱟᱨ ᱦᱚᱪᱚ, ᱠᱤᱱᱛᱩ ᱢᱤᱫᱴᱤᱡ ᱵᱟᱨᱭᱟ ᱦᱚᱲ, ᱱᱚᱣᱟ ᱜᱚᱴᱟ ᱡᱚᱛᱚ ᱦᱚᱲᱟᱜ ᱞᱤᱧ ᱟᱲᱟᱜ ᱮᱫ ᱛᱟᱯᱮᱭᱟ, ᱡᱮ ᱩᱱᱠᱩ ᱥᱟᱨᱟᱠᱷᱚᱱ ᱡᱮᱢᱚᱱ ᱟᱵᱚᱣᱟᱜ ᱫᱚ ᱵᱤᱡᱽᱱᱮᱥ ᱛᱟᱞᱟᱛᱮ, ᱡᱮᱢᱚᱱ ᱦᱤᱱᱫᱩ ᱦᱳᱴᱮᱞ ᱨᱮ ᱡᱟᱦᱟᱸ ᱛᱤᱥ ᱫᱟᱠᱟ ᱵᱤᱱ ᱡᱚᱢ ᱠᱟᱫᱟ? ᱦᱤᱱᱫᱩ ᱦᱳᱴᱮᱞ? ᱦᱮᱸ, ᱦᱤᱱᱫᱩ ᱦᱳᱴᱮᱞ ᱨᱮᱫᱚ ᱡᱚᱢ ᱫᱚ ᱦᱩᱭ ᱟᱠᱟᱱ ᱜᱮᱭᱟ᱾ ᱛᱟᱦᱞᱮ ᱟᱵᱚ ᱢᱟ ᱦᱤᱱᱫᱩ ᱦᱳᱴᱮᱞ ᱵᱚᱱ ᱫᱟᱠᱟ ᱵᱚᱱ ᱡᱚᱢ ᱞᱮᱫ ᱠᱷᱟᱱ ᱛᱚ ᱵᱟᱵᱚᱱ ᱦᱤᱱᱫᱩ ᱠᱟᱱᱟ ᱥᱮ, ᱦᱮᱸ? ᱵᱟᱝ, ᱦᱤᱱᱫᱩ ᱦᱩᱭᱩᱜ ᱠᱚ ᱟᱨ ᱩᱨᱟᱹᱝ ᱠᱚ ᱚᱱᱛᱮ ᱟᱵᱚ ᱥᱟᱱᱛᱟᱲ ᱟᱹᱫᱤᱵᱟᱹᱥᱤ ᱵᱚᱱ ᱦᱩᱭᱩᱜ, ᱮᱠᱷᱚᱱ ᱚᱠᱟᱨᱮ ᱥᱟᱵ ᱠᱟᱜ ᱵᱤᱱ ᱚᱸᱰᱮ ᱫᱚ ᱵᱟᱦᱨᱮ ᱵᱚᱱ ᱪᱟᱞᱟᱣ ᱠᱟᱱᱟ ᱥᱮ ᱵᱟᱦᱨᱮ ᱵᱤᱱ ᱪᱟᱞᱟᱣ ᱠᱟᱱᱟ, ᱚᱸᱰᱮ ᱫᱚ ᱡᱚᱢ ᱜᱮ ᱦᱩᱭᱩᱜᱼᱟ᱾ ᱮᱠᱷᱚᱱ ᱡᱤᱣᱤ ᱛᱮ ᱵᱟᱧᱪᱟᱣ ᱦᱩᱭᱩᱜᱼᱟ ᱥᱮ ᱵᱟᱝ? ᱦᱮᱸ, ᱛᱟᱦᱞᱮ ᱚᱸᱰᱮ ᱡᱩᱫᱤ ᱦᱤᱱᱫᱩ ᱦᱳᱴᱮᱞ ᱦᱳᱠ, ᱢᱩᱥᱚᱞᱢᱟᱱ ᱦᱳᱴᱮᱞ ᱦᱳᱠ, ᱟᱨᱚ ᱡᱟᱦᱟᱸ ᱫᱷᱚᱨᱚᱢ ᱦᱳᱴᱮᱞ ᱦᱳᱠ ᱜᱮ, ᱡᱚᱢ ᱵᱟᱧᱪᱟᱣ ᱦᱩᱭᱩᱜ ᱠᱟᱱᱟ ᱯᱳᱭᱞᱳ ᱥᱟᱹᱨᱤ ᱫᱷᱚᱨᱚᱢ, ᱟᱫᱚ ᱡᱟᱦᱟᱸ ᱧᱩᱛᱩᱢ ᱛᱮᱜᱮ ᱦᱩᱭᱩᱜ᱾ ᱛᱟᱦᱞᱮ ᱮᱠᱷᱚᱱ ᱟᱵᱚ ᱦᱚᱸ ᱥᱟᱹᱨᱤ ᱫᱷᱚᱨᱚᱢ ᱠᱳᱢᱯᱟᱱᱤ, ᱛᱮᱦᱮᱧ ᱯᱤ ᱵᱳᱰᱤᱝ ᱥᱟᱱᱛᱟᱞ ᱢᱮᱰᱤᱥᱤᱱ ᱟᱨᱚ ᱨᱟᱱ ᱠᱚᱵᱚᱱ ᱵᱮᱱᱟᱣ ᱮᱫᱟ, ᱚᱱᱟ ᱟᱵᱚᱣᱟᱜ ᱥᱟᱹᱨᱤ ᱫᱷᱚᱨᱚᱢ ᱠᱳᱢᱯᱟᱱᱤ ᱛᱟᱞᱟ ᱛᱮᱠᱚ ᱡᱚᱢᱟᱠᱚ᱾ ᱟᱫᱚ ᱩᱱᱠᱩ ᱫᱚ ᱟᱵᱚ ᱫᱚ ᱡᱚᱛᱚ ᱦᱚᱲ ᱫᱚ ᱵᱟᱵᱚᱱ ᱥᱟᱹᱨᱤ ᱫᱷᱚᱨᱚᱢ ᱫᱟᱲᱮᱭᱟᱠᱚᱣᱟ᱾ ᱦᱳᱭ ᱥᱮ? ᱦᱮᱸ, ᱢᱮᱱᱠᱷᱟᱱ ᱥᱟᱹᱨᱤ ᱫᱷᱚᱨᱚᱢ ᱯᱟᱥᱱᱟᱣ ᱫᱚ ᱜᱟᱱᱚᱜ ᱠᱟᱱᱟ, ᱚᱱᱟ ᱦᱤᱱᱫᱩ ᱦᱳᱴᱮᱞ ᱞᱮᱠᱟᱜᱮ᱾ ᱟᱨ ᱟᱵᱚ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱫᱚ ᱱᱤᱭᱟᱹ ᱠᱚᱵᱚᱱ ᱵᱟᱲᱟᱭ ᱦᱚᱪᱚᱭᱮᱫ ᱠᱚᱣᱟ ᱡᱮ, ᱚ, ᱱᱚᱣᱟ ᱥᱟᱹᱨᱤ ᱫᱷᱚᱨᱚᱢ ᱯᱤ ᱳ ᱵᱳᱨᱰᱤᱝ ᱥᱟᱱᱛᱟᱲ ᱢᱮᱰᱤᱥᱤᱱ ᱯᱟᱲᱦᱟᱜ, ᱵᱳᱭ ᱯᱟᱲᱦᱟᱣ ᱠᱟᱛᱮ ᱪᱮᱫ ᱦᱩᱭᱩᱜᱼᱟ? ᱛᱚ ᱟᱵᱚ ᱱᱤᱭᱟᱹ ᱜᱮᱵᱚᱱ ᱞᱟᱹᱭᱫᱟ, ᱥᱟᱱᱛᱟᱲ ᱠᱟᱱ ᱠᱷᱟᱱ ᱡᱩᱫᱤ ᱡᱟᱹᱛ ᱞᱮᱠᱟ ᱠᱟᱛᱮ ᱩᱯᱨᱩᱢᱮᱢ ᱫᱚᱦᱚᱭ ᱠᱷᱟᱱ ᱫᱚ ᱚᱲᱟᱜ ᱫᱩᱣᱟᱹᱨ ᱫᱩᱣᱟᱹᱨ ᱢᱤᱫᱴᱟᱝ ᱠᱟᱛᱮ ᱥᱟᱹᱨᱤ ᱫᱷᱚᱨᱚᱢ ᱥᱟᱨᱡᱚᱢ ᱫᱟᱨᱮ ᱨᱚᱦᱚᱭ ᱡᱚᱝᱚᱜ ᱢᱮ᱾ ᱡᱩᱫᱤ ᱢᱟᱨᱟᱝ ᱵᱩᱨᱩ ᱧᱩᱛᱩᱢ ᱛᱮᱢ ᱵᱚᱸᱜᱟ ᱵᱩᱨᱩᱣᱟᱜ ᱠᱷᱟᱱ ᱫᱚ ᱵᱷᱟᱹᱞᱤ ᱜᱮ, ᱵᱟᱢ ᱵᱚᱸᱜᱟ ᱵᱩᱨᱩᱣᱟᱜ ᱠᱷᱟᱱ ᱮᱢᱱᱤ ᱫᱟᱜ ᱫᱩᱞ ᱠᱟᱛᱮ ᱦᱚᱸ ᱦᱟᱨᱟ ᱵᱩᱨᱩᱭ ᱢᱮ᱾ ᱚᱱᱟ ᱥᱟᱹᱨᱤ ᱫᱷᱚᱨᱚᱢ ᱥᱟᱨᱡᱚᱢ ᱫᱟᱨᱮᱢ ᱦᱟᱨᱟ ᱵᱩᱨᱩ ᱞᱮᱠᱷᱟᱱ ᱫᱚ ᱟᱢ ᱵᱤᱱᱟᱹ ᱯᱚᱭᱥᱟ ᱛᱮ ᱫᱷᱩᱬᱟᱹᱢ ᱧᱟᱢᱟ, ᱵᱤᱱᱟᱹ ᱯᱚᱭᱥᱟ ᱛᱮ ᱩᱢᱩᱞᱮᱢ ᱧᱟᱢᱟ, ᱵᱤᱱᱟᱹ ᱯᱚᱭᱥᱟ ᱛᱮ ᱚᱥᱚᱢᱚᱭ ᱨᱮ ᱥᱟᱨᱡᱚᱢ ᱥᱟᱠᱟᱢ ᱧᱟᱢᱟᱢ, ᱫᱟᱹᱛᱟᱹᱱᱤ ᱧᱟᱢᱟᱢ, ᱥᱮᱱᱮᱨ ᱧᱟᱢᱟᱢ, ᱞᱚᱫᱷᱲᱟᱢ ᱧᱟᱢᱟ, ᱵᱤᱥᱩᱫᱽᱫᱷ ᱚᱠᱥᱤᱡᱮᱱᱮᱢ ᱧᱟᱢᱟ, ᱟᱹᱰᱤ ᱠᱤᱪᱷᱩ᱾ ᱟᱨ ᱵᱤᱥᱥᱚ ᱯᱚᱨᱤᱵᱮᱥ ᱦᱚᱸ ᱱᱟᱯᱟᱭ ᱛᱟᱦᱮᱱᱟ, ᱟᱨ ᱵᱤᱥᱥᱚ ᱩᱥᱱᱟᱭᱚᱱ ᱦᱚᱸᱭ ᱱᱤᱭᱚᱱᱛᱨᱚᱱᱟ, ᱱᱚᱣᱟ ᱠᱚᱢ ᱧᱟᱢᱟ᱾ ᱟᱫᱚ ᱱᱚᱣᱟ ᱠᱚᱨᱮᱱᱟᱜ ᱱᱤᱛᱚᱜ ᱯᱚᱨᱡᱚᱱᱛᱚ ᱦᱟᱸᱜ ᱪᱮᱞᱟ ᱫᱚ ᱵᱟᱵᱚᱱ ᱪᱮᱞᱟ ᱫᱟᱲᱮ ᱠᱟᱫᱟ ᱦᱟᱸᱜ᱾ ᱪᱮᱞᱟᱜ ᱢᱟᱱᱮ ᱫᱚ ᱠᱟᱹᱢᱤ ᱦᱩᱭᱩᱜᱼᱟ᱾ ᱟᱨ ᱜᱩᱨᱩ ᱞᱮᱱᱠᱷᱟᱱ ᱫᱚ ᱢᱚᱪᱟ ᱢᱚᱪᱟ ᱛᱮᱢ ᱞᱟᱹᱭᱟ᱾ ᱦᱮᱸ, ᱟᱫᱚ ᱱᱚᱰᱮ ᱢᱤᱫᱴᱮᱱ ᱜᱩᱨᱩ ᱟᱨ ᱪᱮᱞᱟ ᱨᱮᱱᱟᱜ ᱠᱟᱛᱷᱟ ᱫᱚᱧ ᱞᱟᱹᱭ ᱜᱚᱫ ᱞᱮᱜᱮ, ᱡᱮ ᱢᱤᱫᱴᱟᱝ ᱜᱤᱫᱽᱨᱟᱹ ᱢᱤᱫᱴᱮᱱ ᱥᱟᱹᱫᱷᱩ ᱵᱟᱵᱟ ᱴᱷᱮᱱᱮ ᱪᱟᱞᱟᱣ ᱟᱠᱟᱱᱟ, ᱞᱟᱹᱭᱫᱟ, "ইয়া সাধু বাবা, আমি আপনার কাছে চেলা হব।" ᱟᱫᱚ ᱪᱮᱞᱟ ᱦᱚᱞᱮ, "সাধু বাবা, আপনার কাছে কি কি কাজ করতে হবে?" ᱩᱱ ᱫᱚ ᱥᱟᱹᱫᱷᱩ ᱵᱟᱵᱟ ᱞᱟᱹᱭ ᱢᱮᱱᱫᱟᱭ, "চেলা হলে অনেক কিছু কাজ করতে হয়, লেখাপড়া করতে হয়, বুড়া বুড়িকে যতন করতে হয়, লাস্টে যদি বুড়া বুড়ি না, এই ধুতি জামা কাচে দিতে হয়, পায়খানা পরিষ্কার করতে হয়, তো এই গরু ছাগল বাগাল করতে হয়, চাষবাস করতে হয়, হ্যাঁ, মানে গোবর লাদি ফেলতে হয়।" ᱚᱱᱮᱠ ᱠᱤᱪᱷᱩᱭ ᱧᱮᱞ ᱠᱮᱫᱟ, ᱢᱟᱱᱮ ᱢᱚᱦᱟᱵᱷᱟᱨᱚᱛ ᱨᱮ ᱡᱚᱛᱚ ᱠᱟᱹᱢᱤ᱾ ᱢᱮᱱᱫᱟ, "ও সাধু বাবা, তাহলে চেলা হলে এইসব কাজ করতে হয়।" ᱤᱭᱟ ᱥᱟᱹᱫᱷᱩ ᱵᱟᱵᱟ, ᱛᱟᱦᱞᱮ ᱜᱩᱨᱩ ᱦᱚᱞᱮ ᱠᱤ ᱥᱚᱵ ᱠᱟᱡᱽ ᱠᱚᱨᱛᱮ ᱦᱚᱭ? ᱟᱫᱚ ᱥᱟᱹᱫᱷᱩ ᱵᱟᱵᱟ ᱞᱟᱹᱭ ᱠᱮᱫᱟ, ᱢᱮᱱᱫᱟ, ᱜᱩᱨᱩ ᱦᱚᱞᱮ ᱠᱤᱪᱷᱩ ᱱᱟᱭ, ᱢᱩᱠᱷᱮ ᱢᱩᱠᱷᱮ ᱵᱚᱞᱮ, "ᱤᱴᱟ ᱠᱚᱨ, ᱩᱴᱟ ᱠᱚᱨ, ᱦᱟᱣᱴᱟ ᱠᱚᱨ, ᱤᱴᱟ ᱠᱚᱨ, ᱤᱴᱟ ᱟᱱ, ᱩᱴᱟ ᱟᱱ, কিছুই কাজ করতে না, মুখে বললেই হবে।" ᱩᱱ ᱫᱚ ᱩᱱᱤ ᱜᱤᱫᱽᱨᱟᱹᱭ ᱢᱮᱱᱫᱟ, "ও, ᱜᱩᱨᱩ ᱦᱚᱞᱮ ᱛᱟᱦᱞᱮ কিছুই কাজ করতে না, শুধু মুখেই বলতে হয়।" ᱛᱚᱠᱷᱚᱱ ᱩᱱᱤ ᱜᱤᱫᱽᱨᱟᱹ ᱟᱫᱚᱭ ᱞᱟᱹᱭᱫᱟ, ᱢᱮᱱᱫᱟ, "ইয়া সাধু বাবা, তাহলে আমি নাই চেলা হব, আমাকে গুরুই করে দে।" ᱦᱮᱸ, ᱵᱩᱡᱽ ᱫᱟᱢ? ᱟᱫᱚ ᱟᱵᱚ ᱫᱚ ᱡᱚᱛᱚ ᱜᱩᱨᱩ ᱜᱮᱵᱚᱱ ᱵᱮᱱᱟᱣ ᱟᱠᱟᱱᱟ, ᱢᱟᱱᱮ ᱚᱱᱮ ᱢᱚᱪᱟ ᱢᱚᱪᱟ ᱛᱮᱜᱮ ᱡᱚᱛᱚᱢ ᱠᱟᱹᱢᱤᱭᱟ, ᱦᱮᱸ ᱥᱮ? ᱟᱨ ᱵᱤᱱᱯᱩᱨ ᱮᱞᱟᱠᱟ ᱨᱮ, ᱵᱮᱞᱯᱟᱦᱟᱲᱤ ᱵᱤᱱᱯᱩᱨ ᱮᱞᱟᱠᱟ ᱨᱮ ᱟᱵᱮᱱ ᱛᱮᱦᱮᱧ 18 ᱥᱟᱞ ᱠᱷᱚᱱ ᱟᱵᱮᱱ ᱜᱮ ᱦᱟᱸᱜ ᱪᱮᱞᱟ ᱫᱚᱞᱤᱧ ᱧᱮᱞᱮᱫ ᱵᱮᱱᱟ᱾ ᱵᱟᱝᱠᱷᱟᱱ ᱡᱚᱛᱚ ᱠᱚ ᱜᱩᱨᱩ ᱪᱟᱵᱟ ᱟᱠᱟᱱᱟ ᱱᱚᱣᱟ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱨᱮ᱾ ᱵᱩᱡᱽ ᱫᱟᱵᱮᱱ? ᱪᱮᱞᱟ ᱞᱮᱠᱟᱛᱮ ᱡᱟᱦᱟᱸ ᱞᱮᱠᱟ ᱱᱚᱰᱮ ᱠᱷᱚᱱ ᱜᱟᱭᱤᱰᱞᱟᱭᱤᱱ ᱵᱮᱱ ᱧᱟᱢ ᱮᱫᱟ, ᱚᱱᱠᱟ ᱞᱮᱠᱟ ᱵᱮᱱ ᱠᱟᱹᱢᱤ ᱠᱟᱱᱟ᱾ ᱟᱫᱚ ᱵᱮᱞᱯᱟᱦᱟᱲᱤ, ᱡᱷᱟᱲᱜᱨᱟᱢ, ᱱᱚᱣᱟ ᱵᱤᱱᱯᱩᱨ ᱨᱮᱱ ᱫᱚ ᱚᱸᱰᱮ ᱛᱚ 12 ᱵᱚᱪᱷᱚᱨ ᱞᱮᱠᱟᱞᱤᱧ ᱛᱟᱦᱮᱸᱭᱮᱱ ᱜᱮᱭᱟ ᱥᱤᱞᱫᱟᱹ ᱠᱚᱞᱮᱡᱽ ᱚᱸᱰᱮ᱾ ᱛᱚ ᱚᱸᱰᱮ ᱫᱚ ᱛᱟᱦᱮᱸ ᱛᱟᱦᱮᱸ ᱛᱮ ᱡᱚᱛᱚ ᱜᱮ ᱜᱩᱨᱩ ᱜᱮᱞᱤᱧ ᱵᱮᱱᱟᱣ ᱦᱚᱴᱚ ᱟᱠᱟᱫ ᱠᱚᱣᱟ, ᱪᱮᱞᱟ ᱫᱚ ᱵᱟᱹᱞᱤᱧ ᱵᱮᱱᱟᱣ ᱫᱟᱲᱮᱭᱟᱫ ᱠᱚᱣᱟ᱾ ᱵᱩᱡᱽ ᱫᱟᱵᱮᱱ? ᱟᱫᱚ ᱟᱵᱮᱱ ᱜᱮ ᱪᱮᱞᱟ ᱢᱮᱱᱟᱜ ᱵᱮᱱᱟ, ᱵᱮᱱ ᱠᱟᱹᱢᱤ ᱠᱟᱱᱟ᱾ ᱟᱫᱚ ᱚᱱᱟᱛᱮ ᱟᱹᱞᱤᱧᱟᱜ ᱯᱟᱹᱛᱭᱟᱹᱣ ᱢᱮᱱᱟᱜᱼᱟ ᱡᱮ ᱟᱵᱮᱱ ᱪᱮᱞᱟ ᱜᱮ ᱚᱱᱟ ᱥᱟᱹᱨᱤ ᱫᱷᱚᱨᱚᱢ ᱵᱤᱱᱯᱩᱨ ᱴᱩ, ᱢᱟᱱᱮ ᱯᱤᱸᱰᱨᱟᱹ ᱪᱚᱞᱚ, ᱚᱱᱟ ᱛᱟᱞᱟᱛᱮ ᱱᱚᱜᱼᱚᱭ ᱱᱚᱣᱟ ᱵᱳᱭ ᱠᱚ, ᱞᱤᱯᱷᱞᱮᱴ ᱠᱚ, ᱞᱤᱯᱷᱞᱮᱴ ᱫᱚ ᱪᱷᱟᱯᱟ ᱢᱮᱱᱟᱜ ᱛᱟᱵᱮᱱᱟ ᱥᱮ ᱵᱟᱹᱱᱩᱜ ᱛᱟᱵᱮᱱᱟ? ᱞᱤᱯᱷᱞᱮᱴ ᱫᱚ ᱵᱟᱹᱱᱩᱜ ᱠᱟᱫᱟ, ᱵᱟᱹᱱᱩᱜ ᱫᱚ᱾ ᱟᱫᱚ ᱟᱪᱪᱷᱟ, ᱚᱱᱟ ᱫᱚ ᱵᱤᱱ ᱞᱟᱹᱭᱫᱟ ᱦᱳᱭ ᱵᱤᱱᱯᱩᱨ ᱯᱤᱸᱰᱨᱟᱹ ᱪᱚᱞᱚ, ᱦᱮᱸ ᱛᱚ? ᱦᱮᱸ᱾ ᱛᱟᱦᱚᱞᱮ ᱱᱚᱰᱮ ᱫᱚ ᱟᱫᱚ ᱮᱠᱷᱚᱱ ᱚᱱᱟ ᱢᱟᱛᱚ ᱵᱤᱱ ᱞᱟᱹᱭᱟ, ᱮᱢᱟ ᱞᱤᱯᱷᱞᱮᱴ ᱨᱮ᱾ ᱛᱟᱦᱚᱞᱮ ᱟᱫᱚ ᱱᱚᱰᱮ ᱫᱚ ᱚᱱᱠᱟᱱ ᱤᱭᱟᱹ ᱫᱚ ᱟᱫᱚ ᱪᱮᱫ ᱪᱤᱠᱟᱹ ᱦᱩᱭᱩᱜᱼᱟ? ᱟᱫᱚ ᱪᱮᱫ ᱪᱤᱠᱟᱹ ᱦᱩᱭᱩᱜ ᱫᱚ? ᱟᱵᱚᱣᱟᱜ ᱫᱚ ᱨᱟᱱ ᱢᱟ ᱢᱮᱱᱟᱜ ᱜᱮ᱾ ᱥᱮᱵᱟ ᱫᱚ ᱱᱚᱣᱟ ᱪᱤᱨᱚᱛᱨᱟ ᱛᱮᱫᱚ ᱥᱮᱵᱟ ᱛᱚ ᱛᱟᱦᱮᱸᱭᱮᱱᱟ, ᱥᱮᱵᱟ ᱞᱮᱠᱟ᱾ ᱱᱚᱰᱮ ᱪᱮᱫ ᱞᱮᱠᱟ, ᱚᱸᱰᱮ ᱦᱚᱸ ᱚᱱᱠᱟ ᱞᱮᱠᱟ᱾ ᱵᱟᱹᱠᱤ ᱡᱟᱦᱟᱸ ᱠᱚ ᱢᱮᱱᱟᱜᱼᱟ, ᱚᱱᱟ ᱫᱚ ᱚᱱᱠᱟ ᱞᱮᱠᱟ ᱜᱮ, ᱡᱟᱦᱟᱸ ᱵᱩᱲᱤ ᱠᱚ, ᱦᱮᱸ᱾ ᱟᱫᱚ ᱱᱚᱣᱟ ᱫᱚ ᱟᱵᱚᱣᱟᱜ ᱡᱚᱱᱚᱥᱚᱝᱡᱳᱜᱽ᱾ ᱟᱫᱚ ᱤᱱᱟᱹ ᱠᱷᱟᱱ ᱚᱱᱟ ᱮᱞᱟᱠᱟ ᱨᱮᱱ ᱦᱚᱲ ᱡᱮᱢᱚᱱ ᱟᱵᱚ ᱥᱟᱨᱟ ᱠᱷᱚᱱ ᱠᱚ ᱨᱟᱹᱜᱤ ᱵᱚᱱ ᱢᱟ, ᱥᱟᱱᱛᱟᱲ ᱠᱚ᱾ ᱡᱮᱢᱚᱱ ᱥᱟᱞᱠᱷᱟᱱ ᱠᱚ ᱨᱟᱹᱜᱤᱭᱮᱫᱮ ᱛᱟᱦᱮᱱ ᱦᱚᱛᱮᱡ ᱛᱮ ᱟᱵᱚ ᱥᱟᱹᱨᱤ ᱫᱷᱚᱨᱚᱢ ᱠᱚᱠᱚ ᱚᱰᱚᱠ ᱠᱟᱱᱟ ᱠᱚ᱾ ᱡᱚᱠᱷᱚᱱ ᱥᱟᱞᱠᱷᱟᱱ ᱥᱟᱨᱱᱟ ᱥᱟᱜᱟᱲᱮ ᱚᱰᱚᱠ ᱠᱮᱫᱟ ᱜᱟᱹᱰᱤ, ᱦᱮᱸ ᱥᱮ? ᱩᱱᱤᱭᱟᱜ ᱨᱟᱹᱜᱤ ᱛᱮ ᱱᱚᱣᱟ ᱠᱚᱨᱮ ᱠᱚ ᱫᱚᱱ ᱚᱰᱚᱠ ᱮᱱᱟ ᱠᱚ᱾ ᱵᱩᱡᱽ ᱫᱟᱵᱮᱱ? ᱟᱫᱚ ᱟᱵᱚ ᱫᱚ ᱱᱚᱣᱟ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱫᱚ ᱚᱱᱟ ᱵᱮᱵᱽᱥᱟ ᱛᱟᱞᱟᱛᱮ ᱥᱟᱹᱨᱤ ᱫᱷᱚᱨᱚᱢ ᱨᱮᱱᱟᱜ ᱡᱩᱫᱤ ᱦᱮᱱᱰᱵᱤᱞ, ᱥᱟᱹᱨᱤ ᱫᱷᱚᱨᱚᱢ ᱵᱤᱱᱯᱩᱨ ᱴᱩ ᱯᱤᱸᱰᱨᱟᱹ ᱪᱚᱞᱚ, ᱱᱚᱣᱟ ᱡᱩᱫᱤ 1000 ᱦᱮᱱᱰᱵᱤᱞ ᱵᱮᱱ ᱚᱰᱚᱠ ᱜᱚᱫ ᱠᱟᱜᱼᱟ, ᱦᱮᱸ? ᱟᱫᱚ ᱚᱱᱟ ᱠᱚᱨᱮ ᱩᱱᱠᱩ ᱡᱟᱦᱟᱸᱭ ᱟᱨᱚ ᱠᱚ ᱥᱟᱹᱨᱤ ᱫᱷᱚᱨᱚᱢᱚᱜ ᱠᱟᱱᱟ, ᱛᱟᱦᱚᱞᱮ ᱱᱚᱣᱟ ᱫᱚ ᱟᱫᱚ ᱩᱱ ᱫᱚ ᱠᱟᱹᱴᱤᱡᱚᱜ ᱞᱮᱠᱟ ᱠᱚ ᱵᱩᱡᱟ, ᱦᱮᱸ ᱥᱮ? ᱟᱫᱚ ᱠᱟᱹᱴᱤᱡᱚᱜ ᱞᱮᱠᱟ ᱠᱚ ᱵᱩᱡᱽ ᱠᱷᱟᱱ ᱩᱱᱠᱩ ᱦᱚᱸ ᱟᱨᱚ ᱢᱤᱫᱴᱟᱝ ᱥᱟᱹᱨᱤ ᱫᱷᱚᱨᱚᱢ ᱠᱚ ᱚᱰᱚᱠᱟ, ᱛᱟᱦᱚᱞᱮ ᱯᱨᱚᱪᱟᱨ ᱛᱮᱫ ᱰᱷᱮᱨᱚᱜᱼᱟ᱾ ᱵᱩᱡᱽ ᱫᱟᱵᱮᱱ? ᱦᱮᱸ, ᱟᱫᱚ ᱛᱟᱦᱚᱞᱮ ᱮᱠᱷᱚᱱ ᱥᱟᱵ ᱠᱟᱜ ᱢᱮ ᱥᱟᱨᱟ ᱠᱷᱚᱱ ᱟᱫᱚ ᱨᱟᱱ ᱛᱟᱞᱟᱛᱮ ᱢᱚᱱᱮ ᱠᱟᱜ ᱵᱮᱱ ᱟᱵᱮᱱ 1000 ᱵᱮᱱ ᱪᱷᱟᱯᱟ ᱠᱮᱫᱟ᱾ ᱛᱟᱦᱚᱞᱮ 1000 ᱦᱮᱱᱰᱵᱤᱞ ᱨᱮᱱᱟᱜ ᱫᱟᱢ ᱦᱚᱭᱛᱳ ᱟᱹᱞᱤᱧ ᱞᱤᱧ ᱥᱟᱵ ᱠᱮᱫᱟ 700 ᱴᱟᱠᱟ᱾ ᱛᱟᱦᱚᱞᱮ 100 ᱴᱟᱠᱟ ᱛᱮ ᱟᱵᱮᱱ ᱚᱱᱩᱫᱟᱱ ᱵᱮᱱ ᱮᱢ ᱮᱫᱟ, ᱛᱟᱦᱚᱞᱮ 700 ᱴᱟᱠᱟ ᱫᱚ ᱪᱟᱞᱟᱣ ᱮᱱᱟ᱾ ᱦᱮᱸ, ᱛᱟᱦᱞᱮ ᱚᱱᱟ 700 ᱴᱟᱠᱟ ᱛᱮ ᱟᱵᱮᱱ ᱫᱚ ᱥᱚᱢᱢᱮᱞᱚᱱ ᱥᱚᱢᱟᱱ ᱵᱮᱱ ᱠᱟᱹᱢᱤ ᱠᱟᱱᱟ᱾ ᱛᱟᱦᱞᱮ 1000ᱴᱤ ᱦᱚᱲ ᱴᱷᱮᱱ ᱦᱮᱱᱰᱵᱤᱞ ᱪᱟᱞᱟᱜᱼᱟ, ᱵᱩᱡᱽ ᱫᱟᱵᱮᱱ, ᱵᱤᱱᱟᱹ ᱥᱚᱢᱢᱮᱞᱚᱱ ᱛᱮ᱾ ᱛᱟᱦᱞᱮ 1000ᱴᱤ ᱦᱚᱲ ᱴᱷᱮᱱ ᱡᱚᱠᱷᱚᱱ ᱜᱮ ᱚᱱᱟ ᱥᱟᱹᱨᱤ ᱫᱷᱚᱨᱚᱢ ᱦᱮᱱᱰᱵᱤᱞ ᱪᱟᱞᱟᱜᱼᱟ, ᱛᱟᱦᱞᱮ ᱚᱱᱟ ᱠᱚᱨᱮᱱ ᱡᱟᱦᱟᱸᱭ ᱥᱟᱹᱨᱤ ᱫᱷᱚᱨᱚᱢ ᱮᱫᱟ ᱠᱚ, ᱩᱱᱠᱩ ᱦᱚᱸ ᱠᱟᱹᱴᱤᱡ ᱠᱚᱢᱯᱤᱴᱤᱥᱚᱱ ᱠᱚ ᱵᱩᱡᱟ, ᱟᱨ ᱡᱟᱦᱟᱸᱭ ᱵᱟᱝ ᱠᱚ ᱥᱟᱹᱨᱤ ᱫᱷᱚᱨᱚᱢ ᱮᱫᱟ, ᱩᱱᱠᱩ ᱦᱚᱸ ᱠᱚᱢᱯᱤᱴᱤᱥᱚᱱ ᱠᱚ ᱵᱩᱡᱟ᱾ ᱟᱫᱚ ᱥᱟᱹᱨᱤ ᱫᱷᱚᱨᱚᱢ ᱨᱮᱱ ᱠᱚ, ᱡᱟᱦᱟᱸᱭ ᱠᱚ ᱥᱟᱹᱨᱤ ᱫᱷᱚᱨᱚᱢ ᱮᱫᱟ, ᱩᱱᱠᱩ ᱫᱚᱠᱚ ᱢᱮᱛᱟᱜᱼᱟ, "ᱮᱭᱟ, ᱛᱟᱦᱞᱮ ᱟᱵᱚ ᱟᱨ ᱠᱤᱥᱮ ᱠᱚᱢ? ᱦᱮᱸ, ᱱᱩᱠᱩ ᱫᱚ ᱵᱮᱵᱽᱥᱟ ᱥᱟᱹᱨᱤ ᱫᱷᱚᱨᱚᱢ ᱠᱟᱱ ᱛᱟᱠᱚᱣᱟ", ᱚᱱᱮ ᱡᱮ ᱠᱚᱢᱯᱤᱴᱤᱥᱚᱱ ᱵᱚᱱ ᱵᱮᱱᱟᱣᱮᱫ ᱠᱚᱫᱚ, ᱦᱮᱸ, ᱢᱟᱱᱮ ᱟᱵᱚ ᱫᱚᱵᱚᱱ ᱨᱤᱪᱟᱨᱡᱽ ᱠᱟᱠᱚ ᱠᱟᱱᱟ, ᱵᱩᱡᱽ ᱫᱟᱵᱮᱱ? ᱟᱫᱚ ᱚᱱᱟ ᱡᱳᱨ ᱛᱮ, ᱟᱫᱚ ᱚᱱᱟ ᱧᱮᱞ ᱛᱮ ᱡᱩᱫᱤ ᱟᱵᱮᱱ ᱴᱷᱮᱱ ᱵᱟᱝᱜᱮᱭ ᱪᱟᱞᱟᱜᱼᱟ, ᱛᱚᱵᱮ ᱡᱟᱦᱟᱸ ᱛᱤᱥ ᱦᱟᱸᱜ ᱨᱳᱜᱽ ᱟᱨ ᱟᱡᱟᱨ ᱵᱟᱡᱟᱨ ᱞᱮᱱᱠᱷᱟᱱ ᱢᱮᱱᱟ, "ᱦᱟᱯᱮ ᱥᱮ, ᱛᱟᱦᱞᱮ ᱢᱤᱫ ᱫᱷᱟᱣ ᱫᱚᱧ ᱪᱟᱞᱟᱣ ᱞᱮᱱ ᱜᱮ", ᱩᱱ ᱫᱚ ᱦᱟᱸᱜ ᱪᱟᱞᱟᱜ ᱜᱮᱭᱟᱭ ᱦᱟᱸᱜ᱾ ᱟᱫᱚ ᱤᱱᱟᱹ ᱠᱷᱟᱱ ᱫᱚ ᱟᱵᱚ ᱫᱚᱵᱚᱱ ᱞᱟᱭᱤᱯᱷ ᱴᱟᱭᱤᱢ ᱥᱟᱹᱨᱤ ᱫᱷᱚᱨᱚᱢ ᱨᱤᱪᱟᱨᱡᱽ ᱵᱚᱱ ᱮᱢᱟ ᱠᱚ ᱠᱟᱱᱟ, ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱛᱟᱞᱟᱛᱮ, ᱡᱮ ᱚᱱᱟ ᱠᱚᱨᱮ ᱥᱟᱹᱨᱤ ᱫᱷᱚᱨᱚᱢ ᱵᱤᱱᱯᱩᱨ ᱴᱩ ᱯᱤᱸᱰᱨᱟᱹ ᱪᱚᱞᱚ ᱡᱚᱠᱷᱚᱱ ᱜᱮ ᱛᱟᱦᱮᱱᱟ, ᱟᱫᱚ ᱫᱤᱱᱟᱹᱢ ᱫᱤᱱ ᱨᱮᱱᱟᱜ ᱡᱩᱫᱤ ᱟᱵᱮᱱ ᱦᱮᱱᱰᱵᱤᱞ 1000 ᱡᱩᱫᱤ ᱢᱚᱱᱮ ᱠᱟᱜ ᱵᱮᱱ, ᱢᱟᱥᱮ 1000 ᱦᱮᱱᱰᱵᱤᱞ ᱢᱟᱱᱮ ᱯᱨᱚᱪᱟᱨ ᱮᱱᱟ, ᱛᱟᱦᱞᱮ 1000 ᱦᱚᱲ ᱴᱷᱮᱱ ᱪᱟᱞᱟᱣᱱᱟ, ᱟᱫᱚ ᱥᱟᱹᱨᱤ ᱫᱷᱚᱨᱚᱢ ᱦᱚᱲ ᱴᱷᱮᱱ ᱦᱚᱸ ᱪᱟᱞᱟᱜᱼᱟ, ᱵᱟᱝ ᱥᱟᱹᱨᱤ ᱫᱷᱚᱨᱚᱢ ᱦᱚᱲ ᱴᱷᱮᱱ ᱦᱚᱸ ᱪᱟᱞᱟᱜᱼᱟ᱾ ᱥᱟᱹᱨᱤ ᱫᱷᱚᱨᱚᱢ ᱦᱚᱲ ᱠᱚ ᱢᱮᱱᱟ, "ᱤ ᱥᱟᱞᱟ, ᱚᱸᱰᱮ ᱚᱱᱟ ᱯᱤᱰᱨᱟᱹ ᱩᱱᱤ ᱯᱷᱚᱠᱤᱨ ᱵᱟᱹᱵᱩ ᱴᱷᱮᱱ ᱞᱮ ᱪᱟᱞᱟᱜᱼᱟ, ᱩᱱᱟᱹᱜ ᱢᱟᱨᱟᱝ ᱥᱟᱹᱨᱤ ᱫᱷᱚᱨᱚᱢ ᱱᱮᱛᱟᱭ ᱦᱩᱭᱱᱟ᱾" ᱛᱟᱦᱞᱮ ᱠᱚᱢᱯᱤᱴᱤᱥᱚᱱ, ᱢᱟᱱᱮ ᱢᱚᱱᱮᱨᱮ ᱠᱚᱢᱯᱤᱴᱤᱥᱚᱱ ᱞᱟᱜᱟᱣ ᱮᱱᱛᱮ ᱩᱱᱤ ᱦᱚᱸ ᱟᱨ ᱢᱤᱫᱴᱮᱱ ᱥᱟᱹᱨᱤ ᱫᱷᱚᱨᱚᱢ ᱵᱨᱟᱧᱪ ᱮ ᱵᱮᱱᱟᱣ ᱠᱮᱫ ᱜᱮ, ᱡᱟᱦᱟᱸ ᱥᱮᱫ ᱠᱷᱚᱡ ᱜᱮ᱾ ᱤᱱᱟᱹ ᱠᱷᱟᱱ ᱫᱚ ᱟᱫᱚ ᱥᱟᱹᱨᱤ ᱫᱷᱚᱨᱚᱢ ᱯᱨᱚᱪᱟᱨ ᱫᱚ ᱟᱫᱚ ᱠᱚᱱᱴᱤᱱᱤᱭᱩ, ᱟᱫᱚ ᱩᱱᱠᱩ ᱦᱚᱸ ᱟᱫᱚ ᱡᱟᱦᱟᱸ ᱴᱷᱮᱡ ᱵᱟᱝ ᱡᱟᱦᱟᱸ ᱴᱷᱮᱡ ᱠᱚᱢᱯᱤᱴᱤᱥᱚᱱ, ᱥᱟᱹᱨᱤ ᱫᱷᱚᱨᱚᱢ ᱥᱟᱹᱨᱤ ᱫᱷᱚᱨᱚᱢ ᱦᱚᱸ ᱢᱤᱫᱴᱮᱱ ᱠᱚᱢᱯᱤᱴᱤᱥᱚᱱ ᱦᱩᱭᱩᱜᱼᱟ, ᱟᱨ ᱥᱟᱹᱨᱤ ᱫᱷᱚᱨᱚᱢ ᱟᱨ ᱮᱴᱟᱜ ᱫᱷᱚᱨᱚᱢ ᱛᱩᱞᱩᱡ ᱦᱚᱸ ᱠᱚᱢᱯᱤᱴᱤᱥᱚᱱ ᱦᱩᱭᱩᱜᱼᱟ᱾ ᱱᱚᱜᱼᱚ ᱱᱟ ᱜᱮ ᱟᱵᱚ ᱫᱚᱵᱚ ᱞᱟᱭᱤᱯᱷ ᱴᱟᱭᱤᱢ ᱵᱚᱱ ᱥᱟᱹᱨᱤ ᱫᱷᱚᱨᱚᱢ ᱵᱚᱱ ᱨᱤᱪᱟᱨᱡᱽ ᱮᱫ ᱠᱚᱣᱟ, ᱚᱱᱟ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱛᱟᱞᱟ ᱫᱚ᱾ ᱟᱫᱚ ᱵᱮᱵᱽᱥᱟ ᱛᱟᱞᱟ ᱛᱮᱠᱷᱟᱱ ᱫᱚ ᱡᱟᱦᱟᱸᱭ ᱵᱟᱝ ᱡᱟᱦᱟᱸᱭ ᱨᱩᱜᱤ ᱫᱚᱭ ᱡᱚᱴᱟᱜ ᱠᱟᱱ ᱜᱮᱭᱟ᱾ ᱦᱮᱸ, ᱟᱫᱚ ᱱᱚᱜᱼᱚ ᱱᱟ ᱞᱟᱹᱜᱤᱫ ᱜᱮ ᱟᱯᱮ ᱞᱤᱧ ᱟᱲᱟᱜ ᱮᱫ ᱛᱟᱯᱮᱭᱟ, ᱟᱨ ᱡᱚᱛᱚ ᱡᱟᱭᱜᱟ ᱨᱮ ᱧᱮᱞ ᱦᱚᱸ ᱯᱮᱭᱟ ᱯᱩᱱᱭᱟᱹ ᱫᱚᱞᱤᱧ ᱟᱲᱟᱜ ᱠᱟᱫᱟ᱾ ᱟᱫᱚ ᱛᱟᱦᱚᱞᱮ ᱠᱷᱟᱱ ᱪᱮᱫ ᱪᱤᱠᱟᱹᱜᱼᱟ? ᱟᱫᱚ ᱱᱚᱣᱟ ᱫᱚ ᱟᱵᱚᱣᱟᱜ ᱢᱟᱱᱮ ᱥᱟᱹᱨᱤ ᱫᱷᱚᱨᱚᱢ ᱡᱚᱱᱚᱥᱚᱝᱡᱳᱜᱽ ᱵᱟᱲᱦᱟᱣ ᱞᱟᱹᱜᱤᱫ ᱛᱮᱜᱮ ᱱᱚᱣᱟ ᱥᱤᱥᱴᱮᱢ ᱫᱚ ᱟᱵᱚᱣᱟᱜ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱜᱮ ᱱᱚᱣᱟ ᱫᱚᱭ ᱠᱟᱹᱢᱤ ᱫᱟᱲᱮᱭᱟᱜᱼᱟ᱾ ᱠᱟᱨᱚᱱ ᱧᱮᱞ ᱵᱮᱱ, ᱮᱴᱟᱜ ᱮᱴᱟᱜ ᱥᱚᱝᱜᱚᱴᱷᱚᱱ ᱫᱚ ᱫᱤᱱᱟᱹᱢ ᱞᱤᱯᱷᱞᱮᱴ, ᱫᱤᱱᱟᱹᱢ ᱞᱟᱹᱜᱤᱫ ᱞᱤᱯᱷᱞᱮᱴ ᱵᱟᱠᱚ ᱪᱷᱟᱯᱟ ᱫᱟᱲᱮᱭᱟᱜ ᱠᱟᱱᱟ ᱡᱮ ᱫᱤᱱᱟᱹᱢ ᱥᱟᱹᱨᱤ ᱫᱷᱚᱨᱚᱢ ᱠᱚ ᱯᱟᱥᱱᱟᱣ ᱫᱟᱲᱮᱭᱟᱜ ᱠᱟᱱᱟ᱾ ᱮᱠᱢᱟᱛᱨᱚ ᱯᱨᱤᱛᱷᱤᱵᱤ ᱨᱮᱱᱟᱜ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱜᱮ᱾ ᱟᱨ ᱱᱚᱣᱟ ᱛᱚ ᱥᱟᱹᱨᱤ ᱫᱷᱚᱨᱚᱢ ᱠᱳᱢᱯᱟᱱᱤ ᱢᱟᱵᱚᱱ ᱵᱮᱱᱟᱣᱮᱫ ᱜᱮᱭᱟ᱾ ᱟᱫᱚ ᱱᱚᱣᱟ ᱞᱟᱹᱜᱤᱫ ᱛᱮᱜᱮ ᱟᱵᱮᱱ ᱦᱚᱸ ᱞᱤᱧ ᱱᱮᱦᱚᱨ ᱟᱵᱮᱱ ᱠᱟᱱᱟ, 1000 ᱦᱮᱱᱰᱵᱤᱞ ᱪᱷᱟᱯᱟᱭ ᱵᱮᱱ᱾ ᱦᱮᱸ, ᱟᱨ ᱚᱱᱟ ᱥᱟᱹᱨᱤ ᱫᱷᱚᱨᱚᱢ ᱵᱤᱱᱯᱩᱨ ᱴᱩ ᱯᱤᱸᱰᱨᱟᱹ ᱪᱚᱞᱚ᱾ ᱟᱨ ᱡᱟᱦᱟᱸ ᱞᱮᱠᱟ ᱵᱨᱟᱧᱪ ᱠᱚ ᱚᱞ ᱢᱮᱱᱟᱜᱼᱟ, ᱚᱱᱠᱟ ᱜᱮ ᱚᱞ ᱫᱚ ᱛᱟᱦᱮᱱᱟ᱾ ᱟᱨ ᱡᱟᱦᱟᱸ ᱱᱤᱭᱟᱹ ᱵᱟᱨ ᱵᱮᱱ ᱦᱮᱡ, ᱦᱮᱸ, ᱱᱤᱭᱟᱹ ᱵᱟᱨ ᱵᱮᱱ ᱦᱮᱡ ᱞᱮᱱᱠᱷᱟᱱ ᱡᱟᱦᱟᱸ ᱱᱟᱣᱟ ᱵᱳᱭ ᱞᱤᱧ ᱚᱰᱚᱠ ᱠᱟᱫᱟ, ᱦᱮᱸ ᱥᱮ? ᱦᱮᱸ, ᱩᱱᱠᱩ ᱦᱟᱛᱟᱣ ᱟᱨ ᱵᱟᱠᱚ ᱦᱟᱛᱟᱣ, ᱥᱳ ᱵᱟᱲᱟ ᱫᱚ ᱡᱮᱢᱚᱱ ᱦᱩᱭᱩᱜ ᱢᱟ᱾ ᱡᱚᱠᱷᱚᱱ ᱜᱮ ᱱᱚᱣᱟ ᱵᱳᱭ ᱠᱚ ᱧᱮᱞᱟ, ᱛᱟᱦᱞᱮ ᱱᱚᱣᱟ ᱵᱳᱭ ᱧᱮᱞ ᱠᱟᱛᱮ ᱧᱮᱞᱟᱵᱮᱱ ᱦᱚᱭᱛᱳ ᱠᱚ ᱟᱫᱷᱮᱠ ᱠᱚ ᱰᱤᱜᱽᱵᱟᱡᱤ ᱠᱟᱛᱮ ᱠᱚ ᱫᱟᱹᱲᱟ ᱠᱚ, "ᱵᱟᱵᱟ, ᱱᱚᱣᱟ ᱥᱟᱹᱨᱤ ᱫᱷᱚᱨᱚᱢ ᱵᱳᱭᱤᱧ ᱯᱟᱲᱦᱟᱣᱟ, ᱟᱨᱚ ᱤᱧ ᱦᱚᱸ ᱱᱚᱣᱟ ᱥᱟᱹᱨᱤ ᱫᱷᱚᱨᱚᱢ ᱵᱳᱭᱤᱧ ᱚᱰᱚᱠᱟ᱾" ᱛᱟᱦᱞᱮ ᱱᱚᱜᱼᱚᱭ ᱡᱮ ᱠᱚᱢᱯᱤᱴᱤᱥᱚᱱ ᱛᱟᱞᱟᱛᱮ ᱥᱟᱹᱨᱤ ᱫᱷᱚᱨᱚᱢ ᱵᱳᱭ ᱠᱚ ᱟᱨᱚ ᱡᱟᱦᱟᱸ ᱥᱮᱫ ᱠᱷᱚᱱ ᱠᱚ ᱪᱷᱟᱯᱟᱭᱟᱠᱚ, ᱛᱟᱦᱞᱮ ᱟᱵᱚᱣᱟᱜ ᱥᱟᱱᱛᱟᱲ ᱥᱚᱢᱟᱡᱽ ᱨᱮᱱᱟᱜ ᱢᱟᱱᱮ ᱩᱱᱱᱚᱛᱤ ᱛᱮᱫ ᱫᱚ ᱰᱷᱮᱨᱚᱜᱼᱟ᱾ ᱦᱮᱸ, ᱵᱟᱵᱮ ᱞᱟᱹᱭ ᱠᱮᱫᱟ ᱡᱮ, "ᱚᱦ, ᱱᱚᱣᱟ ᱵᱳᱭ ᱯᱟᱲᱦᱟᱣ ᱠᱟᱛᱮ ᱪᱮᱫ ᱦᱩᱭᱩᱜ ᱛᱟᱭᱟ?" ᱛᱟᱦᱞᱮ ᱩᱱᱤ ᱱᱚᱣᱟ ᱵᱳᱭ ᱧᱮᱞ ᱥᱟᱶ ᱛᱮᱜᱮ ᱩᱱᱤᱭᱟᱜ ᱴᱚᱱᱚᱠ ᱱᱟᱲᱟᱭᱮᱱ ᱛᱟᱭᱟ ᱡᱮ, "ᱛᱟᱦᱞᱮ ᱤᱧ ᱦᱚᱸ ᱟᱨ ᱢᱤᱫᱴᱮᱡ ᱥᱟᱹᱨᱤ ᱫᱷᱚᱨᱚᱢ ᱵᱳᱭ ᱵᱮᱱᱟᱣ ᱞᱟᱜᱟᱣ ᱤᱧᱟ᱾" ᱱᱚᱜᱼᱚ ᱱᱟ ᱠᱚᱢᱯᱤᱴᱤᱥᱚᱱ ᱵᱚᱱ ᱵᱮᱱᱟᱣ ᱫᱟᱲᱮᱭᱟᱜ ᱠᱟᱱᱟ᱾ ᱢᱟᱱᱮ ᱥᱟᱹᱨᱤ ᱫᱷᱚᱨᱚᱢ, ᱥᱟᱹᱨᱤ ᱫᱷᱚᱨᱚᱢ ᱵᱷᱤᱛᱨᱤ ᱨᱮ ᱠᱚᱢᱯᱤᱴᱤᱥᱚᱱ, ᱥᱟᱹᱨᱤ ᱫᱷᱚᱨᱚᱢ ᱮᱴᱟᱜ ᱫᱷᱚᱨᱚᱢ ᱛᱩᱞᱩᱡ ᱦᱚᱸ ᱠᱚᱢᱯᱤᱴᱤᱥᱚᱱ᱾ ᱱᱚᱜᱼᱚ ᱱᱟ ᱜᱮ ᱟᱵᱚ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱫᱚ ᱠᱟᱹᱢᱤ ᱠᱟᱱᱟ᱾ ᱟᱨ ᱥᱟᱱᱛᱟᱲ ᱧᱮᱞᱟᱵᱮᱱ, ᱟᱵᱚᱣᱟᱜ ᱨᱮᱦᱚᱸ ᱵᱟᱠᱚ ᱡᱩᱢᱤᱫᱚᱜ ᱠᱷᱟᱱ, ᱡᱩᱢᱤᱫᱚᱜ ᱨᱮᱦᱚᱸ ᱡᱟᱦᱟᱸ ᱥᱮᱫ ᱵᱟᱝ ᱡᱟᱦᱟᱸ ᱥᱮᱫ ᱛᱮ ᱦᱟᱸᱜ ᱠᱚ ᱡᱩᱢᱤᱫᱚᱜ ᱜᱮᱭᱟ᱾ ᱢᱚᱱᱮ ᱠᱟᱜ ᱵᱮᱱ, ᱟᱵᱚᱣᱟᱜ ᱡᱟᱭᱜᱟ ᱨᱮ ᱨᱟᱱ ᱵᱟᱠᱚ ᱡᱚᱢ ᱨᱮᱦᱚᱸ, ᱡᱟᱦᱟᱸ ᱴᱷᱮᱱ ᱵᱟᱝ ᱡᱟᱦᱟᱸ ᱴᱷᱮᱱ ᱡᱟᱹᱦᱟᱹᱭ ᱠᱳᱢᱯᱟᱱᱤᱭᱟᱜ ᱜᱮ ᱡᱚᱢ ᱫᱚ ᱞᱟᱜᱟᱣ ᱠᱚᱣᱟ, ᱡᱟᱦᱟᱸ ᱨᱳᱜᱽ ᱞᱟᱹᱜᱤᱫ ᱜᱮ᱾ ᱵᱩᱡᱽ ᱫᱟᱵᱮᱱ? ᱟᱫᱚ ᱱᱚᱣᱟ ᱞᱟᱹᱜᱤᱫ ᱛᱮ ᱱᱚᱣᱟ ᱥᱟᱭᱮᱱᱴᱤᱯᱷᱤᱠ ᱵᱷᱟᱵᱽ ᱛᱮ ᱱᱚᱣᱟ ᱫᱚ, ᱱᱚᱣᱟ ᱠᱚ ᱱᱩᱱᱟᱹᱜ ᱜᱟᱱ ᱪᱤᱱᱛᱟᱹ ᱵᱷᱟᱵᱽᱱᱟ ᱠᱟᱛᱮ ᱜᱮ ᱱᱚᱣᱟ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱥᱚᱝᱜᱚᱴᱷᱚᱱ ᱫᱚ 2006 ᱥᱟᱞ ᱨᱮ 73 ᱡᱚᱱ ᱥᱤᱞᱫᱟᱹ ᱠᱚᱞᱮᱡᱽ ᱨᱮᱱ ᱵᱚᱭᱦᱟ ᱠᱚ ᱛᱟᱠᱚ ᱛᱩᱞᱩᱡ ᱫᱩᱲᱩᱵ ᱠᱟᱛᱮ ᱞᱩᱞᱠᱟᱹ ᱢᱩᱨᱢᱩ ᱥᱚᱵᱷᱟᱯᱚᱛᱤ ᱫᱚᱦᱚ ᱠᱟᱛᱮ ᱱᱚᱣᱟ ᱥᱚᱝᱜᱚᱴᱷᱚᱱ ᱫᱚ ᱵᱮᱱᱟᱣ ᱦᱩᱭ ᱠᱟᱱᱟ᱾ ᱟᱫᱚ ᱚᱱᱟ ᱛᱮᱞᱤᱧ ᱱᱮᱦᱚᱨ ᱟᱵᱮᱱ ᱠᱟᱱᱟ, ᱮᱵᱚᱝ ᱱᱚᱣᱟ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱠᱷᱚᱱ ᱟᱵᱮᱱ ᱦᱚᱸ ᱚᱱᱠᱟ ᱚᱞ ᱵᱮᱱ, 1000ᱴᱤ ᱦᱮᱱᱰᱵᱤᱞ, ᱟᱨ ᱚᱱᱟ ᱠᱷᱚᱨᱪᱟ ᱫᱚ ᱵᱚᱨᱚᱝ ᱟᱞᱮ ᱦᱮᱰ ᱠᱷᱚᱱ ᱜᱮᱞᱮ ᱮᱢᱟ ᱵᱮᱱᱟ ᱦᱟᱸᱜ, ᱵᱩᱡᱽ ᱫᱟᱵᱮᱱ? ᱛᱚ ᱱᱤᱭᱟᱹ ᱯᱨᱚᱪᱟᱨ ᱪᱟᱞᱟᱜ ᱢᱟ, ᱟᱨ ᱯᱨᱚᱪᱟᱨ ᱠᱟᱛᱮ ᱡᱮ ᱚᱱᱮ ᱚᱱᱟ ᱮᱞᱟᱠᱟ ᱫᱚ ᱦᱚᱲ ᱫᱚ ᱦᱟᱸᱜ ᱚᱱᱠᱟ ᱫᱚᱠᱚ ᱢᱮᱱᱟ, "ᱳᱦ, ᱱᱚᱣᱟ ᱥᱟᱹᱨᱤ ᱫᱷᱚᱨᱚᱢ ᱠᱟᱛᱮ ᱪᱮᱫ ᱦᱩᱭᱩᱜᱼᱟ?" ᱟᱨ ᱪᱮᱥᱴᱟᱭ ᱵᱮᱱ, ᱱᱚᱰᱮ ᱦᱟᱸᱜ ᱫᱟᱨᱮ ᱦᱟᱸᱜ ᱥᱟᱹᱨᱤ ᱫᱷᱚᱨᱚᱢ ᱥᱟᱨᱡᱚᱢ ᱫᱟᱨᱮ ᱱᱤᱭᱟᱹ ᱵᱟᱨ ᱞᱮ ᱪᱟᱨᱟᱭᱮᱫᱟ᱾ ᱡᱩᱫᱤ ᱮᱴᱟᱜ ᱥᱮᱫ ᱠᱷᱚᱱ ᱥᱟᱹᱨᱤ ᱫᱷᱚᱨᱚᱢ ᱥᱟᱨᱡᱚᱢ ᱫᱟᱨᱮ ᱟᱵᱮᱱᱟᱜ ᱪᱷᱟᱴᱠᱟ ᱨᱮ ᱢᱤᱫᱴᱤᱡ ᱨᱚᱦᱚᱭ ᱫᱟᱲᱮᱭᱟᱜᱼᱟ ᱵᱮᱱ, ᱫᱟᱜ ᱫᱩᱞ ᱠᱟᱛᱮ, ᱟᱹᱞᱤᱧ ᱵᱟᱹᱞᱤᱧ ᱢᱮᱛᱟ ᱵᱮᱱ ᱠᱟᱱᱟ ᱵᱚᱸᱜᱟᱭ ᱜᱮ ᱞᱟᱜᱟᱜᱼᱟ, ᱛᱚᱵᱮ ᱥᱟᱹᱨᱤ ᱫᱷᱚᱨᱚᱢ ᱧᱩᱛᱩᱢ ᱛᱮ ᱟᱵᱮᱱ ᱥᱟᱨᱡᱚᱢ ᱫᱟᱨᱮ ᱨᱚᱦᱚᱭ ᱵᱮᱱ, ᱫᱟᱜ ᱫᱩᱞ ᱠᱟᱛᱮ ᱦᱟᱨᱟᱭ ᱵᱮᱱ᱾ ᱱᱚᱣᱟ ᱟᱵᱚ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱯᱳᱭᱞᱳ ᱟᱵᱚ ᱵᱚᱱ ᱪᱮᱞᱟ ᱞᱮᱱᱜᱮ, ᱪᱮᱞᱟ ᱞᱮᱱᱠᱷᱟᱱ ᱜᱮ ᱠᱟᱹᱢᱤ ᱞᱟᱜᱟᱜᱼᱟ᱾ ᱟᱹᱞᱤᱧ ᱛᱚ ᱱᱚᱰᱮ ᱵᱮᱱ ᱦᱮᱡ ᱠᱟᱛᱮ ᱵᱮᱱ ᱧᱮᱞ ᱠᱟᱫᱟ ᱛᱚ᱾ ᱦᱮᱸ, ᱚᱵᱚᱥᱥᱳᱭ ᱧᱮᱞ ᱟᱠᱟᱫ ᱜᱮᱞᱤᱧ᱾ ᱟᱫᱚ ᱦᱮᱸ, ᱟᱫᱚ ᱟᱹᱞᱤᱧ ᱦᱚᱸ, ᱟᱹᱞᱤᱧᱟᱜ ᱜᱩᱨᱩ ᱫᱚ ᱵᱟᱝ ᱠᱟᱱᱟᱞᱤᱧ, ᱟᱹᱞᱤᱧ ᱦᱚᱸ ᱪᱮᱞᱟ ᱟᱠᱟᱱ ᱦᱚᱛᱮᱡ ᱛᱮᱜᱮ ᱞᱤᱧ ᱠᱟᱹᱢᱤ ᱠᱟᱛᱮ ᱞᱤᱧ ᱩᱫᱩᱜ ᱫᱟᱲᱮ ᱟᱠᱟᱫᱼᱟ᱾ ᱛᱮᱦᱮᱧ ᱦᱟᱱᱮ ᱟᱫᱚ ᱚᱱᱟᱜᱮ, ᱟᱪᱪᱷᱟ, ᱫᱮᱠᱷᱤ ᱞᱤᱧ ᱪᱤᱱᱛᱟᱹ ᱵᱷᱟᱵᱽᱱᱟ ᱞᱮᱜᱮ᱾ ᱟᱫᱚ ᱱᱟᱦᱟᱜ ᱱᱚᱝᱠᱟ, ᱟᱞᱮ ᱱᱚᱰᱮ ᱫᱟᱨᱮ ᱫᱚ, ᱟᱞᱮ ᱫᱚ ᱢᱟᱹᱴᱭᱟᱹᱲ ᱚᱛ ᱛᱚ᱾ ᱦᱮᱸ, ᱦᱮᱸ, ᱦᱮᱸ᱾ ᱟᱫᱚ ᱨᱚᱦᱚᱭ ᱨᱚᱦᱚᱭ ᱫᱚ ᱚᱥᱩᱵᱤᱫᱷᱟ ᱫᱚ ᱵᱟᱝᱟ, ᱟᱫᱚ ᱚᱱᱮ 1 ᱥᱮᱨᱢᱟ ᱠᱷᱚᱱ 2 ᱥᱮᱨᱢᱟ ᱵᱟᱧᱪᱟᱣ ᱫᱚᱦᱚ ᱜᱮ, ᱦᱮᱸ᱾ ᱦᱮᱸ, ᱢᱟ ᱞᱟᱹᱭ ᱵᱮᱱ᱾ ᱦᱮᱸ, ᱟᱪᱪᱷᱟ, ᱡᱟᱭᱦᱳᱠ, ᱦᱟᱸᱜ, ᱟᱫᱚ ᱚᱱᱟ ᱜᱮᱞᱤᱧ ᱞᱟᱹᱭᱮᱫᱟ, ᱟᱹᱵᱤᱱ ᱡᱟᱦᱟᱸ ᱵᱤᱱ ᱞᱟᱹᱭ ᱟᱹᱞᱤᱧ ᱠᱟᱱᱟ, ᱟᱫᱚ ᱚᱱᱟ ᱫᱚ ᱟᱹᱵᱤᱱ ᱦᱚᱪᱪᱷᱮ ᱱᱮᱴ ᱨᱮᱵᱤᱱ ᱟᱲᱟᱜ ᱮᱫᱟ ᱛᱚ? ᱦᱮᱸ, ᱱᱮᱴ ᱨᱮᱞᱤᱧ ᱟᱲᱟᱜ ᱮᱫᱟ ᱱᱚᱣᱟ ᱫᱚ᱾ ᱟᱫᱚ ᱯᱮᱭᱟ ᱯᱩᱱᱭᱟᱹ ᱫᱚ ᱟᱲᱟᱜ ᱦᱩᱭ ᱠᱟᱱᱟ᱾ ᱦᱮᱸ, ᱟᱫᱚ ᱛᱟᱦᱚᱞᱮ ᱱᱚᱛᱮ ᱫᱚ ᱦᱟᱸᱜ ᱠᱷᱩᱵ ᱡᱳᱨ ᱱᱩᱠᱩ, ᱩᱱᱠᱩ ᱧᱮᱞᱮᱵᱮᱱ ᱦᱟᱸᱜ, ᱵᱟᱜᱽᱢᱩᱱᱰᱤ ᱪᱤᱨᱩᱜᱚᱲᱟ, ᱱᱩᱠᱩ ᱫᱚ ᱟᱹᱰᱤ ᱠᱚ ᱞᱟᱦᱟ ᱜᱚᱫ ᱟᱠᱟᱱᱟ᱾ ᱱᱩᱭ ᱢᱟᱹᱡᱷᱤ ᱵᱟᱵᱟ ᱞᱟᱦᱟ ᱟᱠᱟᱱᱟᱭ᱾ ᱮᱴᱟᱜ ᱱᱤᱛᱚᱜ ᱯᱚᱨᱡᱚᱱᱛᱚ ᱵᱤᱥᱥᱚ ᱨᱮ ᱚᱠᱚᱭ ᱢᱟᱹᱡᱷᱤ ᱵᱟᱵᱟ ᱱᱚᱣᱟ ᱦᱚᱨ ᱨᱮ ᱵᱟᱠᱚ ᱦᱮᱡ ᱟᱠᱟᱱᱟ ᱠᱚ᱾ ᱮᱠᱢᱟᱛᱨᱚ ᱩᱱᱤ ᱢᱤᱫᱴᱮᱱ ᱢᱟᱹᱡᱷᱤ ᱵᱟᱵᱟ ᱜᱮ ᱯᱳᱭᱞᱳ ᱨᱮ ᱦᱟᱸᱜ ᱱᱚᱣᱟ ᱨᱮ ᱥᱟᱢᱟᱝ ᱠᱟᱱᱟᱭ᱾ ᱵᱩᱡᱽ ᱫᱟᱵᱮᱱ? ᱦᱮᱸ, ᱟᱫᱚ ᱛᱟᱦᱚᱞᱮ ᱱᱚᱜᱼᱚ ᱱᱚᱝᱠᱟ ᱡᱩᱫᱤ ᱢᱟᱹᱡᱷᱤ ᱵᱟᱵᱟ ᱠᱚ ᱞᱟᱦᱟ ᱞᱮᱱᱠᱷᱟᱱ ᱢᱟ ᱛᱮᱦᱮᱧ ᱢᱟ ᱟᱹᱰᱤ ᱞᱟᱦᱟ ᱜᱚᱫ ᱠᱚᱜᱼᱟ᱾ ᱟᱫᱚ ᱱᱩᱭ ᱢᱟᱹᱡᱷᱤ ᱵᱟᱵᱟ ᱫᱚ ᱟᱹᱰᱤ ᱢᱟᱱᱮ ᱠᱟᱴᱥᱟᱞᱚᱜᱼᱟᱭ᱾ ᱚᱸᱰᱮ ᱡᱚᱠᱷᱚᱱ ᱜᱮ ᱧᱮᱞ ᱠᱮᱫ ᱠᱚᱣᱟ ᱥᱮ, 200 ᱯᱚᱨᱤᱵᱟᱨ ᱪᱮᱛᱟᱱ ᱦᱚᱲ ᱮᱢ ᱦᱩᱭ ᱠᱟᱱᱟ᱾ ᱟᱨ ᱱᱤᱛᱚᱜ ᱛᱚ ᱚᱸᱰᱮ ᱡᱟᱦᱟᱸ ᱞᱤᱧ ᱠᱷᱟᱣᱟ ᱦᱚᱴᱚ ᱠᱟᱜ ᱠᱚᱣᱟ ᱚᱱᱟ ᱵᱤᱥᱥᱚ ᱫᱤᱞᱞᱤ ᱪᱟᱞᱟᱜ ᱞᱟᱦᱟ, ᱯᱨᱟᱭ 100 ᱡᱚᱱ ᱦᱚᱲ ᱫᱤᱱᱟᱹᱢ ᱠᱚ ᱯᱷᱳᱱ ᱟᱹᱞᱤᱧ ᱠᱟᱱᱟ, ᱫᱤᱱᱟᱹᱢ᱾ ᱨᱟᱱ ᱵᱟ ᱪᱮᱫ ᱮᱲᱮ ᱯᱟᱹᱨᱠᱟᱹᱣ ᱦᱚᱴᱚ ᱠᱟᱜ ᱞᱮᱭᱟ ᱯᱮ᱾ ᱦᱮᱸ, ᱟᱨ ᱵᱟᱞᱮ ᱧᱟᱢ ᱮᱫᱟ ᱨᱟᱱ ᱫᱚ᱾ ᱟᱫᱚ ᱛᱟᱦᱚᱞᱮ ᱜᱟᱯᱟ ᱦᱟᱸᱜ ᱩᱱᱤᱭᱟᱜ ᱢᱟᱹᱡᱷᱤ ᱵᱟᱭ ᱦᱤᱡᱩᱜ ᱠᱟᱱᱟ ᱪᱤᱨᱩᱜᱚᱲᱟ ᱨᱮᱱ᱾ ᱟᱫᱚ ᱱᱩᱭ ᱫᱚ ᱦᱟᱸᱜ ᱱᱤᱛᱚᱜ ᱢᱚᱴᱟᱢᱩᱴᱤ 100 ᱡᱚᱱ ᱯᱚᱨᱤᱵᱟᱨ ᱞᱮᱠᱟ ᱫᱚ ᱦᱟᱸᱜ ᱫᱤᱱᱟᱹᱢ ᱞᱮᱠᱟ ᱠᱚ ᱯᱷᱳᱱ ᱠᱟᱱᱟ, ᱢᱟᱱᱮ ᱯᱷᱳᱱ ᱥᱟᱵ ᱫᱟᱲᱮᱭᱟᱜ ᱠᱷᱟᱡ ᱠᱟᱛᱷᱟ᱾ ᱦᱮᱸ, ᱟᱫᱚ ᱛᱟᱦᱚᱞᱮ ᱱᱚᱜᱼᱚᱭ ᱡᱮ ᱟᱨ ᱦᱟᱸᱜ ᱵᱳᱭ ᱦᱟᱸᱜ, ᱵᱳᱭ ᱦᱚᱸ ᱢᱮᱱᱟᱜᱼᱟ, ᱪᱷᱟᱯᱟᱣ ᱟᱠᱟᱱᱟ ᱱᱟᱣᱟ ᱵᱳᱭ᱾ ᱟᱨᱚ ᱥᱟᱹᱨᱤ ᱫᱷᱚᱨᱚᱢ ᱥᱟᱱᱛᱟᱲ ᱡᱟᱹᱛᱤদের ᱥᱚᱸᱜᱮ ᱚᱱᱱᱟᱱᱱᱚ ᱟᱹᱫᱤᱵᱟᱹᱥᱤদের ᱯᱟᱨᱛᱷᱚᱠᱠᱚ, ᱥᱟᱹᱨᱤ ᱫᱷᱚᱨᱚᱢ ᱵᱟᱯᱞᱟ ᱥᱤᱠᱲᱤ ᱥᱟᱠᱲᱟᱢ, ᱥᱟᱹᱨᱤ ᱫᱷᱚᱨᱚᱢ ᱥᱟᱱᱛᱟᱲ ᱥᱚᱢᱟᱡᱽ, ᱥᱟᱹᱨᱤ ᱫᱷᱚᱨᱚᱢ ᱵᱤᱪᱟᱹᱨ ᱟᱹᱨᱤ, ᱱᱚᱜᱼᱚ ᱱᱟ ᱠᱚ ᱪᱷᱟᱯᱟᱜ ᱠᱟᱱᱟ᱾ ᱥᱟᱹᱨᱤ ᱫᱷᱚᱨᱚᱢ ᱥᱟᱢᱢᱚᱵᱟᱫᱽ, ᱢᱟᱱᱮ ᱥᱚᱢᱟᱡᱽ ᱵᱮᱵᱚᱥᱛᱷᱟ, ᱱᱚᱜᱼᱚ ᱱᱟ ᱠᱚᱦᱚᱸ ᱟᱹᱰᱤ ᱜᱟᱱ ᱵᱳᱭ ᱦᱟᱸᱜ ᱢᱚᱴᱟᱢᱩᱴᱤ ᱪᱷᱟᱯᱟᱜ ᱫᱷᱩᱨᱟᱹᱜ ᱠᱟᱱᱟ ᱦᱟᱸᱜ᱾ ᱢᱤᱫᱴᱤᱡ ᱵᱟᱨᱭᱟ ᱫᱚ ᱚᱰᱚᱠᱚᱜᱼᱟ, ᱢᱤᱫᱴᱮᱱ ᱵᱳᱭ ᱫᱚ ᱪᱷᱟᱯᱟ ᱟᱠᱟᱱᱟ, ᱚᱱᱟ ᱫᱚ ᱥᱟᱹᱨᱤ ᱫᱷᱚᱨᱚᱢ ᱥᱟᱱᱛᱟᱲ ᱡᱟᱹᱛᱤ ᱠᱚᱣᱟᱜ ᱩᱯᱨᱩᱢ, ᱚᱱᱟ ᱫᱚ ᱚᱱᱟ ᱥᱟᱶ ᱛᱮᱜᱮ ᱚᱱᱟ ᱦᱚᱸ ᱡᱮᱴᱩᱠᱩ ᱵᱳᱭ ᱛᱟᱞᱟᱛᱮ ᱯᱨᱤᱱᱴ ᱟᱣᱩᱴ ᱢᱮᱱᱟᱜᱼᱟ, ᱚᱱᱟ ᱛᱮᱜᱮ ᱜᱚᱲᱚ ᱥᱚᱯᱚᱦᱚᱫ ᱦᱟᱛᱟᱜ ᱠᱟᱱᱟ᱾ ᱟᱨ ᱯᱨᱚᱛᱛᱮᱠᱴᱟ ᱨᱟᱱ ᱛᱟᱞᱟᱛᱮ ᱟᱨᱦᱚᱸ ᱢᱤᱫᱴᱮᱱ ᱥᱟᱹᱨᱤ ᱫᱷᱚᱨᱚᱢ ᱥᱟᱹᱨᱤ ᱠᱷᱚᱵᱚᱨ ᱯᱚᱛᱨᱤᱠᱟ ᱚᱰᱚᱠ ᱟᱵᱚᱱ ᱦᱟᱸᱜ᱾ ᱦᱮᱸ, ᱟᱫᱚ ᱡᱟᱦᱟᱸᱭ ᱡᱟᱦᱟᱸ ᱞᱮᱠᱟ ᱮᱞᱟᱠᱟ ᱨᱮ ᱚᱠᱚᱭ ᱠᱚ ᱠᱟᱹᱢᱤ ᱠᱟᱱᱟ, ᱵᱟᱠᱚ ᱠᱟᱹᱢᱤ ᱠᱟᱱᱟ, ᱟᱫᱚ ᱟᱵᱚ ᱫᱚ ᱥᱩᱫᱷᱩ ᱥᱟᱱᱛᱟᱲ ᱠᱚ, ᱥᱟᱱᱛᱟᱲ ᱡᱟᱹᱛᱤ ᱞᱮᱠᱟ ᱠᱟᱛᱮ, ᱡᱮᱦᱮᱛᱩ ᱯᱤᱭᱳ ᱵᱩᱰᱤᱭᱟ ᱥᱟᱱᱛᱟᱲ ᱢᱮᱰᱤᱥᱤᱱ ᱨᱤᱥᱟᱨᱪ ᱛᱟᱞᱟ ᱛᱮᱵᱚᱱ ᱠᱟᱹᱢᱤ ᱠᱟᱱᱟ, ᱟᱵᱚ ᱫᱚ ᱥᱟᱱᱛᱟᱲ ᱠᱚ ᱥᱟᱹᱨᱤ ᱫᱷᱚᱨᱚᱢ, ᱞᱟᱭᱤᱯᱷ ᱴᱟᱭᱤᱢ ᱥᱟᱹᱨᱤ ᱫᱷᱚᱨᱚᱢ ᱵᱚᱱ ᱨᱤᱪᱟᱨᱡᱽ ᱠᱟᱠᱚᱣᱟ, ᱡᱮ ᱟᱵᱚᱣᱟᱜ ᱥᱚᱝᱜᱚᱴᱷᱚᱱ ᱛᱮᱜᱮ ᱩᱱᱠᱩ ᱥᱟᱹᱨᱤ ᱫᱷᱚᱨᱚᱢ ᱞᱟᱜᱟᱣ ᱠᱚᱣᱟ, ᱚᱱᱠᱟ ᱫᱚ ᱵᱟᱝ᱾ ᱟᱵᱚᱣᱟᱜ ᱨᱤᱪᱟᱨᱡᱽ ᱧᱮᱞᱛᱮ ᱩᱱᱠᱩ ᱟᱞᱚ ᱠᱚ ᱨᱤᱪᱟᱨᱡᱚᱜ ᱛᱮ ᱟᱠᱚ ᱞᱮᱠᱟ ᱠᱟᱛᱮ ᱦᱚᱸᱠᱚ ᱵᱮᱱᱟᱣ ᱠᱟᱛᱮ ᱠᱚ ᱥᱟᱹᱨᱤ ᱫᱷᱚᱨᱚᱢ ᱨᱮᱱᱟᱜ ᱠᱚ ᱠᱟᱹᱢᱤ ᱫᱟᱲᱮᱭᱟᱜᱼᱟ᱾ ᱠᱟᱨᱚᱱ 2010, 12-13 ᱯᱚᱨᱮ ᱡᱟᱦᱟᱸ ᱥᱟᱞᱠᱷᱟᱱ ᱢᱩᱨᱢᱩ ᱜᱚᱢᱠᱮ ᱱᱚᱣᱟ ᱟᱞᱮ ᱯᱩᱨᱩᱞᱤᱭᱟᱹ ᱡᱮᱞᱟ ᱠᱚᱨᱮ ᱱᱚᱜᱼᱚᱭ ᱡᱮ ᱥᱟᱨᱱᱟ ᱥᱟᱜᱟᱲ ᱜᱟᱹᱰᱤ ᱚᱰᱚᱠ ᱠᱮᱫᱟ ᱥᱮ, ᱡᱚᱠᱷᱚᱱ ᱟᱹᱛᱩ ᱟᱹᱛᱩ ᱚᱱᱮ, ᱢᱟᱱᱮ, ᱡᱚᱛᱚ ᱦᱚᱲ ᱜᱮᱵᱚᱱ ᱧᱮᱞ ᱠᱟᱫᱟ, ᱦᱩᱲᱩ ᱥᱟᱜᱟᱲ ᱜᱟᱹᱰᱤ, ᱥᱟᱦᱟᱱ ᱥᱟᱜᱟᱲ ᱜᱟᱹᱰᱤ, ᱜᱩᱨᱤᱡ ᱥᱟᱦᱟᱱ ᱥᱟᱜᱟᱲ ᱜᱟᱹᱰᱤ, ᱫᱟᱜ ᱥᱟᱜᱟᱲ ᱜᱟᱹᱰᱤ, ᱯᱮᱴᱨᱳᱞ ᱥᱟᱜᱟᱲ ᱜᱟᱹᱰᱤ, ᱦᱮᱸ, ᱱᱚᱝᱠᱟᱱᱟᱜ ᱟᱹᱰᱤ ᱥᱟᱜᱟᱲ ᱜᱟᱹᱰᱤ ᱜᱮᱵᱚᱱ ᱧᱮᱞ ᱠᱟᱫᱟ, ᱢᱮᱱᱠᱷᱟᱱ ᱫᱷᱚᱨᱚᱢ ᱥᱟᱜᱟᱲ ᱜᱟᱹᱰᱤ ᱫᱚ ᱵᱟᱝ ᱠᱚ ᱧᱮᱞ ᱠᱟᱫ ᱛᱟᱦᱮᱱᱟ᱾ ᱩᱱ ᱡᱚᱠᱷᱚᱱ ᱜᱮ ᱩᱱᱤ ᱥᱟᱨᱱᱟ ᱥᱟᱜᱟᱲ ᱜᱟᱹᱰᱤ ᱱᱚᱣᱟ ᱠᱚᱨᱮ ᱟᱹᱛᱩ ᱟᱹᱛᱩᱭ ᱥᱟᱢᱵᱟᱣᱟᱫ ᱠᱚᱣᱟ ᱥᱮ, ᱢᱟᱱᱮ ᱞᱟᱭᱤᱯᱷ ᱴᱟᱭᱤᱢ ᱥᱟᱹᱨᱤ ᱫᱷᱚᱨᱚᱢᱮ ᱨᱤᱪᱟᱨᱡᱽ ᱜᱚᱫ ᱠᱟᱜ ᱠᱚᱛᱮ ᱱᱚᱣᱟ ᱠᱚᱨᱮ ᱠᱚ ᱡᱟᱜᱟᱣ ᱜᱚᱫ ᱮᱱᱟ᱾ ᱦᱮᱸ, ᱟᱨ ᱛᱟᱨᱯᱚᱨᱮ ᱫᱚᱢᱮ ᱱᱚᱣᱟ ᱠᱚᱨᱮ ᱥᱟᱹᱨᱤ ᱫᱷᱚᱨᱚᱢ ᱥᱚᱝᱜᱚᱴᱷᱚᱱ ᱠᱚ ᱚᱰᱚᱠ ᱠᱮᱫᱟ ᱠᱚ᱾ ᱟᱨ ᱢᱮᱱᱫᱟᱹᱧ, ᱱᱚᱰᱮ 2017 ᱥᱟᱞ ᱨᱮ ᱥᱟᱹᱨᱤ ᱫᱷᱚᱨᱚᱢ ᱯᱷᱩᱴᱵᱚᱞ ᱢᱚᱭᱫᱟᱱ ᱨᱮ ᱥᱟᱹᱨᱤ ᱫᱷᱚᱨᱚᱢ ᱯᱷᱩᱴᱵᱚᱞ ᱠᱚ ᱠᱷᱮᱞ ᱦᱚᱪᱚ ᱠᱮᱫᱟ ᱠᱚ᱾ ᱢᱮᱱᱫᱟᱹᱧ, ᱦᱮᱸ, ᱱᱚᱜᱼᱚᱭ ᱡᱮ ᱟᱵᱚ ᱥᱟᱹᱨᱤ ᱫᱷᱚᱨᱚᱢ ᱞᱟᱭᱤᱯᱷ ᱴᱟᱭᱤᱢ ᱵᱚ ᱥᱟᱹᱨᱤ ᱫᱷᱚᱨᱚᱢ ᱵᱚ ᱨᱤᱪᱟᱨᱡᱽ ᱠᱟᱠᱚ ᱠᱟᱱᱟ, ᱱᱚᱜᱼᱚ ᱱᱟ ᱜᱮ ᱟᱵᱚᱣᱟᱜ ᱞᱚᱠᱠᱷᱚ ᱩᱫᱽᱫᱮᱥᱥᱚ ᱫᱚ᱾ ᱟᱫᱚ ᱟᱵᱚᱣᱟᱜ ᱥᱚᱝᱜᱚᱴᱷᱚᱱ ᱜᱮ ᱦᱮᱡ ᱠᱟᱛᱮ ᱡᱮ ᱟᱵᱚ ᱴᱷᱮᱱ ᱜᱮ ᱥᱤᱥᱟᱹ ᱦᱩᱭᱩᱜᱼᱟ, ᱚᱱᱠᱟ ᱫᱚ ᱵᱟᱝ᱾ ᱡᱟᱦᱟᱸ ᱯᱞᱟᱴᱯᱷᱚᱨᱢ ᱠᱷᱚᱱ ᱜᱮ ᱥᱟᱱᱛᱟᱲ ᱞᱮᱠᱟ ᱠᱟᱛᱮ ᱠᱚ ᱡᱮ ᱠᱚ ᱩᱯᱨᱩᱢ ᱠᱚ ᱫᱚᱦᱚᱭ ᱢᱟ᱾ ᱟᱫᱚ ᱚᱱᱟ ᱫᱚ ᱡᱳᱨ ᱠᱟᱛᱮ ᱛᱚ ᱵᱟᱵᱚᱱ ᱫᱚᱦᱚ ᱦᱚᱪᱚ ᱫᱟᱲᱮᱭᱟᱠᱚᱣᱟ, ᱚᱱᱟ ᱜᱮ ᱦᱩᱭᱩᱜ ᱠᱟᱱᱟ ᱠᱟᱛᱷᱟ᱾ ᱵᱟᱝ, ᱟᱫᱚ ᱡᱳᱨ ᱠᱟᱛᱮ ᱫᱚ ᱵᱟᱝ᱾ ᱟᱨ ᱧᱮᱞ ᱵᱮᱱ, ᱫᱚᱠᱟᱱ ᱫᱚ ᱟᱹᱰᱤ ᱜᱟᱱ ᱫᱚᱠᱟᱱ ᱛᱟᱦᱮᱱᱟ, ᱟᱵᱚᱣᱟᱜ ᱦᱚᱸ ᱨᱟᱱ ᱫᱚᱠᱟᱱ ᱢᱮᱱᱟᱜᱼᱟ, ᱥᱟᱱᱛᱟᱲ ᱞᱮᱠᱟ ᱠᱟᱛᱮ ᱮᱴᱟᱜ ᱦᱚᱲᱟᱜ, ᱚᱠᱚᱭ ᱨᱩᱜᱤ ᱡᱮ ᱚᱠᱚᱭᱟᱜ ᱫᱚᱠᱟᱱ ᱨᱮ ᱡᱚᱢᱟ, ᱟᱨ ᱚᱱᱟ ᱫᱚ ᱵᱟᱝ ᱵᱚᱱ ᱵᱟᱫᱽᱫᱷᱚ ᱵᱟᱫᱷᱚᱠ᱾ ᱥᱮᱨᱚᱠᱚᱢ ᱜᱮ ᱟᱵᱚᱣᱟᱜ ᱯᱨᱚᱪᱟᱨ, ᱟᱵᱚᱣᱟᱜ ᱯᱨᱚᱪᱟᱨ ᱫᱚ ᱛᱟᱦᱮᱱ ᱠᱟᱱᱟ ᱱᱚᱜᱼᱚᱭ ᱡᱮ ᱨᱟᱱ ᱛᱟᱞᱟ ᱛᱮᱦᱚᱸ ᱥᱟᱹᱨᱤ ᱫᱷᱚᱨᱚᱢ, ᱡᱚᱢ ᱛᱟᱞᱟ ᱛᱮᱦᱚᱸ ᱥᱟᱹᱨᱤ ᱫᱷᱚᱨᱚᱢ, ᱦᱮᱱᱰᱵᱤᱞ ᱛᱟᱞᱟ ᱛᱮᱦᱚᱸ ᱥᱟᱹᱨᱤ ᱫᱷᱚᱨᱚᱢ, ᱠᱟᱛᱷᱟ ᱵᱟᱨᱛᱟ ᱨᱮᱦᱚᱸ ᱥᱟᱹᱨᱤ ᱫᱷᱚᱨᱚᱢ᱾ ᱦᱮᱸ, ᱟᱫᱚ ᱚᱠᱚᱭ ᱦᱚᱸ ᱡᱳᱨ ᱠᱟᱛᱮ ᱫᱚ ᱵᱟᱵᱚᱱ ᱢᱟᱱᱟᱣ ᱵᱟᱛᱟᱣ ᱦᱚᱪᱚ ᱫᱟᱲᱮᱭᱟᱠᱚᱣᱟ᱾ ᱢᱮᱱᱠᱷᱟᱱ ᱟᱵᱚᱣᱟᱜ ᱫᱚ ᱡᱮᱦᱮᱛᱩ ᱥᱟᱹᱨᱤ ᱫᱷᱚᱨᱚᱢ ᱫᱚᱠᱟᱱ ᱞᱮᱠᱟᱜᱮ ᱢᱚᱱᱮ ᱠᱟᱜ ᱵᱮᱱ, ᱥᱟᱹᱨᱤ ᱫᱷᱚᱨᱚᱢ ᱢᱤᱫᱴᱮᱱ ᱫᱚᱠᱟᱱ ᱠᱟᱱᱟ, ᱫᱚᱠᱟᱱ ᱫᱚ ᱠᱷᱩᱞᱟᱹᱣ ᱫᱚᱦᱚ ᱠᱟᱜ ᱢᱮ᱾ ᱚᱠᱚᱭ ᱠᱷᱩᱫᱽᱫᱟᱹᱨ ᱦᱤᱡᱩᱜᱼᱟ ᱥᱮ ᱵᱟᱭ ᱠᱷᱩᱫᱽᱫᱟᱹᱨ ᱦᱤᱡᱩᱜᱼᱟ, ᱧᱮᱞ ᱵᱮᱱ ᱦᱟᱸᱜ ᱵᱤᱱᱯᱩᱨ ᱨᱮᱦᱚᱸ ᱫᱚᱢᱮ, ᱦᱟᱴ ᱨᱮᱦᱚᱸ ᱫᱚᱢᱮ ᱫᱚᱠᱟᱱ ᱠᱚ ᱫᱚᱠᱟᱱᱟ, ᱞᱩᱜᱽᱲᱤ ᱵᱚᱞᱮ ᱞᱩᱜᱽᱲᱤ ᱫᱚᱠᱟᱱ, ᱮᱭ ᱞᱟᱹᱰᱩ ᱫᱚᱠᱟᱱ, ᱥᱚᱵᱽᱡᱤ ᱫᱚᱠᱟᱱ, ᱡᱤᱞ ᱫᱚᱠᱟᱱ, ᱰᱟᱹᱝᱨᱤ ᱫᱚᱠᱟᱱ, ᱮᱭ ᱚᱱᱟ ᱴᱩᱠᱩᱡ ᱪᱮᱞᱟᱝ ᱨᱮᱱᱟᱜ ᱫᱚᱠᱟᱱ, ᱢᱟᱱᱮ ᱫᱚᱠᱟᱱ ᱫᱚᱠᱟᱱ ᱛᱮ ᱫᱚᱠᱟᱱ ᱯᱮᱨᱮᱡ᱾ ᱠᱤᱱᱛᱩ ᱧᱮᱞ ᱵᱮᱱ, ᱞᱩᱜᱽᱲᱤ ᱫᱚᱠᱟᱱ ᱜᱮ ᱴᱷᱟᱭᱮ ᱴᱷᱟᱭᱮ ᱢᱮᱱᱟᱜᱼᱟ᱾ ᱚᱠᱚᱭ ᱠᱷᱩᱫᱽᱫᱟᱹᱨ ᱡᱮ ᱚᱠᱚᱭ ᱫᱚᱠᱟᱱ, ᱞᱩᱜᱽᱲᱤ ᱫᱚᱠᱟᱱ ᱴᱷᱮᱱᱮ ᱦᱟᱛᱟᱣᱟ, ᱵᱟᱵᱮᱱ ᱞᱟᱹᱭ ᱫᱟᱲᱮᱭᱟᱜᱼᱟ᱾ ᱚᱱᱠᱟᱜᱮ ᱟᱵᱚ ᱦᱚᱸ ᱯᱨᱚᱪᱟᱨ ᱠᱟᱱ ᱛᱟᱵᱚᱱᱟ ᱱᱚᱣᱟ ᱫᱚ, ᱫᱷᱚᱨᱚᱢ ᱥᱮ ᱥᱟᱹᱨᱤᱭᱟᱜ ᱠᱟᱹᱢᱤ ᱠᱟᱱᱟ ᱵᱚᱱ᱾ ᱟᱨ ᱱᱚᱣᱟ ᱫᱚ ᱟᱵᱚᱣᱟᱜ ᱯᱨᱚᱪᱟᱨ, ᱯᱨᱚᱪᱟᱨ ᱛᱟᱞᱟᱛᱮ ᱥᱟᱹᱨᱤ ᱫᱷᱚᱨᱚᱢ ᱨᱮᱱᱟᱜ ᱫᱚᱠᱟᱱ ᱦᱚᱸ ᱨᱟᱱ ᱦᱚᱸ ᱢᱮᱱᱟᱜᱼᱟ᱾ ᱛᱟᱨᱯᱚᱨᱮ ᱟᱹᱰᱤ ᱠᱤᱪᱷᱩ ᱦᱟᱸᱜ ᱱᱚᱜᱼᱚᱭ ᱦᱟᱸᱜ ᱥᱟᱹᱨᱤ ᱫᱷᱚᱨᱚᱢ ᱥᱟᱥᱟᱝ ᱜᱩᱸᱰᱟᱹ ᱦᱟᱸᱜ ᱯᱮᱠᱤᱝᱚᱜ ᱠᱟᱱᱟ, ᱚᱱᱟ ᱦᱚᱸ ᱟᱹᱛᱩ ᱟᱹᱛᱩ ᱪᱟᱞᱟᱜᱼᱟ᱾ ᱥᱟᱹᱨᱤ ᱫᱷᱚᱨᱚᱢ ᱡᱤᱨᱟᱹ ᱜᱩᱸᱰᱟᱹ, ᱥᱟᱹᱨᱤ ᱫᱷᱚᱨᱚᱢ ᱤᱭᱟᱹ, ᱪᱮᱫ ᱠᱚ ᱢᱮᱛᱟᱜᱼᱟ, ᱞᱚᱝᱠᱟ ᱜᱩᱸᱰᱟᱹ, ᱱᱚᱣᱟ ᱠᱚ ᱡᱚᱛᱚ ᱱᱚᱝᱠᱟ ᱵᱚᱱ, ᱱᱚᱣᱟ ᱫᱚ ᱥᱟᱹᱨᱤ ᱫᱷᱚᱨᱚᱢ ᱠᱳᱢᱯᱟᱱᱤ ᱠᱷᱚᱱ ᱜᱮ ᱱᱚᱣᱟ ᱫᱚ ᱯᱨᱚᱪᱟᱨᱚᱜᱼᱟ᱾ ᱟᱫᱚ ᱡᱟᱠ, ᱱᱤᱭᱟᱹ ᱜᱮ ᱠᱷᱚᱵᱚᱨ ᱫᱚ᱾ ᱟᱨ ᱱᱚᱝᱠᱟ ᱵᱚᱱ ᱯᱟᱥᱱᱟᱣ ᱢᱟ ᱡᱚᱛᱚᱴᱟ ᱥᱚᱢᱵᱷᱚᱵ, ᱡᱮ ᱫᱚᱢᱮ ᱡᱮ ᱚᱲᱟᱜ ᱠᱷᱚᱛᱤ ᱠᱟᱛᱮ, ᱚᱲᱟᱜ ᱨᱮᱱᱟᱜ ᱡᱚᱢ ᱡᱚᱢ ᱛᱮ ᱵᱩᱨᱩ ᱨᱮ ᱦᱟᱹᱛᱤ ᱛᱟᱲᱟ ᱫᱚ ᱥᱚᱢᱵᱷᱚᱵ ᱵᱟᱝ ᱠᱟᱱᱟ᱾ ᱵᱩᱡᱽ ᱫᱟᱵᱮᱱ? ᱦᱮᱸ, ᱫᱤᱥᱚᱢ ᱨᱮᱱᱟᱜ ᱜᱮᱵᱚᱱ ᱡᱚᱢᱟ, ᱫᱤᱥᱚᱢ ᱨᱮᱱᱟᱜ ᱯᱟᱞᱦᱟ ᱯᱟᱛ ᱡᱚᱢ ᱠᱟᱛᱮ ᱜᱮ, ᱵᱩᱨᱩ ᱨᱮᱱᱟᱜ ᱯᱟᱞᱦᱟ ᱯᱟᱛ ᱡᱚᱢ ᱠᱟᱛᱮ ᱜᱮ ᱵᱩᱨᱩ ᱨᱮ ᱦᱟᱹᱛᱤ ᱫᱚ ᱛᱟᱲᱟᱣ ᱠᱚ ᱦᱩᱭᱩᱜᱼᱟ᱾ ᱵᱟᱝᱠᱷᱟᱱ ᱚᱲᱟᱜ ᱨᱮᱱᱟᱜ ᱵᱮᱱ ᱡᱚᱢᱟ ᱟᱨ ᱵᱩᱨᱩ ᱨᱮᱱ ᱦᱟᱹᱛᱤ ᱵᱮᱱ ᱛᱟᱲᱟᱣ ᱠᱚᱣᱟ, ᱛᱤᱸᱜᱤᱫ ᱩᱛᱟᱹᱨᱚᱜᱼᱟ ᱵᱮᱱ᱾ ᱢᱟᱱᱮ ᱛᱩᱲᱤ ᱵᱟᱦᱟ ᱠᱷᱚᱱ ᱜᱩᱸᱡᱟᱹ ᱵᱟᱦᱟ ᱜᱮᱵᱮᱱ ᱧᱮᱞᱟ᱾ ᱟᱫᱚ ᱡᱟᱭᱦᱳᱠ, ᱟᱵᱮᱱ ᱡᱟᱦᱟᱸ ᱠᱚᱵᱮᱱ ᱞᱟᱹᱭ ᱠᱮᱫᱟ, ᱚᱱᱟ ᱢᱟ ᱴᱷᱤᱠ, ᱛᱚ ᱚᱱᱟᱜᱮ᱾ ᱟᱪᱪᱷᱟ, ᱢᱤᱫ ᱫᱤᱱ ᱦᱟᱯᱮ ᱟᱹᱵᱤᱱ ᱴᱷᱮᱱ ᱞᱤᱧ ᱪᱟᱞᱟᱣ ᱞᱮᱱ ᱜᱮ, ᱦᱮᱸ? ᱦᱮᱸ, ᱛᱚ ᱴᱷᱤᱠ ᱜᱮᱭᱟ ᱛᱟᱦᱞᱮ᱾ ᱵᱷᱟᱵᱽᱛᱮ, ᱪᱮᱫ ᱞᱮᱠᱟ ᱵᱷᱟᱵᱽ ᱛᱮᱵᱤᱱ ᱚᱞ ᱟᱠᱟᱫᱼᱟ, ᱪᱤᱠᱟᱹ, ᱚᱱᱟ ᱠᱚᱫᱚ ᱠᱟᱹᱴᱤᱡ ᱧᱮᱞ ᱨᱮᱱᱟᱜ ᱫᱚᱦᱚᱭ ᱦᱩᱭᱩᱜᱼᱟ᱾ ᱟᱨ ᱵᱟᱝ ᱚᱱᱟ ᱨᱮᱭᱟᱜ ᱢᱤᱫᱴᱟᱝ ᱤᱭᱟᱹ ᱟᱹᱜᱩ ᱵᱟᱝ ᱟᱹᱜᱩ ᱞᱮᱠᱷᱟᱱ ᱛᱚ ᱦᱟᱸᱜ ᱚᱱᱟ ᱦᱮᱸ, ᱟᱨ ᱵᱟᱝᱠᱷᱟᱱ ᱦᱳᱣᱟᱴᱥᱮᱯ ᱛᱮᱞᱤᱧ ᱯᱟᱴᱷᱟᱣ ᱟᱵᱮᱱᱟ, ᱵᱩᱡᱽ ᱫᱟᱵᱮᱱ? ᱦᱮᱸ᱾ ᱠᱷᱟᱛᱟ ᱥᱚᱫᱚᱨ ᱫᱚ ᱵᱟᱭ ᱜᱟᱱᱚᱜᱼᱟ, ᱦᱳᱣᱟᱴᱥᱮᱯ ᱛᱮᱫᱚ ᱦᱟᱸᱜ ᱛᱩᱞᱟᱹᱣ ᱫᱟᱲᱮᱭᱟᱜᱼᱟ, ᱵᱟᱝ ᱛᱩᱞᱟᱹᱣ ᱫᱟᱲᱮᱭᱟᱜᱼᱟ᱾ ᱚᱸᱰᱮ ᱟᱹᱞᱤᱧᱟᱜ ᱯᱷᱳᱱ ᱦᱚᱸ ᱤᱭᱟᱹ, ᱛᱟᱦᱚᱞᱮ ᱪᱟᱞᱟᱣ ᱠᱟᱛᱮ ᱚᱱᱟ ᱢᱤᱫᱴᱟᱝ ᱯᱨᱤᱥᱴᱟ ᱥᱮ ᱵᱟᱨᱭᱟ ᱜᱟᱱ ᱯᱨᱤᱥᱴᱟ ᱟᱹᱜᱩ ᱠᱟᱛᱮ ᱚᱱᱟ ᱚᱠᱟ ᱞᱮᱠᱟ ᱵᱷᱟᱵᱽ ᱛᱮᱵᱤᱱ ᱛᱮᱭᱟᱨ ᱟᱠᱟᱫᱼᱟ, ᱚᱱᱟ ᱩᱱᱠᱩ ᱯᱨᱤᱱᱴ ᱤᱭᱟᱹᱨᱮ ᱮᱢ ᱞᱮᱠᱷᱟᱱ ᱛᱚᱵᱮ ᱱᱟ ᱛᱚ ᱦᱟᱸᱜ ᱦᱩᱭᱩᱜᱼᱟ, ᱦᱮᱸ ᱥᱮ? ᱦᱮᱸ᱾ ᱦᱳᱭ, ᱩᱱᱠᱩ ᱥᱟᱞᱟᱜ ᱟᱨᱚ ᱨᱚᱯᱚᱲᱚᱜᱼᱟ, ᱛᱟᱨᱯᱚᱨᱮ ᱛᱤᱱᱟᱹᱜ ᱠᱚ ᱦᱟᱛᱟᱣᱟ ᱵᱟᱠᱚ ᱦᱟᱛᱟᱣᱟ, ᱚᱱᱟ ᱫᱚ ᱟᱹᱵᱤᱱ ᱞᱤᱧ ᱞᱟᱹᱭ ᱟᱹᱵᱤᱱᱟ᱾ ᱦᱮᱸ, ᱴᱷᱤᱠ ᱜᱮᱭᱟ᱾ ᱮᱠᱷᱚᱱ ᱡᱳᱨ ᱠᱟᱛᱮ ᱛᱚ ᱚᱠᱚᱭ ᱛᱚ ᱵᱟᱵᱮᱱ ᱦᱟᱛᱟᱣ ᱦᱚᱪᱚ ᱫᱟᱲᱮᱭᱟᱭᱟ᱾ ᱦᱮᱸ᱾ ᱦᱳᱭ, ᱚᱱᱟᱜᱮ᱾ ᱛᱤᱱᱟᱹᱜ, ᱩᱱᱤ ᱫᱚ ᱦᱟᱛᱟᱣ ᱦᱚᱲ ᱫᱚ ᱦᱟᱛᱟᱣ ᱜᱮᱭᱟ, ᱯᱨᱤᱱᱴ ᱟᱣᱩᱴ ᱞᱮᱠᱷᱟᱱ ᱜᱮ ᱦᱟᱸᱜ ᱦᱟᱛᱟᱣ ᱛᱚ, ᱛᱤᱱᱟᱹᱜ ᱠᱚ ᱦᱟᱛᱟᱣᱟ, ᱛᱤᱱᱟᱹᱜ ᱵᱟᱝ, ᱚᱱᱟ ᱫᱚ ᱟᱹᱵᱤᱱ ᱞᱤᱧ ᱞᱟᱹᱭ ᱟᱹᱵᱤᱱᱟ, ᱛᱟᱨᱯᱚᱨᱮ ᱦᱟᱸᱜ ᱟᱹᱵᱤᱱ ᱚᱱᱟ ᱫᱚ ᱦᱮᱸ, ᱦᱮᱸ᱾ ᱴᱷᱤᱠ ᱜᱮᱭᱟ, ᱢᱟ ᱛᱟᱦᱚᱞᱮ᱾ ᱱᱤᱛᱚᱜ ᱞᱮᱠᱟ ᱫᱚ ᱢᱟ, ᱥᱟᱹᱨᱤ ᱫᱷᱚᱨᱚᱢ ᱥᱟᱹᱨᱤ ᱢᱟᱱᱚᱛ ᱡᱟᱜᱮ ᱥᱤᱸᱜᱟᱹᱲ ᱵᱮᱲᱟ ᱨᱮᱱᱟᱜ᱾ ᱡᱚᱦᱟᱨ, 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 ᱡᱚᱦᱟᱨ᱾